ᱥᱟᱱᱟᱢ ᱠᱚ ᱥᱟᱵᱚᱫ ᱡᱚᱦᱟᱨ᱾ ᱱᱚᱣᱟ ᱥᱟᱵᱚᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱢᱤᱫᱴᱮᱱ ᱵᱚᱱ ᱥᱮᱨᱮᱧᱟ᱾ ᱥᱮᱨᱢᱟ ᱴᱷᱚᱱᱚᱠ ᱞᱮ ᱵᱚᱞᱚ, ᱡᱟᱭᱡᱩᱜᱽ ᱥᱩᱠ ᱞᱮ ᱧᱟᱢ ᱡᱚᱝᱟ᱾ ᱥᱩᱨ ᱫᱤᱱ ᱜᱮ, ᱥᱩᱨ ᱫᱤᱱ ᱜᱮ, ᱡᱤᱭᱚᱱ ᱫᱟᱨᱮ ᱡᱚ ᱞᱮ ᱡᱚᱢ, ᱡᱤᱭᱚᱱ ᱜᱟᱰᱟ ᱫᱟᱜ ᱞᱮ ᱧᱩᱭ᱾ ᱥᱩᱨ ᱫᱤᱱ ᱜᱮ, ᱥᱩᱨ ᱫᱤᱱ ᱜᱮ, ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱥᱮᱨᱢᱟ ᱴᱷᱚᱱᱚᱠ ᱨᱮ ᱚᱸᱰᱮ, ᱥᱮᱨᱢᱟ ᱜᱚᱰᱮᱛ ᱥᱚᱸᱜᱮ ᱨᱮ, ᱥᱩᱨ ᱫᱤᱱ ᱜᱮ, ᱥᱩᱨ ᱫᱤᱱ ᱜᱮ, ᱨᱟᱡᱽ ᱛᱟᱞᱮ ᱞᱮ ᱥᱮᱨᱮᱧᱟ, ᱢᱤᱫ ᱢᱚᱪᱟ ᱨᱟᱹᱥᱠᱟᱹ ᱛᱮᱜᱮ, ᱥᱩᱨ ᱫᱤᱱ ᱜᱮ, ᱥᱩᱨ ᱫᱤᱱ ᱜᱮ, ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱟᱯᱮ ᱥᱟᱺᱜᱤᱧ ᱯᱮᱲᱟ ᱠᱚ, ᱟᱞᱮ ᱥᱟᱶᱛᱮ ᱢᱮ ᱫᱮᱞᱟ, ᱥᱩᱨ ᱫᱤᱱ ᱜᱮ, ᱥᱩᱨ ᱫᱤᱱ ᱜᱮ, ᱡᱤᱥᱩ ᱨᱟᱡᱽ ᱵᱚᱱ ᱧᱮᱞᱮᱭᱟ, ᱥᱮᱣᱟ ᱢᱟᱱ ᱵᱚᱱ ᱮᱢᱟᱭᱟ᱾ ᱥᱩᱨ ᱫᱤᱱ ᱜᱮ, ᱥᱩᱨ ᱫᱤᱱ ᱜᱮ, ᱫᱮᱞᱟ ᱵᱚᱱ ᱦᱚ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱥᱮᱨᱢᱟ ᱜᱚᱴᱟ ᱨᱩᱢᱟᱞᱮ, ᱥᱮᱨᱢᱟ ᱴᱷᱚᱱᱚᱠ ᱵᱚᱞᱚ, ᱥᱩᱨ ᱫᱤᱱ ᱜᱮ, ᱥᱩᱨ ᱫᱤᱱ ᱜᱮ᱾ ᱡᱤᱥᱩ ᱨᱟᱡᱽ ᱢᱚᱦᱤᱢᱟᱭ, ᱟᱡ ᱨᱮᱱ ᱯᱚᱨᱡᱟ ᱧᱮᱞ ᱠᱚᱛᱮ, ᱥᱩᱨ ᱫᱤᱱ ᱜᱮ, ᱥᱩᱨ ᱫᱤᱱ ᱜᱮ᱾ ᱫᱮᱞᱟ ᱵᱚᱱ ᱦᱚᱸ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ, ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱫᱮᱞᱟ ᱵᱚᱱ ᱠᱚᱭ ᱡᱚᱝᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱱᱤᱭᱟᱹ ᱚᱠᱛᱮ ᱨᱮ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱱᱟᱹᱜ ᱱᱚᱰᱮ ᱟᱞᱮ ᱢᱮᱱᱟᱜ ᱞᱮ, ᱟᱞᱮ ᱡᱚᱛᱚ ᱠᱚ ᱥᱚᱸᱜᱮ ᱛᱮᱢ ᱦᱩᱭᱩᱜᱚᱜᱼᱟ, ᱟᱨ ᱛᱤᱱᱟᱹᱜ ᱠᱚ ᱟᱸᱡᱚᱢᱟ, ᱩᱱᱠᱩ ᱥᱚᱸᱜᱮ ᱛᱮᱢ ᱦᱩᱭᱩᱜᱚᱜᱼᱟ ᱯᱨᱚᱵᱷᱩ᱾ ᱟᱢᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱞᱟᱹᱣᱠᱟᱹ ᱪᱟᱞᱟᱣᱤᱡ ᱚᱲᱟᱜ ᱮ ᱦᱤᱡᱩᱜ ᱠᱟᱱᱟ᱾ ᱟᱨ ᱱᱚᱣᱟ ᱫᱚ ᱛᱩᱣᱟᱞᱩ ᱠᱷᱚᱡ ᱦᱮᱡ ᱠᱟᱱ ᱛᱟᱵᱚᱱᱟ᱾ ᱟᱨ ᱱᱚᱰᱮ ᱫᱚ ᱵᱮᱨᱤ ᱧᱩᱛᱩᱢᱟᱱ ᱢᱤᱫᱴᱮᱡ ᱦᱚᱲ ᱵᱚᱱ ᱧᱟᱢᱮ ᱠᱟᱱ᱾ ᱟᱨ ᱱᱩᱭ ᱛᱤᱱᱨᱮ ᱱᱩᱭᱟᱜ ᱡᱚᱱᱚᱢ ᱦᱩᱭ ᱞᱮᱱᱟ, ᱟᱨ ᱱᱚᱣᱟ ᱛᱩᱣᱟᱞᱩ ᱟᱛᱳ ᱨᱮᱫᱚ ᱢᱤᱫᱴᱮᱡ ᱱᱤᱭᱚᱢ ᱛᱟᱦᱮᱸ ᱠᱟᱱᱟ᱾ ᱛᱤᱱᱨᱮ ᱜᱤᱫᱽᱨᱟᱹ ᱠᱚ ᱡᱚᱱᱚᱢᱚᱜ ᱠᱟᱱ ᱛᱟᱦᱮᱱᱟ ᱟᱨ ᱩᱱᱠᱩ ᱜᱤᱫᱽᱨᱟᱹ ᱠᱚ ᱦᱟᱨᱟ ᱵᱩᱨᱩ ᱠᱚ ᱞᱟᱹᱜᱤᱫ ᱫᱚ ᱚᱠᱚᱭ ᱫᱚ ᱩᱱᱤ ᱜᱤᱫᱽᱨᱟᱹ ᱨᱮᱱ ᱟᱡ ᱜᱚᱜᱚ ᱠᱟᱱᱮ, ᱩᱱᱤ ᱠᱷᱚᱡ ᱠᱟᱹᱴᱤᱡ ᱵᱚᱭᱦᱟ ᱠᱩᱲᱤ, ᱩᱱᱤ ᱜᱤᱫᱽᱨᱟᱹ ᱫᱚᱭ ᱦᱟᱨᱟ ᱵᱩᱨᱩᱭᱮᱭᱟ᱾ ᱟᱨ ᱱᱩᱭ ᱵᱮᱨᱤ ᱛᱤᱱᱨᱮᱭ ᱡᱚᱱᱚᱢᱮᱱᱟ ᱟᱨ ᱱᱩᱭ ᱫᱚ ᱟᱡ ᱠᱟᱹᱠᱤ ᱴᱷᱮᱡ ᱠᱚ ᱤᱫᱤ ᱦᱚᱴᱚ ᱠᱟᱫᱮᱭᱟ ᱟᱨ ᱩᱱᱤ ᱦᱟᱨᱟ ᱵᱩᱨᱩ ᱠᱮᱫᱮᱭᱟ᱾ ᱟᱨ ᱛᱤᱱᱨᱮ ᱩᱱᱤ ᱦᱟᱨᱟ ᱵᱩᱨᱩᱭᱮᱫᱮ ᱛᱟᱦᱮᱱ ᱡᱚᱠᱷᱮᱡ ᱫᱚ ᱩᱱᱤ ᱫᱚ ᱟᱡ ᱠᱟᱹᱠᱤ ᱫᱚ ᱮᱰᱵᱷᱮᱱᱴᱤᱥ ᱜᱤᱨᱡᱟᱹ ᱮ ᱪᱟᱞᱟᱜ ᱠᱟᱱ ᱛᱟᱦᱮᱱᱟ ᱟᱨ ᱩᱱᱤ ᱦᱚᱸ ᱚᱸᱰᱮ ᱜᱮ ᱜᱤᱨᱡᱟᱹ ᱮ ᱤᱫᱤᱭᱮᱫᱮ ᱛᱟᱦᱮᱱᱟ᱾ ᱟᱨ ᱛᱤᱱᱨᱮ ᱵᱮᱨᱤ ᱫᱚ ᱥᱮᱵᱷᱮᱱ ᱰᱮ ᱮᱰᱵᱷᱮᱱᱴᱤᱥ ᱪᱟᱨᱪ ᱨᱮ ᱜᱤᱨᱡᱟᱹ ᱮ ᱪᱟᱞᱟᱜ ᱠᱟᱱ ᱛᱟᱦᱮᱱᱟ ᱟᱨ ᱵᱮᱨᱤ ᱟᱡ ᱜᱚᱜᱚ ᱫᱚ ᱡᱟᱦᱟᱱᱟᱜ ᱢᱩᱥᱠᱤᱞ ᱫᱚ ᱵᱟᱭ ᱟᱹᱭᱠᱟᱹᱣᱮᱫ ᱠᱟᱱ ᱛᱟᱦᱮᱱᱟ, ᱪᱮᱫᱟᱜ ᱡᱮ ᱩᱱᱤ ᱦᱚᱸ ᱮᱰᱵᱷᱮᱱᱴᱤᱥ ᱪᱟᱨᱪ ᱨᱮᱜᱮ ᱵᱟᱯᱛᱤᱥᱢᱟᱭ ᱦᱟᱛᱟᱣ ᱟᱠᱟᱫ ᱛᱟᱦᱮᱱᱟ᱾ ᱢᱮᱱᱠᱷᱟᱱ ᱱᱩᱭ ᱵᱮᱨᱤ ᱟᱡ ᱵᱟᱵᱟ ᱫᱚ ᱵᱟᱭ ᱠᱩᱥᱤᱜ ᱠᱟᱱ ᱛᱟᱦᱮᱱᱟ᱾ ᱩᱱᱤ ᱮᱰᱵᱷᱮᱱᱴᱤᱥᱴ ᱪᱟᱨᱪ ᱨᱮ ᱜᱤᱨᱡᱟᱹ ᱮ ᱪᱟᱞᱟᱜ ᱠᱟᱱ ᱛᱟᱦᱮᱱᱟ᱾ ᱟᱨ ᱚᱱᱟᱛᱮ ᱩᱱᱤ ᱵᱮᱨᱤ ᱫᱚ ᱠᱤᱱ ᱟᱹᱜᱩ ᱠᱮᱫᱮᱭᱟ ᱚᱲᱟᱜ ᱛᱮ᱾ ᱟᱨ ᱠᱤᱱ ᱟᱹᱜᱩ ᱠᱮᱫᱮ ᱠᱷᱟᱡ ᱟᱹᱠᱤᱱ ᱥᱚᱸᱜᱮ ᱛᱮ ᱩᱱᱠᱤᱱ ᱫᱚ ᱨᱚᱵᱤᱵᱟᱨ ᱨᱮ ᱜᱤᱨᱡᱟᱹ ᱤᱫᱤ ᱠᱤᱱ ᱮᱦᱚᱵ ᱠᱮᱫᱟ᱾ ᱟᱨ ᱛᱤᱱᱨᱮ ᱱᱩᱭ ᱫᱚᱭ ᱦᱟᱨᱟᱭᱮᱱ ᱠᱷᱟᱡ ᱮ, ᱟᱨ ᱱᱩᱭᱟᱜ ᱢᱤᱫᱴᱮᱡ ᱤᱪᱪᱷᱟ ᱛᱟᱦᱮᱸ ᱠᱟᱱ ᱛᱟᱭᱟ ᱠᱤ ᱱᱩᱭ ᱫᱚ ᱞᱟᱹᱣᱠᱟᱹ ᱪᱟᱞᱟᱣᱤᱡ ᱮ ᱵᱮᱱᱟᱜᱼᱟ᱾ ᱟᱨ ᱱᱩᱭ ᱫᱚᱭ ᱦᱟᱨᱟᱭᱮᱱ ᱠᱷᱟᱡ ᱛᱟᱭᱚᱢ ᱛᱮ ᱩᱱᱤ ᱫᱚ ᱫᱚᱨᱭᱟᱣ ᱨᱮ ᱪᱟᱞᱟᱣ ᱠᱟᱛᱮ ᱞᱟᱹᱣᱠᱟᱹ ᱪᱟᱞᱟᱣ ᱮ ᱮᱦᱚᱵ ᱠᱮᱫᱟ᱾ ᱟᱨ ᱱᱩᱭ ᱫᱚ ᱟᱹᱰᱤ ᱥᱟᱺᱜᱤᱧ ᱟᱠᱚ ᱫᱤᱥᱚᱢ ᱠᱷᱚᱡ ᱫᱚ ᱥᱮᱱ ᱠᱟᱛᱮ ᱞᱟᱹᱣᱠᱟᱹ ᱪᱟᱞᱟᱣ ᱮ ᱮᱦᱚᱵ ᱮᱱᱟ᱾ ᱟᱨ ᱱᱩᱭ ᱫᱚ ᱪᱟᱞᱟᱣ ᱪᱟᱞᱟᱣ ᱛᱮ ᱱᱩᱭ ᱫᱚ ᱚᱱᱟ ᱤᱥᱥᱚᱨ ᱠᱷᱚᱡ ᱫᱚ ᱥᱟᱺᱜᱤᱧ ᱮ ᱪᱟᱞᱟᱣ ᱮᱱᱟ᱾ ᱪᱮᱫᱟᱜ ᱡᱮ ᱱᱩᱭ ᱫᱚ ᱮᱰᱵᱷᱮᱱᱴᱤᱥᱴ ᱪᱟᱨᱪ ᱨᱮ ᱠᱟᱹᱴᱤᱡ ᱨᱮᱭ ᱪᱟᱞᱟᱜ ᱠᱟᱱ ᱛᱟᱦᱮᱱᱟ ᱟᱨ ᱦᱟᱨᱟ ᱠᱟᱛᱮ ᱨᱚᱵᱤᱵᱟᱨ ᱨᱮᱭ ᱪᱟᱞᱟᱜ ᱠᱟᱱ ᱛᱟᱦᱮᱱᱟ, ᱢᱮᱱᱠᱷᱟᱱ ᱚᱠᱟᱴᱟᱜ ᱦᱚᱸ ᱵᱟᱭ ᱪᱮᱫ ᱫᱟᱲᱮᱭᱟᱫᱟ᱾ ᱟᱨ ᱤᱱᱠᱟᱛᱮ ᱱᱩᱭ ᱫᱚᱭ ᱛᱟᱭᱚᱢ ᱛᱮᱫᱚ ᱦᱟᱺᱰᱤ ᱧᱩ ᱠᱚᱭ ᱮᱦᱚᱵ ᱠᱮᱫᱟ ᱟᱨ ᱤᱥᱥᱚᱨ ᱠᱷᱚᱡ ᱫᱚ ᱥᱟᱺᱜᱤᱧ ᱮ ᱪᱟᱞᱟᱣ ᱮᱱᱟ᱾ ᱟᱨ ᱦᱟᱺᱰᱤ ᱧᱩ ᱟᱹᱰᱤ ᱟᱸᱴ ᱮ ᱮᱦᱚᱵ ᱠᱮᱫ ᱠᱷᱟᱡ ᱟᱭᱟᱜ ᱡᱤᱭᱚᱱᱮ ᱪᱤᱠᱟ ᱠᱮᱫ ᱠᱷᱟᱡ ᱵᱟᱹᱲᱤᱡ ᱠᱮᱫᱟᱭ᱾ ᱟᱨ ᱚᱱᱠᱟᱛᱮ ᱛᱟᱭᱚᱢ ᱛᱮ ᱚᱸᱰᱮ ᱠᱷᱚᱡ ᱦᱚᱸᱠᱚ ᱪᱷᱩᱴᱤ ᱠᱚ ᱮᱢᱟᱣᱟᱫᱮᱭᱟ ᱟᱨ ᱚᱲᱟᱜ ᱠᱚ ᱠᱩᱞ ᱠᱟᱫᱮᱭᱟ᱾ ᱟᱨ ᱛᱤᱱᱨᱮ ᱱᱩᱭ ᱫᱚ ᱚᱲᱟᱜ ᱮ ᱦᱤᱡᱩᱜ ᱠᱟᱱ ᱛᱟᱦᱮᱱᱟ, ᱩᱱ ᱥᱚᱢᱚᱭ ᱜᱮ ᱱᱩᱭ ᱫᱚ ᱰᱟᱦᱟᱨ ᱨᱮ ᱵᱟᱭᱤᱠ ᱛᱮ ᱮᱠᱥᱤᱰᱮᱱᱴ ᱦᱩᱭᱮᱱ ᱛᱟᱭᱟ᱾ ᱟᱨ ᱛᱤᱱᱨᱮ ᱮᱠᱥᱤᱰᱮᱱᱴ ᱦᱩᱭᱮᱱ ᱠᱷᱟᱡ ᱱᱩᱭ ᱫᱚ ᱟᱹᱰᱤ ᱟᱸᱴ ᱢᱟᱭᱟᱢ ᱡᱚᱨᱚᱭᱮᱱ ᱛᱟᱭᱟ ᱟᱨᱮ ᱵᱮᱦᱚᱸᱥ ᱮᱱᱟ᱾ ᱟᱨᱮ ᱵᱮᱦᱚᱸᱥ ᱮᱱ ᱠᱷᱟᱡ ᱦᱚᱥᱯᱤᱴᱟᱞ ᱠᱚ ᱤᱫᱤ ᱠᱮᱫᱮᱭᱟ᱾ ᱤᱫᱤ ᱠᱮᱫᱮ ᱠᱷᱟᱡ ᱟᱨ ᱩᱱᱤ ᱚᱸᱰᱮ ᱛᱟᱦᱮᱸ ᱠᱟᱛᱮ ᱜᱮ ᱟᱨᱦᱚᱸ ᱩᱱᱤ ᱫᱚ ᱠᱷᱚᱵᱚᱨᱮ ᱵᱟᱰᱟᱭ ᱠᱮᱫᱟ, ᱚᱠᱚᱭᱴᱟᱜ ᱫᱚ ᱟᱡ ᱨᱮᱱ ᱠᱩᱲᱤ ᱛᱟᱦᱮᱸ ᱠᱟᱱ ᱞᱟᱹᱴᱩᱭᱤᱡ, ᱩᱱᱤ ᱫᱚ ᱟᱪᱠᱟ ᱨᱩᱣᱟᱹ ᱧᱟᱢ ᱠᱮᱫᱮᱭᱟ ᱟᱨ ᱚᱱᱟ ᱨᱩᱣᱟᱹ ᱨᱮ ᱩᱱᱤ ᱫᱚ ᱟᱹᱰᱤ ᱟᱸᱴᱮ ᱜᱟᱹᱦᱤᱞ ᱮᱱᱟ ᱟᱨ ᱩᱱᱤ ᱦᱚᱸ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱟᱨ ᱛᱤᱱᱨᱮ ᱵᱮᱨᱤ ᱫᱚ ᱦᱚᱥᱯᱤᱴᱟᱞ ᱨᱮᱭ ᱛᱟᱦᱮᱸ ᱠᱟᱱᱟ, ᱩᱱᱤ ᱫᱚ ᱟᱹᱰᱤ ᱟᱸᱴ ᱦᱩᱫᱤᱥᱚᱜ ᱮ ᱮᱦᱚᱵ ᱠᱮᱫᱟ᱾ ᱦᱩᱫᱤᱥᱚᱜ ᱮ ᱮᱦᱚᱵ ᱠᱮᱫᱟ ᱟᱨᱮ ᱦᱩᱫᱤᱥ ᱧᱟᱢ ᱠᱮᱫᱟ ᱠᱤ ᱤᱧ ᱠᱟᱹᱠᱤ ᱪᱤᱠᱟᱹᱭᱱᱟ, ᱮᱰᱵᱷᱮᱱᱴᱤᱥᱴ ᱪᱟᱨᱪ ᱨᱮ ᱜᱤᱨᱡᱟᱹ ᱮ ᱤᱫᱤᱭᱮᱫᱤᱧ ᱛᱟᱦᱮᱱᱟ᱾ ᱟᱨ ᱩᱱᱤ ᱦᱩᱫᱤᱥ ᱠᱮᱫᱟ, ᱤᱧ ᱫᱚ ᱛᱤᱦᱤᱧ ᱥᱟᱹᱨᱤᱜᱮ ᱤᱥᱥᱚᱨ ᱥᱟᱢᱟᱝ ᱨᱮᱧ ᱦᱤᱡᱩᱜᱼᱟ ᱟᱨ ᱤᱥᱥᱚᱨ ᱴᱷᱮᱱ ᱤᱧ ᱠᱚᱭᱟ᱾ ᱟᱨ ᱩᱱᱤ ᱫᱚ ᱛᱟᱭᱚᱢ ᱛᱮ ᱠᱚᱭ ᱡᱚᱝ ᱮ ᱮᱦᱚᱵ ᱠᱮᱫᱟ᱾ ᱟᱨ ᱠᱚᱭ ᱡᱚᱝ ᱮ ᱮᱦᱚᱵ ᱠᱮᱫ ᱠᱷᱟᱡ ᱠᱟᱡᱟᱠ ᱮ ᱠᱚᱭ ᱠᱮᱫᱟ᱾ ᱟᱨ ᱛᱟᱭᱚᱢ ᱛᱮ ᱟᱡ ᱨᱮᱱ ᱠᱩᱲᱤ ᱞᱤᱱᱟ ᱫᱚᱭ ᱢᱚᱡᱽ ᱮᱱᱟ᱾ ᱟᱨ ᱩᱱᱤ ᱢᱚᱡᱽ ᱮᱱ ᱠᱷᱟᱡ ᱤᱥᱥᱚᱨ ᱵᱟᱭ ᱥᱟᱨᱦᱟᱣ ᱠᱮᱫᱮᱭᱟ᱾ ᱟᱨ ᱛᱤᱱᱨᱮ ᱩᱱᱤ ᱢᱚᱡᱽ ᱮᱱ ᱠᱷᱟᱡ ᱟᱨ ᱟᱠᱚ ᱚᱲᱟᱜ ᱨᱮ ᱠᱷᱩᱥᱤ ᱦᱩᱭᱱᱟ ᱟᱨ ᱟᱡ ᱦᱚᱸᱭ ᱢᱚᱡᱽ ᱮᱱᱟ᱾ ᱟᱨ ᱩᱱᱠᱩ ᱫᱚ ᱛᱟᱭᱚᱢ ᱛᱮ ᱠᱚ ᱜᱚᱴᱟ ᱠᱮᱫᱟ ᱠᱤ ᱟᱵᱚ ᱫᱚ ᱯᱩᱨᱟᱹᱯᱩᱨᱤ ᱛᱮ ᱤᱥᱥᱚᱨ ᱵᱚᱱ ᱥᱟᱨᱦᱟᱣᱮᱭᱟ ᱥᱮ ᱤᱥᱥᱚᱨ ᱵᱚᱱ ᱟᱸᱜᱚᱪᱮᱭᱟ᱾ ᱟᱨ ᱱᱚᱣᱟ ᱜᱚᱴᱟ ᱠᱟᱛᱮ ᱩᱱᱠᱩ ᱫᱚ 2021 ᱨᱮ ᱩᱱᱠᱩ ᱫᱚ ᱯᱮ ᱦᱚᱲ, ᱚᱠᱟ ᱫᱚ ᱵᱮᱨᱤ ᱟᱨ ᱟᱡ ᱨᱮᱱ ᱚᱲᱟᱜ ᱦᱚᱲ ᱟᱨ ᱟᱡ ᱨᱮᱱ ᱠᱩᱲᱤ, ᱩᱱᱠᱩ ᱫᱚ ᱵᱟᱯᱛᱤᱥᱢᱟ ᱠᱚ ᱦᱟᱛᱟᱣ ᱠᱮᱫᱟ᱾ ᱟᱨ ᱤᱥᱥᱚᱨ ᱵᱟᱵᱟ ᱠᱟᱱᱟᱭ ᱵᱟᱵᱟᱧᱪᱟᱣᱤᱡ ᱢᱮᱱ ᱠᱟᱛᱮ ᱠᱚ ᱟᱸᱜᱚᱪ ᱠᱮᱫᱮᱭᱟ᱾ ᱟᱨ ᱚᱠᱟ ᱫᱚ ᱩᱱᱤ ᱵᱮᱨᱤᱭᱟᱜ ᱚᱲᱟᱜ ᱨᱮ ᱠᱷᱩᱥᱤ ᱵᱟᱝ ᱛᱟᱦᱮᱸ ᱠᱟᱱ, ᱩᱱᱠᱩ ᱫᱚ ᱦᱟᱱᱛᱮ ᱱᱟᱛᱮ ᱠᱚ ᱛᱟᱦᱮᱸ ᱠᱟᱱᱟ, ᱟᱨ ᱛᱤᱦᱤᱧ ᱫᱚ ᱚᱱᱟ ᱜᱷᱟᱨᱚᱸᱡᱽ ᱨᱮ ᱟᱹᱰᱤ ᱠᱷᱩᱥᱤ ᱛᱮ ᱢᱮᱱᱟᱜ ᱠᱚᱣᱟ ᱟᱨ ᱤᱥᱥᱚᱨ ᱠᱚ ᱥᱟᱨᱦᱟᱣ ᱫᱮ ᱠᱟᱱᱟ᱾ ᱱᱤᱭᱟᱹ 3 ᱢᱟᱥ ᱨᱮᱭᱟᱜ ᱢᱤᱫ ᱦᱤᱸᱥ ᱫᱟᱱ ᱫᱚ ᱛᱩᱣᱟᱞᱩ ᱛᱮ ᱪᱟᱞᱟᱜᱼᱟ, ᱚᱠᱟ ᱫᱚ ᱚᱸᱰᱮ ᱮᱞᱮᱱ ᱡᱤ ᱦᱳᱣᱟᱭᱤᱴ ᱟᱜ ᱠᱤᱛᱟᱹᱵ ᱟᱨ ᱟᱭᱢᱟ ᱚᱱᱠᱟ ᱜᱮ ᱠᱤᱛᱟᱹᱵ ᱵᱮᱱᱟᱜ ᱨᱮ ᱜᱚᱲᱚ ᱦᱩᱭᱩᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱟᱵᱚ ᱠᱚ ᱥᱟᱶᱛᱮ ᱢᱟᱦᱟᱥᱚᱭ ᱠᱚ ᱢᱮᱱᱟᱜ ᱠᱚ, ᱩᱱᱠᱩ ᱦᱚᱸᱧ ᱟᱛᱟᱝ ᱫᱟᱨᱟᱢᱮᱫ ᱠᱚᱣᱟ᱾ ᱫᱮᱞᱟ ᱱᱤᱭᱟᱹ ᱥᱟᱵᱟᱫ ᱥᱠᱩᱞ ᱮᱦᱚᱵ ᱞᱟᱦᱟ ᱨᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱟᱹᱫ ᱠᱤᱥᱟᱹᱲ ᱤᱥᱚᱨ ᱵᱟᱵᱟ, ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱚᱯᱛᱟ ᱱᱟᱭ ᱱᱟᱯᱟᱭᱮᱢ ᱫᱚᱦᱚ ᱠᱮᱫ ᱞᱮ᱾ ᱟᱨ ᱟᱞᱮᱭᱟᱜ ᱡᱤᱭᱚᱱ ᱨᱮ ᱦᱚᱸᱜᱼᱚᱭ ᱟᱨ ᱢᱤᱫᱴᱮᱡ ᱥᱟᱵᱟᱫ ᱫᱤᱱᱮᱢ ᱫᱟᱱ ᱟᱠᱟᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱ᱾ ᱯᱨᱚᱵᱷᱩ, ᱱᱤᱭᱟᱹ ᱥᱚᱢᱚᱭ ᱚᱠᱟ ᱠᱚᱫᱚ ᱟᱢᱟᱜ ᱠᱟᱛᱷᱟ ᱞᱮ ᱜᱟᱯᱟᱞ ᱢᱟᱨᱟᱣ, ᱫᱮ ᱯᱨᱚᱵᱷᱩ, ᱟᱞᱮ ᱨᱮ ᱦᱩᱭᱩᱜ ᱢᱮ, ᱟᱞᱮ ᱛᱟᱞᱟ ᱨᱮ ᱦᱩᱭᱩᱜ ᱢᱮ᱾ ᱚᱠᱟ ᱠᱚᱞᱮ ᱨᱚᱲ ᱯᱨᱚᱵᱷᱩ, ᱟᱢ ᱥᱮᱫ ᱠᱷᱚᱱᱟᱜ ᱜᱮ ᱦᱤᱡᱩᱜ ᱢᱟ᱾ ᱟᱨ ᱱᱤᱭᱟᱹ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ ᱟᱨ ᱥᱩᱛᱩᱜ ᱞᱮᱢ ᱯᱨᱚᱵᱷᱩ᱾ ᱛᱤᱱᱟᱹᱜ ᱫᱚ ᱥᱩᱨ ᱥᱟᱺᱜᱤᱧ ᱠᱷᱚᱱ ᱠᱚ ᱧᱮᱞᱮᱫ ᱠᱟᱱ, ᱱᱤᱭᱟᱹ ᱠᱚ ᱪᱮᱫ ᱠᱟᱛᱮ ᱚᱱᱠᱟ ᱞᱮᱠᱟ ᱟᱞᱮᱭᱟᱜ ᱡᱤᱭᱚᱱ ᱨᱮᱞᱮ ᱪᱟᱞᱟᱣ ᱫᱟᱲᱮᱭᱟᱜ ᱯᱨᱚᱵᱷᱩ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱟᱵᱚᱣᱟᱜ ᱱᱚᱭᱟᱜ ᱯᱟᱴ ᱠᱟᱱ ᱛᱟᱵᱚᱱᱟ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱵᱮᱯᱟᱱᱛᱮ ᱦᱟᱹᱴᱤᱧᱟᱜ ᱠᱚ᱾ ᱫᱮᱞᱟ ᱫᱤᱥᱟᱹ ᱠᱟᱹᱞᱤ ᱵᱚᱱ ᱧᱮᱞᱟ, ᱡᱚᱱᱮ ᱚᱞ ᱟᱠᱟᱫ 5 ᱨᱮᱭᱟᱜ 39 ᱨᱮ᱾ ᱱᱮᱰᱮᱭ ᱢᱮᱱᱮᱫ ᱠᱟᱱ, ᱥᱚᱥᱛᱚᱨ ᱠᱚᱨᱮ ᱯᱮ ᱰᱩᱸᱰᱷᱟᱹᱣ ᱮᱫᱟ, ᱮᱱᱛᱮᱫ ᱯᱮ ᱦᱩᱫᱤᱥ ᱮᱫᱟ ᱚᱱᱟ ᱠᱚᱨᱮ ᱡᱟᱭᱡᱩᱜᱽ ᱡᱤᱭᱚᱱ ᱢᱮᱱᱟᱜ ᱛᱟᱯᱮᱭᱟ ᱢᱮᱱᱛᱮ, ᱟᱨ ᱚᱱᱟ ᱠᱚ ᱜᱮ ᱤᱧ ᱨᱮᱱᱟᱜ ᱜᱚᱦᱟ ᱮᱢᱚᱜᱼᱟᱜ ᱠᱚ ᱫᱚ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ, ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱠᱤᱥᱚᱲ ᱦᱚᱲ ᱟᱨ ᱞᱟᱡᱟᱨ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱯᱟᱥᱴᱚᱨ ᱠᱤᱥᱠᱩ᱾ ᱵᱚᱦᱚᱜ ᱠᱟᱛᱷᱟ ᱵᱚᱱ ᱟᱸᱡᱚᱢ ᱠᱮᱫ, ᱱᱚᱣᱟ ᱦᱟᱯᱛᱟ ᱵᱚᱱ ᱪᱮᱫᱟ ᱵᱮᱯᱟᱱᱛᱤ ᱦᱟᱹᱴᱤᱧ ᱠᱚ᱾ ᱵᱟᱭᱵᱮᱞ ᱯᱩᱛᱷᱤ ᱨᱮ ᱱᱚᱝᱠᱟᱱᱟᱜ ᱠᱟᱛᱷᱟ ᱠᱚ ᱧᱟᱢᱚᱜᱚᱜᱼᱟ ᱟᱭᱢᱟ ᱡᱚᱠᱷᱮᱡ, ᱚᱠᱟᱴᱟᱜ ᱫᱚ ᱟᱹᱰᱤ ᱫᱤᱜᱫᱷᱟᱹ ᱠᱚ ᱡᱟᱱᱟᱢ ᱦᱚᱪᱚᱜ ᱠᱟᱱ ᱠᱟᱛᱷᱟ ᱨᱮ᱾ ᱟᱫᱚᱢ ᱡᱚᱠᱷᱮᱡ ᱫᱚ ᱵᱟᱝ ᱡᱩᱨᱤᱜ, ᱥᱮ ᱟᱭᱢᱟ ᱞᱮᱠᱟᱛᱮ ᱦᱚᱲ ᱫᱚ ᱚᱱᱟ ᱨᱮᱭᱟᱜ ᱢᱟᱱᱮ ᱠᱚ ᱵᱩᱡᱷᱟᱹᱣᱮᱫ ᱠᱟᱱ᱾ ᱟᱫᱚ ᱱᱚᱜᱼᱚ ᱱᱟ ᱠᱚ ᱵᱟᱵᱚᱫ ᱵᱚᱱ ᱜᱟᱞᱢᱟᱨᱟᱜᱼᱟ ᱱᱚᱣᱟ ᱦᱟᱯᱛᱟ᱾ ᱵᱚᱱ ᱧᱮᱞ ᱤᱫᱤᱭᱟ ᱞᱟᱦᱟ ᱥᱮᱫ᱾ ᱭᱟᱫ ᱨᱮᱦᱚᱸ ᱵᱚᱱ ᱟᱸᱡᱚᱢ ᱠᱮᱫᱟ ᱟᱹᱰᱤ ᱢᱚᱡᱽ, ᱥᱚᱥᱛᱚᱨ ᱠᱚᱯᱮ ᱰᱩᱸᱰᱷᱟᱹᱣ ᱮᱫᱟ, ᱮᱱᱛᱮ ᱯᱮ ᱦᱩᱫᱤᱥ ᱮᱫᱟ ᱚᱱᱟ ᱠᱚᱨᱮ ᱡᱟᱭᱡᱩᱜᱽ ᱡᱤᱭᱚᱱ ᱢᱮᱱᱟᱜ ᱛᱟᱯᱮᱭᱟ ᱢᱮᱱᱛᱮ, ᱟᱨ ᱚᱱᱟ ᱠᱚᱜᱮ ᱤᱧ ᱨᱮᱭᱟᱝ ᱜᱚᱦᱟ ᱮᱢᱚᱜ ᱟᱜ ᱠᱚᱫᱚ, ᱟᱨ ᱡᱤᱭᱚᱱ ᱧᱟᱢ ᱞᱟᱹᱜᱤᱫ ᱤᱧ ᱴᱷᱮᱱ ᱦᱤᱡᱩᱜ ᱫᱚ ᱵᱟᱝ ᱥᱟᱱᱟᱭᱮᱫ ᱯᱮᱭᱟ᱾ ᱱᱚᱜᱼᱚ ᱱᱚᱝᱠᱟᱱᱟᱜ ᱠᱟᱛᱷᱟ ᱠᱚ ᱢᱮᱱᱟᱜ, ᱥᱚᱥᱛᱚᱨ ᱠᱚ ᱰᱩᱸᱰᱷᱟᱹᱜ ᱠᱟᱱ ᱵᱟᱝᱢᱟ ᱡᱤᱭᱚᱱ ᱧᱟᱢ ᱞᱟᱹᱜᱤᱫ, ᱢᱮᱱᱠᱷᱟᱱ ᱤᱥᱚᱨ ᱴᱷᱮᱱ ᱦᱤᱡᱩᱜ ᱫᱚ ᱵᱟᱝ ᱥᱟᱱᱟᱭᱮᱫ ᱵᱚᱱ ᱠᱟᱱ᱾ ᱱᱚᱜᱼᱚ ᱱᱚᱝᱠᱟ ᱠᱟᱛᱷᱟ ᱠᱚᱵᱚᱱ ᱧᱮᱞᱮᱫ ᱠᱟᱱ᱾ ᱞᱟᱦᱟ ᱥᱮᱫ ᱱᱚᱰᱮ ᱵᱚᱱ ᱧᱮᱞᱟ, ᱢᱮᱱᱮᱫ ᱠᱟᱱᱟᱭ, ᱱᱚᱰᱮ ᱢᱮᱱᱫᱟ ᱱᱚᱝᱠᱟ, ᱯᱟᱹᱦᱤᱞ ᱯᱟᱛᱨᱟᱥ 3 ᱨᱮᱭᱟᱜ 15 ᱵᱚᱱ ᱧᱮᱞ ᱠᱷᱟᱡ, ᱢᱮᱱᱫᱟ, ᱡᱟᱦᱟᱸᱭ ᱦᱚᱲ ᱟᱯᱮ ᱨᱮ ᱢᱮᱱᱟᱜ ᱟᱸᱥ ᱨᱮᱭᱟᱝ ᱠᱚ ᱠᱩᱞᱤ ᱞᱮᱯᱮ ᱠᱷᱟᱱ, ᱨᱚᱲ ᱨᱩᱣᱟᱹᱲ ᱠᱚ ᱞᱟᱹᱜᱤᱫ ᱡᱟᱣᱜᱮ ᱥᱟᱯᱲᱟᱣ ᱟᱠᱟᱱ ᱛᱟᱦᱮᱱ ᱯᱮ᱾ ᱡᱟᱦᱟᱸ ᱛᱤᱱ ᱨᱮᱜᱮ, ᱡᱟᱦᱟᱸ ᱚᱠᱛᱮ ᱜᱮ ᱟᱵᱚ ᱠᱷᱚᱱ ᱡᱟᱦᱟᱸᱭ ᱵᱟᱰᱟᱭ ᱥᱟᱱᱟ ᱠᱚ ᱠᱷᱟᱱ ᱟᱵᱚᱣᱟᱜ ᱵᱤᱥᱣᱟᱹᱥ, ᱟᱵᱚᱣᱟᱜ ᱟᱸᱥ ᱵᱟᱵᱚᱫ ᱨᱮ, ᱥᱮ ᱠᱚ ᱠᱩᱞᱤ ᱞᱮᱵᱚᱱ ᱠᱷᱟᱱ, ᱟᱵᱚ ᱫᱚ ᱚᱱᱟ ᱨᱚᱲ ᱨᱩᱣᱟᱹᱲ ᱡᱟᱣᱜᱮ ᱮᱢᱟ ᱠᱚ ᱡᱟᱹᱨᱩᱲ ᱠᱟᱱ ᱛᱟᱵᱚᱱᱟ᱾ ᱟᱵᱚ ᱫᱚ ᱥᱟᱯᱲᱟᱣ ᱜᱮ ᱛᱟᱦᱮᱱ ᱡᱟᱹᱨᱩᱲ ᱠᱟᱱ ᱛᱟᱵᱚᱱᱟ, ᱚᱱᱟ ᱢᱮᱱᱮᱫ ᱠᱟᱱᱟ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱢᱮᱱᱫᱟ ᱱᱚᱝᱠᱟ ᱞᱮᱠᱟ, ᱯᱟᱣᱩᱞ ᱟᱯᱚᱥᱛᱚᱞᱮ ᱢᱮᱱᱫᱟ ᱵᱟᱝᱢᱟ ᱚᱱᱟ ᱤᱥᱚᱨᱟᱜ ᱠᱟᱛᱷᱟ ᱪᱤᱠᱟᱹᱭ ᱯᱮ, ᱞᱟᱹᱭ ᱯᱮ ᱥᱮ ᱯᱨᱚᱪᱟᱨ ᱯᱮ᱾ ᱤᱥᱚᱨᱟᱜ ᱠᱟᱛᱷᱟ ᱞᱟᱹᱭ ᱯᱮ ᱥᱮ ᱯᱨᱚᱪᱟᱨ ᱯᱮ᱾ ᱟᱨ ᱱᱚᱣᱟ ᱫᱚ ᱱᱚᱝᱠᱟᱭ ᱢᱮᱱᱮᱫ ᱠᱟᱱᱟ, ᱫᱚᱥᱟᱨ ᱛᱤᱢᱚᱛᱷᱤ 4 ᱨᱮᱭᱟᱜ 2-3 ᱵᱚᱱ ᱯᱟᱲᱦᱟᱣ ᱞᱮᱠᱷᱟᱱ ᱱᱚᱝᱠᱟᱭ ᱢᱮᱱᱫᱟ, ᱠᱟᱛᱷᱟ ᱛᱮᱫ ᱫᱚ ᱯᱨᱚᱪᱟᱨ ᱢᱮ, ᱵᱟᱛᱟᱨ ᱟᱨ ᱵᱤᱱ ᱵᱟᱛᱟᱨ ᱨᱮ ᱫᱷᱩᱨᱟᱹᱣ ᱜᱮ ᱛᱟᱦᱮᱱ ᱢᱮ᱾ ᱥᱟᱢᱡᱷᱟᱣ ᱠᱚᱢ, ᱫᱷᱚᱢᱠᱟᱣ ᱠᱚᱢ, ᱥᱤᱠᱷᱟᱹᱣ ᱯᱟᱲᱦᱟᱣ ᱠᱚᱢ, ᱟᱹᱰᱤ ᱡᱤᱣᱤ ᱦᱟᱛᱟᱲ ᱟᱨ ᱞᱟᱹᱭ ᱪᱮᱪᱮᱫ ᱥᱟᱞᱟᱜ᱾ ᱮᱱᱛᱮ ᱚᱠᱛᱮ ᱫᱟᱨᱟᱣᱟ, ᱚᱱᱮ ᱩᱱᱨᱮ ᱱᱤᱨᱚᱯᱚᱱ ᱥᱤᱠᱷᱱᱟᱹᱛ ᱵᱟᱠᱚ ᱥᱟᱦᱟᱣᱟ, ᱢᱮᱱᱠᱷᱟᱱ ᱵᱟᱵᱟᱛ ᱞᱩᱛᱩᱨ ᱛᱟᱦᱮᱱ ᱛᱟᱠᱚ ᱨᱮ ᱟᱠᱚᱣᱟᱜ ᱱᱤᱡ ᱵᱟᱹᱲᱤᱡ ᱥᱟᱱᱟ ᱠᱚ ᱞᱮᱠᱟ ᱟᱠᱚ ᱞᱟᱹᱜᱤᱫ ᱜᱩᱨᱩ ᱠᱚ ᱠᱩᱰᱟᱹᱝ ᱡᱚᱝᱟ᱾ ᱟᱨ ᱥᱟᱹᱨᱤᱭᱟᱜ ᱠᱷᱚᱱ ᱞᱩᱛᱩᱨ ᱠᱚ ᱟᱹᱪᱩᱨ ᱛᱟᱠᱚᱣᱟ ᱟᱨ ᱠᱟᱹᱦᱱᱤ ᱠᱚ ᱥᱮᱡ ᱠᱚ ᱜᱷᱟᱸᱡᱮᱲᱚᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱱᱚᱣᱟ ᱱᱤᱛᱟᱜ ᱚᱠᱛᱮ ᱨᱮᱦᱚᱸ ᱚᱠᱟ ᱥᱟᱹᱨᱤᱭᱟᱜ ᱠᱟᱱ, ᱦᱚᱲ ᱫᱚ ᱚᱱᱟ ᱟᱸᱡᱚᱢ ᱵᱟᱝ ᱥᱟᱱᱟ ᱠᱚᱣᱟ᱾ ᱱᱚᱰᱮ ᱢᱮᱱᱮᱫ ᱠᱟᱱ ᱞᱮᱠᱟ, ᱟᱠᱚᱣᱟᱜ ᱱᱤᱡ ᱵᱟᱹᱲᱤᱡ ᱥᱟᱱᱟ ᱠᱚ ᱞᱮᱠᱟ ᱟᱠᱚ ᱞᱟᱹᱜᱤᱫ ᱜᱩᱨᱩ ᱠᱚᱠᱚ ᱰᱟᱹᱝ ᱡᱚᱝᱟ᱾ ᱟᱨ ᱥᱟᱹᱨᱤᱭᱟᱜ ᱠᱷᱚᱱ ᱞᱩᱛᱩᱨ ᱫᱚᱠᱚ ᱪᱮᱠᱟᱭᱟ? ᱟᱹᱪᱩᱨ ᱛᱟᱠᱚ ᱠᱚ, ᱥᱟᱦᱟ ᱚᱰᱚᱠ ᱠᱚ᱾ ᱟᱨ ᱚᱱᱟ ᱫᱚ ᱥᱟᱹᱨᱤ ᱠᱟᱱ ᱜᱮᱭᱟ, ᱱᱤᱛᱟᱜ ᱥᱚᱢᱚᱭ ᱨᱮᱵᱚᱱ ᱧᱮᱞᱮᱫ ᱠᱟᱱ ᱜᱮᱭᱟ᱾ ᱵᱚᱞᱮ ᱚᱠᱟᱴᱟᱜ ᱥᱟᱹᱨᱤ ᱠᱟᱛᱷᱟ ᱠᱟᱱᱟ, ᱚᱱᱟ ᱫᱚ ᱟᱹᱰᱤ ᱠᱚᱢ ᱦᱚᱲ ᱜᱮᱠᱚ ᱪᱤᱠᱟᱹᱜ ᱠᱟᱱᱟ, ᱦᱮᱛᱟᱣᱟᱜ ᱠᱟᱱᱟ᱾ ᱟᱨ ᱵᱟᱹᱲᱛᱤ ᱠᱟᱭ ᱛᱮᱫᱚ ᱚᱱᱟ ᱥᱟᱹᱨᱤᱭᱟᱜ ᱫᱚ ᱵᱟᱠᱚ ᱢᱚᱱᱮᱭᱟᱜ ᱠᱟᱱᱟ, ᱚᱱᱟ ᱵᱚᱱ ᱵᱟᱰᱟᱭ ᱜᱮᱭᱟ᱾ ᱱᱚᱰᱮ ᱵᱚᱱ ᱧᱮᱞ ᱞᱮᱠᱷᱟᱱ ᱞᱟᱦᱟ ᱥᱮᱫ ᱱᱚᱣᱟ ᱯᱟᱴ ᱨᱮᱵᱚᱱ ᱧᱮᱞ ᱤᱫᱤᱭᱟ, ᱢᱮᱱᱮᱫ ᱠᱟᱱᱟᱭ, ᱡᱤᱥᱩ ᱢᱟᱹᱥᱤ ᱱᱚᱣᱟ ᱫᱷᱟᱹᱨᱛᱤ ᱨᱮ ᱛᱤᱱᱨᱮ ᱛᱟᱦᱮᱸ ᱠᱟᱱ ᱨᱮ, ᱩᱱᱤ ᱫᱚ ᱥᱚᱥᱛᱚᱨ ᱨᱮᱭᱟᱜ ᱢᱤᱫᱴᱮᱡ ᱠᱟᱛᱷᱟ ᱦᱚᱸ, ᱚᱠᱟᱴᱟᱜ ᱫᱚ ᱥᱟᱹᱨᱤᱭᱟᱜ ᱠᱟᱱ, ᱚᱱᱟ ᱫᱚ ᱟᱹᱣᱲᱤᱭᱟᱜ ᱫᱚ ᱵᱟᱭ ᱥᱚᱫᱚᱨ ᱟᱠᱟᱫᱟ᱾ ᱢᱮᱱᱠᱷᱟᱱ ᱚᱠᱟ ᱥᱟᱹᱨᱤᱭᱟᱜ ᱠᱟᱱ, ᱚᱱᱟ ᱫᱚ ᱥᱟᱹᱨᱤ ᱞᱮᱠᱟ ᱛᱮᱜᱮ ᱥᱚᱫᱚᱨ ᱠᱟᱜᱼᱟ᱾ ᱥᱮ ᱡᱤᱥᱩ ᱢᱟᱹᱥᱤ ᱫᱚ ᱢᱤᱢᱤᱫ ᱥᱟᱹᱨᱤ ᱠᱟᱛᱷᱟ ᱵᱟᱭ ᱛᱟᱞᱚᱢ ᱟᱠᱟᱫᱟ ᱥᱮ ᱵᱟᱭ ᱫᱟᱯᱟᱞ ᱟᱠᱟᱫᱟ, ᱵᱤᱪᱠᱚᱢ ᱩᱱᱤ ᱫᱚ ᱥᱚᱫᱚᱨ ᱟᱠᱟᱫᱟ᱾ ᱟᱨ ᱚᱱᱟ ᱠᱚ ᱠᱟᱛᱷᱟ ᱡᱟᱹᱦᱤᱨ ᱞᱟᱹᱜᱤᱫ ᱡᱤᱥᱩ ᱢᱟᱹᱥᱤ ᱫᱚ ᱟᱭᱟᱜ ᱫᱩᱞᱟᱹᱲ ᱠᱚᱦᱚᱸᱭ ᱥᱚᱫᱚᱨ ᱟᱠᱟᱫᱟ᱾ ᱡᱟᱦᱟᱸᱭ ᱴᱷᱮᱡ ᱡᱩᱫᱤ ᱥᱟᱹᱨᱤ ᱠᱟᱛᱷᱟᱭ ᱡᱟᱹᱦᱤᱨᱮᱫ ᱠᱟᱱ ᱠᱷᱟᱡ, ᱡᱤᱥᱩ ᱢᱟᱹᱥᱤ ᱫᱚ ᱪᱮᱫ ᱪᱤᱠᱟᱹᱣ ᱠᱟᱜᱼᱟ? ᱟᱭᱟᱜ ᱫᱩᱞᱟᱹᱲ ᱥᱟᱶ ᱚᱱᱟ ᱫᱚ ᱪᱤᱠᱟᱹᱣ ᱟᱠᱟᱫ ᱠᱚᱣᱟ? ᱡᱟᱹᱦᱤᱨ ᱟᱠᱟᱫ ᱠᱚᱣᱟ᱾ ᱛᱤᱥ ᱦᱚᱸ ᱩᱱᱤ ᱫᱚ ᱵᱟᱭ ᱟᱸᱴ ᱟᱠᱟᱱᱟ ᱥᱮ ᱟᱭᱟᱜ ᱨᱟᱸᱜᱟᱣ ᱠᱚ ᱱᱚᱝᱠᱟᱱᱟᱜ ᱫᱚ ᱵᱟᱭ ᱥᱚᱫᱚᱨ ᱟᱠᱟᱫᱟ᱾ ᱵᱤᱪᱠᱚᱢ ᱟᱹᱰᱤ ᱫᱩᱞᱟᱹᱲ ᱥᱟᱞᱟᱜ ᱚᱱᱟ ᱥᱟᱹᱨᱤᱭᱟᱜ ᱠᱟᱛᱷᱟ ᱩᱱᱤ ᱫᱚᱭ ᱡᱟᱹᱦᱤᱨ ᱟᱠᱟᱫᱟ᱾ ᱡᱟᱦᱟᱸᱭ ᱫᱚ ᱵᱟᱭ ᱦᱟᱹᱥᱩ ᱦᱚᱪᱚ ᱟᱠᱟᱫ ᱠᱚᱣᱟ ᱥᱮ ᱡᱟᱦᱟᱸᱭᱟᱜ ᱢᱚᱱᱮ ᱠᱚ ᱵᱟᱭ ᱫᱩᱠ ᱦᱚᱪᱚ ᱟᱠᱟᱫᱼᱟ, ᱵᱤᱪᱠᱚᱢ ᱪᱮᱫ ᱪᱤᱠᱟᱹᱣ ᱟᱠᱟᱫ? ᱩᱱᱤ ᱫᱚ ᱡᱟᱣᱜᱮ ᱫᱩᱞᱟᱹᱲ ᱥᱟᱞᱟᱜ ᱩᱱᱤ ᱫᱚᱭ ᱥᱚᱫᱚᱨ ᱟᱠᱟᱫᱟ᱾ ᱦᱮᱸ, ᱵᱟᱰᱟᱭ ᱠᱟᱱ ᱜᱮᱭᱟ ᱡᱤᱥᱩ ᱢᱟᱹᱥᱤ ᱫᱚ ᱢᱟᱱᱣᱟ ᱠᱚᱣᱟᱜ ᱡᱤᱭᱚᱱ ᱨᱮᱫᱚ ᱟᱹᱰᱤ ᱠᱚᱢᱡᱳᱨᱤ ᱢᱮᱱᱟᱜᱼᱟ, ᱢᱮᱱᱠᱷᱟᱱ ᱮᱱ ᱨᱮᱦᱚᱸ ᱱᱚᱣᱟ ᱠᱚᱢᱡᱳᱨᱤ ᱛᱟᱦᱮᱱ ᱛᱩᱞᱩᱡ ᱡᱤᱥᱩ ᱫᱚ ᱪᱮᱫ ᱪᱤᱠᱟᱹᱣ ᱠᱟᱜᱼᱟ? ᱟᱹᱰᱤ ᱫᱩᱞᱟᱹᱲ ᱥᱟᱞᱟᱜ ᱚᱱᱟ ᱥᱟᱹᱨᱤᱭᱟᱜ ᱫᱚ ᱪᱤᱠᱟᱹᱣ ᱠᱟᱜᱼᱟᱭ? ᱥᱚᱫᱚᱨ ᱟᱠᱟᱫᱟᱭ᱾ ᱚᱱᱟ ᱵᱚᱱ ᱧᱮᱞᱮᱫ ᱠᱟᱱᱟ᱾ ᱟᱫᱚ ᱱᱚᱣᱟ ᱦᱟᱯᱛᱟ ᱵᱚᱱ ᱪᱮᱫ ᱤᱫᱤᱭᱟ᱾ ᱞᱟᱦᱟ ᱥᱮᱫ ᱱᱚᱣᱟᱭ ᱢᱮᱱᱮᱫ ᱠᱟᱱ ᱞᱮᱠᱟ, ᱢᱟᱱᱣᱟ ᱠᱚᱣᱟᱜ ᱚᱠᱟ ᱡᱤᱣᱮᱫ ᱛᱟᱦᱮᱱ, ᱚᱱᱟ ᱫᱚ ᱱᱚᱣᱟ ᱫᱷᱟᱹᱨᱛᱤ ᱨᱮ ᱪᱤᱠᱟᱹᱜᱼᱟ? ᱢᱤᱫ ᱫᱤᱱ ᱫᱚ ᱜᱩᱡᱩᱜ ᱦᱩᱭᱩᱜ ᱛᱟᱠᱚ ᱢᱟᱱᱣᱟ ᱫᱚ᱾ ᱤᱱᱟᱹ ᱠᱟᱛᱮᱫ ᱡᱮ ᱢᱟᱱᱣᱟᱭ ᱜᱩᱡᱩᱜ ᱛᱟᱭᱚᱢ, ᱢᱟᱱᱣᱟ ᱱᱚᱝᱠᱟᱱᱟᱜ ᱟᱛᱢᱟ ᱢᱮᱱᱟᱜ ᱥᱮ ᱡᱟᱦᱟᱱᱟᱜ ᱢᱮᱱᱟᱜ, ᱚᱱᱮ ᱚᱠᱟᱴᱟᱜ ᱫᱚ ᱡᱟᱭᱡᱩᱜᱽ ᱡᱤᱣᱮᱫ ᱛᱟᱦᱮᱸ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱤᱥᱚᱜ ᱢᱟᱱᱣᱟᱭ ᱜᱩᱡᱩᱜ ᱠᱟᱱ, ᱩᱱ ᱦᱤᱞᱳᱜ ᱜᱮ ᱥᱟᱱᱟᱢᱟᱜ ᱩᱱᱤᱭᱟᱜ ᱫᱚ ᱪᱤᱠᱟᱹᱜ ᱠᱟᱱᱟ? ᱪᱟᱵᱟᱜ ᱠᱟᱱ ᱛᱟᱭᱟ᱾ ᱩᱱᱤᱭᱟᱜ ᱫᱩᱞᱟᱹᱲ, ᱩᱱᱤᱭᱟᱜ ᱯᱚᱱᱛᱷᱟ, ᱠᱟᱢᱠᱟᱡᱽ ᱠᱚ, ᱱᱚᱣᱟ ᱥᱮᱨᱢᱟ ᱞᱟᱛᱟᱨ ᱨᱮ, ᱫᱷᱟᱹᱨᱛᱤ ᱨᱮ ᱩᱱᱤᱭᱟᱜ ᱪᱮᱫ ᱦᱚᱸ ᱵᱟᱹᱱᱩᱜ ᱟᱱᱟᱝ, ᱟᱹᱣᱲᱤ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱦᱟᱹᱵᱤᱡ᱾ ᱦᱚᱸᱜᱼᱚ ᱱᱚᱣᱟ ᱠᱚᱵᱚᱱ ᱯᱩᱥᱴᱟᱹᱜᱼᱟ᱾ ᱧᱮᱞ ᱵᱚᱱ ᱱᱤᱛᱚᱜ ᱨᱚᱵᱟ ᱦᱤᱞᱳᱜ ᱯᱟᱴ᱾ ᱱᱚᱰᱮ ᱚᱱᱮ ᱵᱚᱱ ᱟᱸᱡᱚᱢ ᱠᱮᱫ ᱞᱮᱠᱟᱜᱮ, ᱱᱚᱰᱮ ᱢᱮᱱᱫᱟ ᱢᱤᱫᱴᱮᱱ ᱠᱤᱥᱟᱹᱬ ᱦᱚᱲ ᱟᱨ ᱞᱟᱡᱟᱨ᱾ ᱱᱚᱣᱟ ᱵᱚᱱ ᱯᱟᱲᱦᱟᱣ ᱠᱷᱟᱡ ᱞᱩᱠ ᱵᱷᱟᱜᱮ ᱥᱚᱢᱵᱟᱫ 16 ᱨᱮᱭᱟᱜ 19 ᱠᱷᱚᱱ 31᱾ ᱱᱚᱣᱟ ᱫᱚ ᱟᱭᱢᱟ ᱞᱮᱠᱟᱛᱮ ᱦᱚᱲ ᱫᱚᱠᱚ ᱵᱩᱡᱷᱟᱹᱣᱮᱫ ᱠᱟᱱᱟ ᱱᱚᱣᱟ ᱫᱚ᱾ ᱟᱨ ᱛᱮᱦᱮᱧ ᱱᱚᱝᱠᱟ ᱦᱚᱸ ᱵᱤᱥᱣᱟᱥ ᱦᱩᱭ ᱠᱟᱱᱟ ᱵᱟᱝᱢᱟ ᱡᱮ ᱡᱟᱦᱟᱸᱭ ᱢᱟᱱᱣᱟᱭ ᱜᱩᱡᱩᱜ ᱠᱟᱱ ᱠᱷᱟᱡ ᱩᱱᱤ ᱫᱚ ᱥᱮᱨᱢᱟ ᱛᱮ ᱪᱟᱞᱟᱜ ᱠᱟᱱᱟ ᱟᱨ ᱟᱵᱨᱟᱦᱟᱢᱟᱜ ᱦᱚᱵᱚᱨ ᱨᱮ ᱛᱟᱦᱮᱱ ᱠᱟᱱᱟ᱾ ᱱᱚᱜᱼᱚ ᱱᱚᱝᱠᱟᱱᱟᱜ ᱵᱤᱥᱣᱟᱥ ᱠᱚ ᱢᱮᱱᱟᱜᱼᱟ ᱱᱚᱜᱼᱚ ᱱᱚᱣᱟ ᱟᱭᱟᱛ ᱞᱮᱠᱟᱛᱮ᱾ ᱢᱮᱱᱠᱷᱟᱱ ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱵᱚᱱ ᱜᱟᱞᱢᱟᱨᱟᱣ ᱫᱟᱲᱮᱭᱟᱜᱼᱟ᱾ ᱢᱟᱱᱣᱟᱭ ᱜᱩᱡᱩᱜ ᱠᱟᱱ ᱠᱷᱟᱡ, ᱤᱱᱟᱹ ᱠᱟᱛᱮ ᱡᱩᱫᱤ ᱥᱮᱨᱢᱟᱭ ᱪᱟᱞᱟᱜ ᱠᱟᱱ ᱠᱷᱟᱱ, ᱛᱚᱵᱮ ᱡᱤᱥᱩ ᱢᱟᱹᱥᱤ ᱫᱚ ᱚᱠᱚᱭ ᱞᱟᱹᱜᱤᱫ ᱦᱤᱡᱩᱜᱼᱟ ᱟᱨᱦᱚᱸ? ᱟᱹᱰᱤ ᱢᱟᱨᱟᱝ ᱠᱩᱠᱞᱤ ᱠᱟᱱᱟ᱾ ᱢᱮᱱᱠᱷᱟᱱ ᱱᱚᱰᱮ ᱵᱟᱭᱵᱮᱞ ᱨᱮ ᱚᱠᱟ ᱞᱮᱠᱟ ᱚᱞ ᱠᱟᱱᱟ, ᱚᱱᱟ ᱫᱚ ᱢᱤᱫᱴᱮᱡ ᱯᱷᱮᱱ ᱞᱮᱠᱟᱛᱮ ᱥᱚᱫᱚᱨ ᱠᱟᱱᱟ᱾ ᱢᱮᱱᱠᱷᱟᱱ ᱮᱱ ᱨᱮᱦᱚᱸ ᱟᱭᱢᱟ ᱦᱚᱲ ᱫᱚᱠᱚ ᱥᱚᱫᱚᱨᱮᱫ ᱠᱟᱱᱟ ᱵᱟᱝᱢᱟ ᱱᱚᱣᱟ ᱫᱚ ᱥᱟᱹᱨᱤᱭᱟᱜ ᱠᱟᱱᱟ ᱢᱮᱱᱛᱮ᱾ ᱚᱱᱠᱟ ᱜᱮ ᱦᱩᱭᱩᱜ ᱠᱟᱱᱟ᱾ ᱟᱫᱚᱢ ᱜᱮᱭᱟᱱᱤ ᱠᱚ ᱢᱮᱱᱟᱜ ᱠᱚᱣᱟ, ᱯᱚᱱᱰᱤᱛ ᱠᱚ, ᱥᱚᱥᱛᱚᱨ ᱵᱟᱰᱟᱭ ᱠᱚ, ᱚᱠᱚᱭ ᱫᱚᱠᱚ ᱢᱮᱱ ᱦᱚᱪᱚᱭᱮᱫ ᱵᱟᱝᱢᱟ ᱱᱚᱣᱟ ᱫᱚ ᱥᱟᱹᱨᱤ ᱞᱮᱠᱟ ᱛᱮᱱᱟᱜ ᱜᱷᱚᱴᱚᱱᱟ ᱠᱟᱱᱟ ᱱᱚᱣᱟ ᱫᱚ, ᱟᱨ ᱱᱚᱝᱠᱟ ᱜᱮ ᱦᱩᱭᱩᱜᱼᱟ ᱢᱮᱱᱛᱮ᱾ ᱱᱚᱣᱟ ᱦᱚᱸᱠᱚ ᱢᱮᱱ ᱦᱚᱪᱚᱭᱮᱫ ᱠᱟᱱᱟ ᱵᱟᱝᱢᱟ ᱢᱟᱱᱣᱟ ᱜᱩᱡᱩᱜ ᱛᱟᱭᱚᱢ ᱫᱚ ᱱᱚᱣᱟ ᱫᱟᱥᱟ ᱠᱟᱱᱟ ᱢᱮᱱᱛᱮ᱾ ᱢᱮᱱᱠᱷᱟᱱ ᱚᱱᱟ ᱚᱱᱠᱟ ᱵᱚᱱ ᱧᱮᱞᱮᱫ ᱠᱟᱱ ᱠᱷᱟᱱ, ᱛᱚᱵᱮ ᱫᱚ ᱵᱟᱭᱵᱮᱞ ᱨᱮ ᱚᱞ ᱟᱠᱟᱱᱟᱜ ᱞᱮᱠᱟ ᱫᱚ ᱚᱱᱟ ᱫᱚ ᱵᱟᱝ ᱡᱩᱨᱤᱜ ᱠᱟᱱᱟ᱾ ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫᱟ, ᱵᱮᱯᱟᱱᱛᱤᱜ ᱠᱟᱱᱟ ᱚᱱᱟ ᱠᱟᱛᱷᱟ ᱫᱚ᱾ ᱢᱟᱱᱣᱟ ᱡᱩᱫᱤ ᱜᱩᱡᱩᱜ ᱠᱟᱱ ᱠᱷᱟᱡ ᱟᱨ ᱤᱱᱟᱹ ᱥᱮᱨᱢᱟ ᱪᱟᱞᱟᱜ ᱠᱟᱱ ᱠᱷᱟᱡ, ᱛᱚᱵᱮ ᱠᱩᱠᱞᱤ ᱫᱚ ᱦᱩᱭᱩᱜ ᱠᱟᱱᱟ, ᱡᱤᱥᱩ ᱢᱟᱹᱥᱤ ᱫᱚ ᱚᱠᱚᱭ ᱞᱟᱹᱜᱤᱫ ᱦᱤᱡᱩᱜ ᱠᱟᱱᱟ? ᱧᱮᱞᱟᱵᱚᱱ, ᱱᱚᱰᱮ ᱵᱟᱭᱵᱮᱞ ᱨᱮ ᱱᱚᱣᱟ ᱦᱚᱸᱵᱚᱱ ᱧᱮᱞ ᱟᱠᱟᱫᱟ, ᱢᱟᱱᱣᱟᱭ ᱜᱩᱡᱩᱜ ᱠᱟᱱ ᱠᱷᱟᱡ ᱫᱚ ᱪᱤᱠᱟᱹᱜ ᱠᱟᱱᱟ? ᱫᱷᱩᱲᱤ ᱨᱮ ᱢᱤᱞᱟᱹᱜ ᱠᱟᱱᱟ, ᱠᱚᱵᱚᱨ ᱨᱮ, ᱦᱟᱥᱟ ᱨᱮ ᱢᱤᱞᱟᱹᱜ ᱠᱟᱱᱟ, ᱥᱮ ᱵᱟᱝ? ᱟᱨ ᱛᱤᱱᱨᱮ ᱡᱤᱥᱩ ᱢᱟᱹᱥᱤ ᱦᱤᱡᱩᱜ ᱫᱚᱥᱟᱨ ᱫᱚ ᱩᱱᱤ ᱫᱚ ᱪᱤᱠᱟ ᱠᱚᱣᱟᱭ? ᱩᱱᱠᱩ ᱫᱚ ᱟᱡ ᱥᱟᱶᱛᱮ ᱡᱤᱣᱮᱫ ᱵᱮᱨᱮᱫ ᱦᱚᱪᱚ ᱠᱚᱣᱟ ᱟᱨ ᱤᱫᱤ ᱠᱚᱣᱟ᱾ ᱱᱚᱜᱼᱚ ᱱᱟ ᱵᱚᱱ ᱵᱟᱲᱟᱭᱟ ᱥᱚᱥᱛᱚᱨ ᱞᱮᱠᱟ ᱛᱮᱫᱚ᱾ ᱢᱮᱱᱠᱷᱟᱱ ᱱᱚᱰᱮ ᱠᱟᱛᱷᱟ ᱟᱭᱢᱟ ᱞᱮᱠᱟ ᱚᱞᱚᱜ ᱠᱟᱱᱟ᱾ ᱢᱮᱱᱫᱟ ᱱᱚᱰᱮ ᱵᱟᱝᱢᱟ ᱪᱮᱫ ᱢᱤᱫᱴᱮᱱ ᱢᱟᱱᱣᱟ ᱛᱤᱱᱨᱮ ᱜᱩᱡᱩᱜ ᱠᱟᱱ, ᱩᱱᱤ ᱜᱩᱡᱩᱜ ᱛᱟᱭᱚᱢ ᱩᱱᱤᱭᱟᱜ ᱫᱚᱥᱟ ᱫᱚ ᱪᱮᱫ ᱞᱮᱠᱟ ᱠᱟᱱᱟ ᱟᱨᱦᱚᱸ? ᱪᱮᱫ ᱩᱱᱤ ᱢᱟᱱᱣᱟ ᱚᱠᱚᱭ ᱨᱮ ᱜᱚᱡ ᱮᱱ, ᱩᱱᱤᱭᱟᱜ ᱚᱠᱟ ᱟᱛᱢᱟ ᱢᱮᱱᱟᱜ, ᱚᱱᱮ ᱢᱮᱱᱚᱜ ᱠᱟᱱ ᱵᱟᱝᱢᱟ ᱡᱮ ᱢᱮᱫ ᱦᱮᱱᱟᱜ ᱛᱟᱭᱟ, ᱩᱱᱤᱭᱟᱜ ᱧᱮᱞᱮᱫ ᱠᱟᱱᱟᱭ, ᱥᱮ ᱠᱟᱹᱴᱩᱵ ᱠᱚ ᱦᱮᱱᱟᱜ ᱛᱟᱭᱟ, ᱥᱮ ᱞᱩᱴᱤ ᱥᱮ ᱟᱞᱟᱝ, ᱱᱚᱣᱟ ᱠᱚ ᱦᱮᱱᱟᱜ ᱛᱟᱭ ᱜᱮᱭᱟ, ᱠᱟᱹᱢᱤᱭᱮᱫ ᱠᱟᱱ ᱜᱮᱭᱟ᱾ ᱛᱚᱵᱮ ᱫᱚ ᱪᱮᱫ ᱞᱮᱠᱟᱛᱮ ᱵᱚᱱ ᱢᱮᱱ ᱠᱮᱭᱟ ᱱᱚᱰᱮ ᱚᱠᱚᱭ ᱫᱚ ᱞᱟᱡᱟᱨ ᱟᱨ ᱩᱱᱤ ᱠᱤᱥᱟᱹᱬ ᱦᱚᱲᱟᱜ ᱜᱷᱚᱴᱚᱱᱟ ᱵᱚᱱ ᱧᱮᱞᱮᱫ ᱠᱟᱱ ᱠᱷᱟᱡ, ᱱᱚᱰᱮ ᱫᱚ ᱪᱮᱫ ᱞᱮᱠᱟ ᱛᱮᱵᱚᱱ ᱧᱮᱞ ᱠᱮᱭᱟ? ᱪᱮᱫ ᱩᱱᱤ ᱫᱚᱭ ᱪᱟᱠᱷᱟ ᱫᱟᱲᱮᱭᱟᱜᱼᱟ ᱜᱚᱡ ᱛᱟᱭᱚᱢ? ᱪᱮᱫ ᱩᱱᱤ ᱫᱚᱭ ᱟᱴᱠᱟᱨ ᱫᱟᱲᱮᱭᱟᱜᱼᱟ ᱥᱮ ᱧᱮᱞ ᱫᱟᱲᱮᱭᱟᱜᱼᱟ, ᱢᱮᱫ ᱦᱮᱱᱟᱜ ᱛᱟᱭᱟ? ᱱᱚᱰᱮ ᱵᱟᱭᱵᱮᱞ ᱵᱚᱱ ᱧᱮᱞᱮᱫ ᱠᱟᱱ ᱱᱚᱜᱼᱚ ᱱᱚᱣᱟᱴᱟᱜ ᱜᱷᱚᱴᱚᱱᱟ ᱨᱮ ᱠᱤᱥᱟᱹᱬ ᱦᱚᱲ ᱟᱨ ᱞᱟᱡᱟᱨᱟᱜ ᱡᱤᱭᱚᱱ ᱨᱮ ᱱᱚᱰᱮ ᱵᱚᱱ ᱧᱮᱞᱮᱫ ᱠᱟᱱ ᱠᱷᱟᱡ ᱚᱱᱠᱟ ᱥᱚᱫᱚᱨ ᱟᱠᱟᱱᱟ᱾ ᱱᱚᱣᱟ ᱫᱚ ᱛᱚᱵᱮ ᱢᱮᱱᱚᱜ ᱠᱟᱱᱟ ᱢᱤᱫᱴᱮᱡ ᱯᱷᱮᱱ ᱞᱮᱠᱟᱛᱮ ᱥᱚᱫᱚᱨ ᱟᱠᱟᱱᱟ, ᱢᱤᱫᱴᱮᱡ ᱢᱟᱱᱣᱟ ᱟᱵᱚ ᱵᱩᱡᱷᱟᱹᱣ ᱦᱚᱪᱚ ᱵᱚᱱ ᱞᱮᱠᱟᱛᱮ ᱱᱚᱣᱟ ᱫᱚ ᱦᱩᱭ ᱠᱟᱱᱟ᱾ ᱢᱮᱱᱮᱫ ᱠᱟᱱᱟᱭ, ᱢᱟᱱᱣᱟᱣᱟᱜ ᱜᱩᱡᱩᱜ ᱛᱟᱭᱚᱢ ᱫᱚ ᱡᱟᱦᱟᱱ ᱨᱟᱹᱥᱠᱟᱹ ᱢᱮᱱᱛᱮ ᱫᱚ ᱡᱟᱦᱟᱱᱟᱜ ᱫᱚ ᱵᱟᱹᱱᱩᱜ ᱟᱱᱟ, ᱥᱮ ᱩᱱᱤ ᱫᱚ ᱥᱮᱨᱢᱟ ᱨᱮ ᱢᱮᱱᱟᱭ ᱚᱱᱟ ᱢᱮᱱᱛᱮ ᱫᱚ ᱵᱟᱝ᱾ ᱢᱮᱱᱮᱫ ᱠᱟᱱᱟ, ᱢᱤᱢᱤᱫ ᱢᱟᱱᱣᱟ ᱚᱠᱚᱭ ᱠᱚ ᱜᱩᱡᱩᱜ ᱠᱟᱱ, ᱩᱱᱠᱩ ᱫᱚ ᱪᱤᱠᱟᱹᱜ ᱠᱟᱱᱟ ᱠᱚ? ᱱᱚᱣᱟ ᱫᱷᱩᱲᱤ ᱫᱷᱟᱹᱨᱛᱤ ᱨᱮ ᱟᱨᱦᱚᱸ ᱫᱷᱩᱲᱤ ᱨᱮᱠᱚ ᱨᱩᱣᱟᱹᱲᱚᱜ ᱠᱟᱱᱟ᱾ ᱞᱟᱦᱟ ᱛᱮᱵᱚᱱ ᱪᱮᱫ ᱟᱠᱟᱫ ᱜᱮᱭᱟ, ᱦᱮᱸ, ᱢᱟᱱᱣᱟ ᱜᱚᱡ ᱛᱟᱭᱚᱢ ᱫᱚ ᱦᱟᱥᱟ ᱚᱱᱟ ᱫᱷᱩᱲᱤ ᱨᱮ ᱨᱩᱣᱟᱹᱲᱚᱜ ᱠᱟᱱᱟ ᱟᱨ ᱩᱱᱤᱭᱟᱜ ᱥᱟᱦᱮᱫ, ᱢᱮᱛᱟᱜ ᱢᱮ ᱡᱤᱣᱤ ᱫᱚ ᱚᱠᱚᱭ ᱮᱢᱚᱜ ᱠᱟᱱ ᱩᱱᱤ ᱴᱷᱮᱡ᱾ ᱛᱚᱵᱮ ᱫᱚ ᱚᱱᱟ ᱟᱛᱢᱟ ᱨᱮᱭᱟᱜ ᱠᱟᱛᱷᱟ ᱫᱚ ᱚᱠᱟ ᱠᱷᱚᱱ ᱦᱤᱡᱩᱜ ᱠᱟᱱᱟ? ᱚᱱᱮ ᱜᱮ ᱢᱮᱱᱚᱜ ᱠᱟᱱ ᱵᱚᱞᱮ ᱡᱤᱣᱮᱫ ᱜᱮ ᱛᱟᱦᱮᱱ ᱠᱟᱱᱟ, ᱦᱮᱸ, ᱩᱱᱤ ᱫᱚᱭ ᱨᱮᱸᱜᱮᱡᱚᱜ ᱠᱟᱱᱟ ᱥᱮ ᱛᱮᱛᱟᱝᱚᱜ ᱠᱟᱱᱟ ᱥᱮ ᱩᱱᱤ ᱫᱚᱭ, ᱩᱱᱤᱭᱟᱜ ᱠᱟᱹᱴᱩᱵ ᱠᱚ ᱢᱮᱱᱟᱜᱼᱟ, ᱚᱱᱟ ᱫᱚ ᱚᱠᱟ ᱞᱮᱠᱟᱱᱟᱜ ᱠᱟᱛᱷᱟ? ᱛᱚᱵᱮ ᱢᱟ ᱥᱚᱥᱛᱚᱨ ᱞᱮᱠᱟᱛᱮ ᱚᱱᱟ ᱵᱟᱝ ᱯᱟᱱᱛᱮᱜ ᱠᱟᱱ᱾ ᱢᱮᱱᱠᱷᱟᱱ ᱥᱚᱥᱛᱚᱨ ᱫᱚ ᱪᱮᱫ ᱢᱮᱱᱮᱫ ᱠᱟᱱᱟ ᱯᱩᱥᱴᱟᱹᱣ ᱛᱮ? ᱢᱟᱱᱮ ᱜᱩᱡᱩᱜ ᱠᱟᱱ ᱩᱱ ᱦᱤᱞᱳᱜ ᱜᱮ ᱩᱱᱤᱭᱟᱜ ᱫᱚ ᱥᱟᱱᱟᱢ ᱫᱤᱥᱟᱹ ᱠᱚᱫᱚ ᱪᱟᱵᱟᱜ ᱠᱟᱱᱟ, ᱫᱩᱞᱟᱹᱲ ᱪᱟᱵᱟᱜ ᱠᱟᱱᱟ, ᱩᱱᱤᱭᱟᱜ ᱠᱟᱹᱢᱤ ᱥᱮᱨᱢᱟ ᱞᱟᱛᱟᱨ ᱨᱮ ᱪᱟᱵᱟᱜ ᱠᱟᱱᱟ, ᱟᱹᱣᱨᱤ ᱡᱤᱥᱩ ᱢᱟᱹᱥᱤ ᱫᱚᱥᱟᱨ ᱫᱚᱢᱮ ᱦᱤᱡᱩᱜ ᱫᱷᱟᱹᱵᱤᱡ᱾ ᱧᱮᱞ ᱫᱟᱵᱚᱱ᱾ ᱛᱚᱵᱮ ᱱᱚᱣᱟ ᱠᱟᱛᱷᱟ ᱚᱠᱟᱴᱟᱜ ᱚᱞ ᱟᱠᱟᱱ ᱱᱚᱰᱮ, ᱞᱟᱡᱟᱨ ᱟᱨ ᱠᱤᱥᱟᱹᱬ ᱦᱚᱲ ᱱᱩᱠᱤᱱ ᱵᱟᱵᱚᱛ ᱨᱮ, ᱛᱚᱵᱮ ᱵᱚᱱ ᱯᱩᱥᱴᱟᱹᱜ ᱠᱟᱱᱟ ᱱᱚᱰᱮ ᱫᱚ᱾ ᱚᱠᱚᱭ ᱢᱟᱱᱣᱟᱭ ᱜᱩᱡᱩᱜ ᱠᱟᱱ, ᱩᱱᱤ ᱫᱚ ᱠᱷᱟᱹᱴᱤ ᱜᱮ ᱫᱷᱟᱹᱨᱛᱤ ᱨᱮ ᱦᱟᱥᱟ ᱨᱮ ᱢᱤᱞᱟᱹᱜ ᱠᱟᱱᱟ᱾ ᱮᱠᱮᱱ ᱩᱱᱤᱭᱟᱜ ᱡᱤᱣᱤ ᱫᱚ ᱤᱥᱥᱚᱨ ᱴᱷᱮᱱ ᱨᱩᱣᱟᱹᱲᱚᱜ ᱠᱟᱱᱟ᱾ ᱱᱚᱝᱠᱟ ᱫᱚ ᱵᱟᱝ ᱠᱟᱱᱟ ᱡᱮ ᱢᱟᱱᱣᱟᱭ ᱜᱩᱡᱩᱜ ᱠᱟᱱ, ᱩᱱᱤ ᱫᱚ ᱟᱵᱨᱟᱦᱟᱢᱟᱜ ᱦᱚᱵᱚᱨ ᱨᱮ ᱢᱮᱱᱟᱭᱟ ᱢᱮᱱᱛᱮ, ᱟᱹᱰᱤ ᱟᱹᱰᱤ ᱠᱩᱥᱤ ᱨᱟᱹᱥᱠᱟᱹ ᱥᱟᱞᱟᱜ ᱡᱤᱭᱚᱱᱮ ᱠᱷᱮᱢᱟᱣᱮᱫ ᱠᱟᱱᱟ, ᱚᱱᱠᱟ ᱫᱚ ᱵᱟᱝ ᱠᱟᱱᱟ᱾ ᱟᱫᱚ ᱱᱚᱰᱮ ᱵᱚᱱ ᱧᱮᱞ ᱫᱟᱲᱮ ᱠᱮᱭᱟ ᱟᱨᱦᱚᱸ ᱞᱟᱦᱟ ᱥᱮᱫ, ᱞᱩᱠ ᱨᱮᱭᱟᱜ ᱵᱚᱱ ᱯᱟᱲᱦᱟᱣ ᱠᱷᱟᱡ 16:23 ᱠᱷᱚᱱ 31, ᱱᱚᱰᱮ ᱢᱮᱱᱮᱫ ᱠᱟᱱᱟ, ᱪᱮᱫ ᱛᱚᱵᱮ ᱱᱚᱝᱠᱟ ᱦᱩᱭ ᱫᱟᱲᱮ ᱠᱚᱜᱼᱟ ᱡᱮ ᱢᱤᱫᱴᱮᱱ ᱚᱠᱚᱭ ᱫᱚ ᱟᱵᱨᱟᱦᱟᱢᱟᱜ ᱦᱚᱵᱚᱨ ᱨᱮ ᱢᱮᱱᱟᱭ, ᱢᱮᱛᱟᱜ ᱢᱮ ᱥᱮᱨᱢᱟ ᱨᱮ ᱢᱮᱱᱟᱭ, ᱠᱩᱥᱤ ᱨᱟᱹᱥᱠᱟᱹ ᱨᱮ ᱡᱤᱭᱚᱱᱮ ᱠᱷᱟᱢᱟᱣᱮᱫ ᱠᱟᱱ, ᱟᱨ ᱩᱱᱤ ᱨᱮᱱ ᱵᱚᱭᱦᱟ ᱢᱤᱥᱨᱟ ᱥᱮ ᱩᱱᱤ ᱨᱮᱱ ᱦᱚᱯᱚᱱ ᱛᱚ ᱩᱱᱤ ᱥᱩᱨ ᱨᱮᱜᱮ ᱢᱮᱱᱟᱭ, ᱩᱱᱤ ᱟᱹᱰᱤ ᱥᱟᱥᱮᱛᱚᱜ ᱠᱟᱱ, ᱪᱮᱫ ᱱᱚᱝᱠᱟᱱᱟᱜ ᱠᱚ ᱢᱮᱱᱟᱜᱼᱟ ᱛᱷᱟᱹᱭ? ᱛᱚᱵᱮ ᱱᱚᱰᱮ ᱦᱚᱸᱵᱚᱱ ᱦᱩᱫᱤᱥ ᱫᱟᱲᱮᱭᱟᱜ ᱠᱟᱱᱟ, ᱪᱮᱫ ᱞᱮᱠᱟ, ᱪᱮᱫ ᱥᱟᱹᱨᱤ ᱠᱟᱱᱟ ᱚᱱᱠᱟ ᱜᱮ ᱥᱮᱨᱢᱟ ᱨᱮ ᱠᱚ ᱪᱟᱞᱟᱣ ᱠᱟᱱ, ᱟᱹᱰᱤ ᱠᱩᱥᱤ ᱨᱟᱹᱥᱠᱟᱹ ᱡᱤᱭᱚᱱ, ᱟᱨ ᱚᱸᱰᱮ ᱜᱮ ᱟᱨᱦᱚᱸ ᱠᱚ ᱧᱮᱞ ᱧᱟᱯᱟᱢᱚᱜ ᱠᱟᱱ, ᱵᱟᱝ ᱟᱨ ᱮᱴᱟᱜ ᱦᱚᱲ ᱫᱚ ᱪᱤᱠᱟᱹ ᱫᱩᱠᱩᱜ ᱠᱟᱱᱮ, ᱦᱟᱨᱠᱮᱛᱚᱜ ᱠᱟᱱᱮ, ᱥᱟᱥᱮᱛᱚᱜ ᱠᱟᱱᱮ, ᱡᱟᱞᱡᱟᱞᱟᱜ ᱠᱟᱱᱮ, ᱦᱮᱸ? ᱪᱮᱫ ᱞᱮᱠᱟ ᱦᱩᱭ ᱠᱟᱜ ᱱᱚᱣᱟ ᱫᱚ? ᱢᱟᱱᱚᱛᱟᱱ ᱠᱚ, ᱛᱚᱵᱮ ᱱᱚᱰᱮ ᱫᱚ ᱟᱹᱰᱤ ᱢᱟᱨᱟᱝ ᱱᱚᱰᱮ ᱨᱚᱲ ᱨᱮᱭᱟᱜ ᱥᱮ ᱵᱩᱡᱷᱟᱹᱣ ᱨᱮᱭᱟᱜ ᱱᱚᱰᱮ ᱫᱚ ᱵᱷᱮᱜᱟᱨ ᱢᱮᱱᱟᱜᱼᱟ᱾ ᱢᱟᱱᱮ ᱯᱩᱥᱴᱟᱹᱣ ᱛᱮᱜᱮ ᱵᱚᱱ ᱪᱮᱫ ᱟᱹᱜᱩᱭᱮᱫ ᱠᱟᱱᱟ ᱮᱦᱚᱵ ᱠᱷᱚᱱ ᱜᱮ᱾ ᱦᱮᱸ, ᱜᱚᱡ ᱠᱚᱫᱚ ᱪᱮᱫ ᱦᱚᱸ ᱵᱟᱠᱚ ᱵᱟᱲᱟᱭᱟ, ᱪᱮᱫ ᱦᱚᱸ ᱵᱟᱠᱚ ᱵᱟᱲᱟᱭᱟ᱾ ᱚᱠᱚᱭ ᱡᱤᱣᱮᱫ ᱢᱮᱱᱟᱜ ᱠᱚ ᱩᱱᱠᱩ ᱵᱟᱲᱟᱭᱟ ᱠᱷᱟᱹᱴᱤ ᱜᱮ ᱦᱟᱯᱮᱱ ᱢᱤᱫ ᱫᱤᱱ ᱠᱚ ᱜᱩᱡᱩᱜᱼᱟ ᱢᱮᱱᱛᱮ, ᱥᱮ ᱵᱟᱝ? ᱟᱨ ᱜᱚᱡ ᱠᱚᱣᱟᱜ ᱫᱚ ᱡᱟᱦᱟᱱ ᱵᱟᱠᱷᱨᱟ ᱱᱚᱣᱟ ᱫᱷᱟᱹᱨᱛᱤ ᱨᱮᱫᱚ ᱵᱟᱹᱱᱩᱜ ᱟᱱᱟ᱾ ᱟᱫᱚ ᱱᱚᱰᱮ ᱵᱚᱱ ᱧᱮᱞᱮᱫ ᱠᱟᱱ ᱱᱩᱭ ᱞᱟᱡᱟᱨ ᱵᱟᱵᱚᱛ ᱨᱮ ᱵᱚᱱ ᱜᱟᱞᱢᱟᱨᱟᱜ ᱠᱟᱱ, ᱢᱮᱱᱮᱫ ᱠᱟᱱᱟᱭ, ᱱᱚᱣᱟ ᱫᱚ ᱢᱤᱫᱴᱮᱡ ᱚᱞᱚᱜ ᱤᱡ ᱮ ᱢᱮᱱᱮᱫ ᱠᱟᱱᱟ ᱵᱟᱝᱢᱟ ᱚᱠᱚᱭ ᱫᱚ ᱡᱚᱨᱡᱽ ᱤ ᱞᱮᱰ ᱠᱚ ᱢᱮᱛᱟᱭ ᱠᱟᱱ, ᱩᱱᱤ ᱫᱚ ᱮᱰᱵᱷᱮᱱᱴᱤᱥᱴ ᱫᱚᱭ ᱵᱟᱝ ᱠᱟᱱᱟ, ᱢᱮᱱᱠᱷᱟᱱ ᱩᱱᱤᱭᱟᱜ ᱨᱚᱲ ᱞᱮᱠᱟᱛᱮ ᱵᱩᱡᱷᱟᱹᱜ ᱠᱟᱱᱟ ᱱᱩᱭ ᱫᱚ ᱥᱚᱫᱚᱨᱮᱫ ᱠᱟᱱᱟ ᱵᱟᱝ ᱢᱤᱫᱴᱮᱱ, ᱱᱚᱣᱟ ᱫᱚ ᱯᱷᱮᱱ ᱠᱟᱛᱷᱟ ᱠᱟᱱᱟ᱾ ᱟᱨ ᱱᱚᱣᱟ ᱫᱚ ᱥᱚᱫᱚᱨᱮᱫ ᱠᱟᱱᱟ ᱵᱟᱝ ᱠᱟᱱᱟ ᱡᱤᱦᱩᱫᱤ ᱠᱚᱣᱟᱜ ᱚᱠᱟᱴᱟᱜ ᱦᱩᱫᱤᱥ ᱵᱤᱪᱟᱹᱨ, ᱚᱱᱟ ᱞᱮᱠᱟᱭ ᱥᱚᱫᱚᱨ ᱦᱚᱪᱚᱭᱮᱫ ᱠᱟᱱᱟ᱾ ᱩᱱᱠᱩ ᱪᱮᱫ ᱠᱚ ᱞᱟᱹᱜᱤᱫ ᱵᱟᱝᱢᱟ ᱢᱟᱱᱣᱟ ᱜᱩᱡᱩᱜ ᱛᱟᱭᱚᱢ ᱫᱚ ᱪᱮᱫ ᱦᱩᱭᱩᱜᱼᱟ ᱢᱮᱱᱛᱮ ᱥᱮ ᱪᱮᱫ ᱞᱮᱠᱟ ᱠᱟᱱᱟ? ᱜᱩᱡᱩᱜ ᱛᱟᱭᱚᱢ ᱱᱚᱰᱮ ᱢᱮᱱᱮᱫ ᱠᱟᱱᱟ ᱨᱮᱭᱟᱜ ᱪᱮᱫ ᱪᱮᱪᱮᱫ ᱟᱜ ᱫᱚ ᱱᱚᱣᱟ ᱫᱚ ᱵᱟᱝ ᱠᱟᱱᱟ᱾ ᱜᱩᱡᱩᱜ ᱛᱟᱭᱚᱢ ᱫᱚ ᱢᱟᱱᱣᱟ ᱪᱮᱫ ᱦᱚᱸ ᱵᱟᱭ ᱵᱟᱰᱟᱭᱟ᱾ ᱩᱱᱤ ᱫᱚ ᱩᱱᱤᱭᱟᱜ ᱫᱤᱥᱟᱹ ᱠᱚ, ᱠᱟᱹᱢᱤ ᱠᱚ, ᱫᱩᱞᱟᱹᱲ ᱠᱚ ᱥᱟᱱᱟᱢᱟᱜ ᱫᱚ ᱪᱟᱵᱟ ᱩᱛᱟᱹᱨᱚᱜ ᱠᱟᱱᱟ᱾ ᱱᱚᱜᱼᱚ ᱱᱚᱣᱟ ᱠᱷᱟᱹᱴᱤ ᱜᱮᱵᱚᱱ ᱵᱟᱰᱟᱭ ᱠᱟᱜ ᱢᱟ᱾ ᱢᱮᱱᱫᱟ ᱤᱱᱟᱹ ᱠᱟᱛᱮ ᱱᱚᱣᱟ ᱚᱠᱟᱴᱟᱜ ᱵᱚᱱ ᱜᱟᱞᱢᱟᱨᱟᱜ ᱠᱟᱱ ᱠᱤᱥᱟᱹᱬ ᱦᱚᱲ ᱟᱨ ᱩᱱᱤ ᱞᱟᱡᱟᱨ ᱵᱟᱵᱚᱛ ᱨᱮ, ᱱᱚᱣᱟ ᱫᱚ ᱡᱩᱨᱤᱣ ᱠᱟᱱᱟ ᱱᱚᱰᱮ᱾ ᱚᱠᱚᱭ ᱠᱤᱥᱟᱹᱬ ᱜᱮ ᱢᱮᱱᱟᱭ, ᱩᱱᱤ ᱫᱚ ᱪᱮᱫ ᱠᱟᱱᱟ? ᱟᱹᱰᱤ ᱢᱚᱡᱽ ᱛᱮ ᱦᱚᱨᱚᱜ ᱵᱟᱸᱫᱮ ᱢᱮᱱᱟᱜ ᱛᱟᱭᱟ, ᱠᱤᱥᱟᱹᱬ ᱜᱮᱭᱟᱭ᱾ ᱢᱮᱱᱠᱷᱟᱱ ᱱᱚᱛᱮ ᱵᱚᱱ ᱧᱮᱞᱮᱫ ᱠᱟᱱ ᱞᱟᱡᱟᱨ, ᱚᱠᱚᱭ ᱫᱚ ᱪᱤᱠᱟ ᱜᱮᱭᱟ? ᱩᱱᱤ ᱫᱚ ᱟᱹᱰᱤ ᱨᱮᱸᱜᱮᱡ ᱜᱮᱭᱟᱭ, ᱱᱟᱪᱟᱨ ᱜᱮᱭᱟᱭ, ᱩᱱᱤ ᱜᱷᱟᱣ ᱛᱮ ᱥᱚ ᱥᱤᱬᱤᱡ ᱟᱠᱟᱱᱟ᱾ ᱱᱚᱜᱼᱚ ᱱᱚᱝᱠᱟ ᱵᱟᱨᱭᱟ ᱱᱚᱰᱮ ᱫᱚ ᱡᱩᱨᱤᱜ ᱠᱟᱱᱟ᱾ ᱠᱤᱥᱟᱹᱬ ᱦᱚᱲ, ᱚᱠᱚᱭᱟᱜ ᱦᱚᱨᱚᱜ ᱵᱟᱸᱫᱮ ᱥᱟᱱᱟᱢᱟᱜ ᱛᱮ ᱯᱩᱨᱩᱱ, ᱫᱷᱚᱱ ᱫᱩᱨᱤᱵᱽ ᱛᱮ ᱯᱮᱨᱮᱡ, ᱢᱮᱱᱠᱷᱟᱱ ᱚᱱᱟ ᱯᱷᱮᱰ ᱨᱮᱜᱮ ᱧᱮᱞ ᱞᱮᱜᱮ ᱢᱤᱫᱴᱮᱱ ᱨᱮᱸᱜᱮᱡ ᱞᱟᱡᱟᱨ, ᱚᱠᱚᱭ ᱫᱚ ᱜᱷᱟᱣ ᱠᱟᱱᱮ, ᱡᱟᱞ ᱡᱟᱞᱟᱜ ᱠᱟᱱᱮ, ᱩᱱᱤ ᱵᱚᱱ ᱧᱮᱞ ᱫᱟᱲᱮᱭᱟᱭ ᱠᱟᱱ᱾ ᱟᱫᱚ ᱱᱚᱰᱮ ᱱᱚᱣᱟ ᱪᱮᱫ ᱵᱚᱱ ᱠᱟᱱ ᱢᱮᱱᱮᱫ ᱠᱟᱱᱟᱭ, ᱱᱚᱣᱟ ᱫᱷᱟᱹᱨᱛᱤ ᱨᱮᱵᱚᱱ ᱛᱟᱦᱮᱱ ᱨᱮ ᱟᱵᱚᱣᱟᱜ ᱥᱚᱢᱟᱡᱽ ᱨᱮ ᱟᱵᱚ ᱪᱮᱫ ᱞᱮᱠᱟ ᱵᱚᱱ ᱛᱟᱦᱮᱱ ᱠᱟᱱ, ᱟᱵᱚᱣᱟᱜ ᱥᱚᱢᱟᱡᱽ ᱨᱮ ᱟᱵᱚᱣᱟᱜ ᱩᱯᱨᱩᱢ ᱫᱚ ᱪᱮᱫ ᱞᱮᱠᱟ ᱥᱚᱫᱚᱨ ᱟᱠᱟᱱᱟ, ᱚᱱᱟ ᱫᱚ ᱵᱟᱭ ᱱᱤᱴᱮᱫ ᱠᱟᱱᱟ ᱵᱟᱝᱢᱟ ᱡᱮ ᱟᱵᱚᱣᱟᱜ ᱫᱟᱨᱟᱭ ᱠᱟᱱ ᱫᱤᱱ ᱨᱮ ᱟᱵᱚ ᱪᱮᱫ ᱠᱩᱲᱟᱹᱭ ᱵᱚᱱ ᱧᱟᱢᱟ ᱢᱮᱱᱛᱮ᱾ ᱟᱭᱢᱟ ᱡᱚᱠᱷᱮᱡ ᱵᱚᱱ ᱢᱮᱱᱟ, "ᱵᱟᱝ, ᱥᱚᱢᱟᱡᱽ ᱨᱮ ᱤᱧ ᱫᱚ ᱪᱤᱠᱟ ᱜᱤᱭᱟᱹᱧ, ᱟᱹᱰᱤ ᱞᱟᱹᱴᱩ ᱦᱩᱫᱟᱹ ᱦᱮᱱᱟᱜ ᱛᱤᱧᱟᱹ᱾" ᱚᱱᱟ ᱫᱚ ᱵᱟᱭ ᱱᱤᱴᱟ ᱟᱢᱟᱜ ᱫᱟᱨᱟᱭ ᱠᱟᱱ ᱚᱠᱛᱮ ᱨᱮᱭᱟᱜ ᱪᱮᱫ ᱠᱩᱲᱟᱹᱭᱮᱢ ᱧᱟᱢᱟ ᱢᱮᱱᱛᱮ᱾ ᱥᱚᱢᱟᱡᱽ ᱨᱮ ᱛᱮᱦᱮᱧ ᱢᱮᱱᱟᱢ ᱠᱷᱟᱱ ᱟᱹᱰᱤ ᱱᱟᱢᱰᱟᱠ ᱦᱚᱲ, ᱟᱹᱰᱤ ᱧᱩᱛᱩᱢᱟᱱ ᱦᱚᱲ, ᱚᱱᱟ ᱫᱚ ᱵᱟᱭ ᱱᱤᱴᱟ ᱟᱢᱟᱜ ᱫᱟᱨᱟᱭ ᱠᱟᱱ ᱫᱤᱱ ᱨᱮ ᱟᱢ ᱪᱮᱫ ᱦᱩᱭᱩᱜ ᱫᱚ᱾ ᱚᱱᱟ ᱫᱚ ᱵᱟᱭ ᱱᱤᱴᱟ ᱡᱮ ᱟᱢ ᱫᱚ ᱟᱹᱰᱤ ᱢᱟᱨᱟᱝ ᱦᱚᱲᱮᱢ ᱛᱟᱦᱮᱸ ᱠᱟᱱᱟ, ᱫᱟᱨᱟᱭ ᱠᱟᱱ ᱫᱤᱱ ᱨᱮ ᱟᱢ ᱫᱚ ᱚᱱᱟ ᱨᱮ ᱟᱹᱰᱤ ᱢᱚᱡᱽ ᱠᱩᱲᱟᱹᱭᱮᱢ ᱧᱟᱢ, ᱚᱱᱠᱟ ᱫᱚ ᱵᱟᱝ ᱠᱟᱱᱟ ᱱᱚᱣᱟ ᱫᱚ᱾ ᱤᱱᱟᱹ ᱠᱟᱛᱮ ᱫᱚᱥᱟᱨ ᱢᱮᱱᱮᱫ ᱠᱟᱱᱟ, ᱡᱟᱭᱡᱩᱜᱽ ᱨᱮᱭᱟᱜ ᱚᱠᱟᱴᱟᱜ ᱠᱩᱲᱟᱹᱭ ᱢᱤᱫᱴᱮᱱ ᱢᱟᱱᱣᱟ ᱚᱠᱚᱭ ᱧᱟᱢ ᱞᱮᱠᱟᱱ, ᱚᱱᱟ ᱫᱚ ᱱᱤᱛᱚᱜ ᱜᱮ ᱟᱵᱚ ᱪᱤᱠᱟᱹᱭ ᱦᱩᱭᱩᱜ ᱛᱟᱵᱚᱱᱟ, ᱟᱫᱚ ᱚᱱᱟ ᱞᱟᱹᱜᱤᱫ ᱥᱟᱯᱲᱟᱜ ᱦᱩᱭᱩᱜ ᱛᱟᱵᱚᱱᱟ᱾ ᱚᱱᱟ ᱫᱚ ᱵᱟᱝ ᱵᱚᱫᱚᱞᱚᱜᱼᱟ ᱩᱱᱤ ᱜᱩᱡᱩᱜ ᱛᱟᱭᱚᱢ ᱫᱚ᱾ ᱚᱱᱟᱛᱮ ᱱᱤᱛ ᱡᱤᱣᱮᱫ ᱛᱟᱦᱮᱱ ᱞᱟᱹᱜᱤᱫ, ᱚᱱᱟ ᱞᱟᱹᱜᱤᱫ ᱟᱵᱚ ᱫᱚ ᱪᱤᱠᱟᱹᱭ ᱦᱩᱭᱩᱜ ᱛᱟᱵᱚᱱᱟ? ᱥᱟᱯᱲᱟᱜ ᱡᱟᱹᱨᱩᱲ ᱠᱟᱱ ᱛᱟᱵᱚᱱᱟ᱾ ᱡᱮᱢᱚᱱ ᱫᱟᱨᱟᱭ ᱠᱟᱱ ᱡᱤᱭᱚᱱ ᱨᱮ ᱪᱮᱫ ᱠᱩᱲᱟᱹᱭ ᱵᱚᱱ ᱧᱟᱢ, ᱚᱱᱟ ᱫᱚ ᱱᱤᱛᱟᱜ ᱟᱫᱷᱟᱨ ᱛᱮᱜᱮ ᱦᱩᱭ ᱫᱟᱲᱮᱭᱟᱜ, ᱚᱱᱟᱭ ᱢᱮᱱᱮᱫ ᱠᱟᱱᱟ᱾ ᱤᱱᱟᱹ ᱠᱟᱛᱮ ᱱᱚᱣᱟ ᱦᱚᱸᱭ ᱢᱮᱱᱮᱫ ᱠᱟᱱᱟ, ᱵᱟᱝᱢᱟ ᱢᱳᱥᱮ ᱟᱨ ᱤᱱᱟᱹ ᱠᱟᱛᱮ ᱱᱟᱵᱤ ᱠᱚᱣᱟᱜ ᱠᱟᱛᱷᱟ ᱡᱩᱫᱤ ᱡᱟᱦᱟᱸᱭ ᱵᱟᱠᱚ ᱯᱟᱹᱛᱭᱟᱹᱜ ᱠᱟᱱ ᱠᱷᱟᱡ, ᱛᱚᱵᱮ ᱫᱚ ᱜᱚᱡ ᱛᱟᱭᱚᱢ ᱫᱚ ᱟᱨ ᱪᱮᱫ ᱪᱤᱠᱟᱹᱭᱟ ᱩᱱᱤ ᱫᱚ? ᱱᱤᱛ ᱡᱤᱣᱮᱫ ᱛᱟᱦᱮᱱ ᱨᱮ ᱢᱤᱢᱤᱫ ᱦᱚᱲ ᱢᱳᱥᱮ ᱟᱨ ᱱᱟᱵᱤ ᱠᱚᱣᱟᱜ ᱠᱟᱛᱷᱟ ᱛᱮ ᱵᱟᱠᱚ ᱯᱟᱹᱛᱭᱟᱹᱜ ᱠᱟᱱ ᱠᱷᱟᱡ, ᱛᱚᱵᱮ ᱫᱚ ᱩᱱᱤ ᱜᱚᱡ ᱛᱟᱭᱚᱢ ᱫᱚ ᱪᱮᱫ ᱯᱟᱹᱛᱭᱟᱹᱜ ᱟᱨᱦᱚᱸ? ᱱᱤᱛ ᱡᱤᱣᱮᱫ ᱛᱟᱦᱮᱱ ᱨᱮᱜᱮ ᱩᱱᱠᱩᱣᱟᱜ ᱠᱟᱛᱷᱟ ᱫᱚ ᱪᱤᱠᱟ ᱡᱟᱹᱨᱩᱲ ᱠᱟᱱᱟ? ᱯᱟᱹᱛᱭᱟᱹᱜ ᱡᱟᱹᱨᱩᱲ ᱠᱟᱱᱟ᱾ ᱡᱮᱞᱮᱠᱟ ᱟᱵᱚ ᱢᱮᱱᱟᱜ ᱵᱚᱱ ᱱᱤᱛᱚᱜ, ᱟᱵᱚ ᱵᱚᱱ ᱪᱮᱫ ᱮᱫ ᱠᱟᱱᱟ ᱥᱚᱥᱛᱚᱨ ᱠᱷᱚᱡ, ᱛᱚ ᱚᱱᱟ ᱠᱟᱛᱷᱟ ᱠᱚᱫᱚ ᱪᱮᱫ ᱟᱵᱚ ᱱᱤᱛᱚᱜ ᱫᱚ ᱵᱤᱥᱣᱟᱥᱟᱜ ᱡᱟᱹᱨᱩᱲ ᱠᱟᱱ ᱛᱟᱵᱚᱱᱟ᱾ ᱱᱚᱣᱟ ᱜᱚᱡ ᱛᱟᱭᱚᱢ ᱫᱚ ᱵᱟᱝ, ᱜᱚᱡ ᱛᱟᱭᱚᱢ ᱫᱚ ᱵᱟᱝ᱾ ᱜᱚᱡ ᱠᱟᱛᱮ ᱢᱟ ᱟᱵᱚ ᱢᱟ ᱵᱟᱵᱚᱱ ᱵᱟᱰᱟᱭ, ᱢᱟᱱᱣᱟ ᱢᱟ ᱪᱮᱫ ᱦᱚᱸ ᱵᱟᱭ ᱵᱟᱰᱟᱭ᱾ ᱛᱚᱵᱮ ᱫᱚ ᱱᱤᱛ ᱨᱮᱜᱮ ᱚᱱᱟ ᱠᱚᱫᱚ ᱪᱤᱠᱟᱹᱭ ᱦᱩᱭᱩᱜᱼᱟ? ᱟᱵᱚ ᱫᱚ ᱚᱱᱟ ᱵᱟᱰᱟᱭ ᱡᱟᱹᱨᱩᱲ ᱠᱟᱱ ᱛᱟᱵᱚᱱᱟ ᱥᱮ ᱵᱤᱥᱣᱟᱥ ᱡᱟᱹᱨᱩᱲ ᱠᱟᱱ ᱛᱟᱵᱚᱱᱟ᱾ ᱟᱫᱚ ᱢᱟᱱᱚᱛᱟᱱ ᱠᱚ, ᱱᱚᱜᱼᱚᱭ ᱵᱚᱱ ᱧᱮᱞᱮᱫ ᱠᱟᱱ ᱠᱤᱥᱟᱹᱬ ᱦᱚᱲ ᱟᱨ ᱞᱟᱡᱟᱨ, ᱱᱩᱠᱤᱱᱟᱜ ᱡᱤᱭᱚᱱ ᱡᱩᱨᱤᱜ ᱠᱟᱱ, ᱜᱩᱡᱩᱜ ᱛᱟᱭᱚᱢ ᱨᱮᱭᱟᱜ ᱵᱚᱱ ᱧᱮᱞᱮᱫ ᱠᱟᱱ᱾ ᱟᱭᱢᱟ ᱱᱤᱛ ᱫᱷᱟᱹᱵᱤᱡ ᱱᱚᱝᱠᱟᱱᱟᱜ ᱵᱤᱪᱟᱹᱨ ᱠᱚ ᱫᱚᱦᱚ ᱟᱠᱟᱱ ᱱᱚᱣᱟ ᱫᱷᱟᱹᱨᱛᱤ ᱨᱮ, ᱵᱟᱝᱢᱟ ᱜᱚᱡ ᱛᱟᱭᱚᱢ ᱦᱚᱸ ᱢᱟᱱᱣᱟ ᱟᱛᱢᱟ ᱫᱚ ᱪᱤᱠᱟᱹ ᱢᱟᱸᱰᱨᱟᱣ ᱵᱟᱲᱟᱭ ᱠᱟᱱᱟ᱾ ᱦᱮᱸ, ᱚᱱᱮ ᱚᱱᱠᱟᱱᱟᱜ ᱠᱟᱛᱷᱟ ᱠᱚ᱾ ᱢᱮᱱᱠᱷᱟᱱ ᱥᱚᱥᱛᱚᱨ ᱫᱚ ᱯᱩᱥᱴᱟᱹᱣ ᱮ ᱢᱮᱱᱮᱫ ᱠᱟᱱᱟ, ᱵᱟᱝᱢᱟ ᱢᱟᱱᱣᱟ ᱫᱚ ᱜᱚᱡ ᱛᱟᱭᱚᱢ ᱫᱚ ᱪᱮᱫ ᱦᱚᱸ ᱵᱟᱭ ᱵᱟᱰᱟᱭᱟ᱾ ᱫᱷᱩᱲᱤ ᱨᱮ ᱨᱩᱣᱟᱹᱲᱚᱜ ᱠᱟᱱᱟ ᱟᱨ ᱩᱱᱤᱭᱟᱜ ᱡᱤᱣᱤ ᱫᱚ ᱚᱠᱚᱭ ᱮᱢ ᱟᱠᱟᱱ ᱤᱥᱚᱨ ᱩᱱᱤ ᱴᱷᱮᱱ ᱪᱟᱞᱟᱜ ᱠᱟᱱᱟ᱾ ᱛᱚᱵᱮ ᱫᱚ ᱟᱛᱢᱟ ᱨᱮᱭᱟᱜ ᱡᱟᱦᱟᱱ ᱠᱩᱠᱞᱤ ᱢᱮᱱᱛᱮ ᱫᱚ ᱱᱚᱰᱮ ᱫᱚ ᱵᱟᱝ ᱧᱮᱞᱚᱜ ᱠᱟᱱᱟ᱾ ᱮᱠᱮᱱ ᱫᱷᱩᱲᱤ ᱵᱚᱱ ᱧᱮᱞ ᱮᱫᱟ, ᱢᱤᱫᱴᱮᱱ ᱡᱤᱣᱤ ᱵᱚᱱ ᱧᱮᱞ, ᱡᱤᱭᱚᱱ ᱵᱚᱱ ᱧᱮᱞᱮᱫ, ᱤᱱᱟᱹᱜ ᱜᱮᱭᱟ᱾ ᱢᱮᱱᱠᱷᱟᱱ ᱟᱭᱢᱟ ᱱᱤᱛᱚᱜ ᱱᱚᱝᱠᱟᱱᱟᱜ ᱥᱚᱭᱛᱟᱱᱟᱜ ᱱᱚᱝᱠᱟᱱ ᱥᱤᱠᱷᱱᱟᱹᱛ ᱠᱚ ᱦᱮᱡ ᱟᱠᱟᱱ, ᱚᱱᱮ ᱥᱚᱥᱛᱚᱨ ᱦᱚᱸ ᱪᱤᱠᱟᱹᱭᱮᱫ ᱠᱟᱱ, ᱩᱱᱤ ᱫᱚ ᱥᱚᱭᱛᱟᱱ ᱫᱚ ᱪᱤᱠᱟᱹᱭᱮᱫᱟ, ᱩᱱᱤ ᱫᱚ ᱚᱱᱟᱨᱮ ᱮᱲᱮᱭᱟᱜ ᱡᱩᱴᱤᱡᱟᱜ ᱠᱟᱱ ᱟᱨ ᱦᱚᱲᱟᱜ ᱢᱮᱫ ᱫᱚᱭ ᱟᱹᱫᱷᱩᱣᱟᱹᱭᱮᱫ ᱠᱟᱱ, ᱟᱨ ᱚᱱᱟ ᱮᱲᱮᱭᱟᱜ ᱠᱚ ᱧᱮᱞᱮᱫ ᱠᱟᱱᱟ, ᱚᱱᱟ ᱞᱮᱠᱟ ᱠᱚ ᱯᱟᱸᱡᱟᱭᱮᱫ ᱠᱟᱱᱟ᱾ ᱢᱮᱱᱠᱷᱟᱱ ᱥᱚᱥᱛᱚᱨ ᱵᱚᱱ ᱯᱟᱲᱦᱟᱣᱟ, ᱥᱚᱛ ᱡᱤᱣ ᱦᱚᱛᱮ ᱫᱟᱲᱮ ᱵᱚᱱ ᱧᱟᱢ, ᱠᱚᱭ ᱡᱚᱝ ᱢᱟᱵᱚᱱ, ᱡᱮᱢᱚᱱ ᱚᱱᱟ ᱯᱩᱥᱴᱟᱹ ᱞᱮᱠᱟ ᱵᱚᱱ ᱵᱩᱡᱷᱟᱹᱣ ᱫᱟᱲᱮᱭᱟᱜ ᱢᱟᱱᱣᱟ ᱜᱩᱡᱩᱜ ᱛᱟᱭᱚᱢ ᱨᱮᱭᱟᱜ ᱫᱚᱥᱟ ᱫᱚ ᱪᱮᱫ ᱠᱟᱱᱟ ᱢᱮᱱᱛᱮ᱾ ᱟᱹᱰᱤ ᱢᱚᱡᱽ ᱵᱚᱱ ᱪᱮᱫ ᱠᱮᱫᱟ ᱨᱳᱵᱵᱟᱨ ᱦᱤᱞᱳᱜ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱨᱮᱭᱟᱜ ᱯᱟᱴ᱾ ᱱᱮᱸᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, "ᱛᱤᱦᱤᱧ ᱜᱮ ᱤᱧ ᱥᱟᱶᱛᱮ ᱯᱟᱨᱟᱫᱮᱥ ᱨᱮᱢ ᱦᱩᱭᱩᱜᱼᱟ᱾" ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱵᱚᱱ ᱟᱸᱡᱚᱢ ᱠᱮᱫ ᱢᱤᱥᱨᱟ ᱦᱚᱛᱮ ᱛᱮ ᱡᱮ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱡᱮ ᱛᱤᱦᱤᱧ ᱜᱮ ᱤᱧ ᱥᱟᱶᱛᱮ ᱯᱟᱨᱟᱫᱮᱥ ᱨᱮ ᱦᱩᱭᱩᱜᱼᱟ᱾ ᱟᱫᱚ ᱱᱚᱰᱮ ᱟᱵᱚ ᱵᱚᱱ ᱧᱮᱞ ᱞᱮᱠᱷᱟᱡ ᱵᱟᱭᱵᱮᱞ ᱨᱮ, ᱛᱚ ᱡᱩᱫᱤ ᱵᱚᱱ ᱟᱭᱢᱟ ᱜᱚᱴᱮᱡ ᱫᱷᱚᱨᱚᱢ ᱥᱚᱥᱛᱚᱨ ᱨᱮ ᱤᱥᱥᱚᱨᱮ ᱠᱤᱨᱭᱟᱹᱣ ᱟᱠᱟᱫ ᱵᱚᱱᱟ ᱟᱨ ᱚᱱᱟ ᱠᱚ ᱠᱤᱨᱭᱟᱹᱣᱟᱜ ᱡᱩᱫᱤ ᱟᱵᱚ ᱵᱚᱱ ᱯᱟᱲᱦᱟᱣ ᱞᱮᱠᱷᱟᱡ, ᱡᱮ ᱥᱟᱹᱨᱤ ᱜᱮ ᱟᱵᱚ ᱦᱚᱸ ᱢᱤᱫ ᱫᱤᱱ ᱜᱚᱡᱚᱜ ᱦᱩᱭᱩᱜ ᱛᱟᱵᱚᱱᱟ, ᱥᱮ ᱜᱚᱡ ᱠᱟᱛᱮ ᱥᱟᱹᱨᱤ ᱜᱮ ᱢᱤᱫᱴᱮᱡ ᱟᱵᱚᱣᱟᱜ ᱡᱤᱣᱤ ᱦᱚᱸ ᱢᱮᱱᱟᱜ ᱛᱟᱵᱚᱱᱟ ᱟᱨ ᱵᱟᱧᱪᱟᱣ ᱛᱟᱦᱮᱱ ᱠᱟᱱ ᱛᱟᱵᱚᱱᱟ ᱢᱮᱱᱛᱮ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱥᱟᱯᱷᱟ ᱥᱟᱹᱯᱷᱤ ᱡᱮ ᱡᱤᱥᱩ ᱢᱟᱹᱥᱤ ᱱᱤᱭᱟᱹ ᱫᱷᱟᱹᱨᱛᱤ ᱨᱮ ᱛᱟᱦᱮᱸ ᱠᱟᱱ ᱟᱨ ᱚᱱᱮ ᱠᱩᱨᱩᱥ ᱠᱟᱴ ᱨᱮ ᱟᱠᱟ ᱞᱮᱱ, ᱠᱩᱨᱩᱥ ᱠᱟᱴ ᱨᱮ ᱟᱠᱟ ᱠᱟᱛᱮ ᱵᱚᱱ ᱵᱟᱨᱭᱟ ᱵᱚᱱ ᱧᱮᱞ ᱫᱟᱲᱮᱭᱟᱠᱤᱱ ᱠᱟᱱᱟ ᱚᱸᱰᱮ᱾ ᱡᱩᱫᱤ ᱟᱯᱮ ᱠᱚᱴᱷᱮᱱ ᱵᱟᱭᱵᱮᱞ ᱢᱮᱱᱟᱜ ᱠᱷᱟᱡ, ᱞᱩᱠ ᱮ ᱚᱞ ᱠᱟᱜ 23 ᱨᱮᱱᱟᱜ 43 ᱟᱨ 45 ᱨᱮ, ᱚᱸᱰᱮ ᱚᱱᱮ ᱵᱟᱨᱭᱟ ᱰᱟᱹᱠᱩ ᱠᱤᱱ ᱛᱟᱦᱮᱸ ᱠᱟᱱ, ᱟᱨ ᱢᱤᱫᱴᱮᱡ ᱰᱟᱹᱠᱩᱭ ᱢᱮᱱ ᱠᱮᱫ, "ᱤᱥᱚᱨ ᱨᱮᱱ ᱦᱚᱯᱚᱱ ᱠᱟᱱ ᱠᱷᱟᱡ ᱟᱨ ᱟᱢ ᱟᱵᱚ ᱫᱚ ᱪᱮᱠᱟ ᱵᱚᱱ ᱢᱮ, ᱵᱟᱧᱪᱟᱣ ᱵᱚᱱ ᱢᱮ, ᱪᱮ ᱤᱱᱟᱹᱜ ᱵᱚᱱ ᱥᱟᱥᱤᱛᱚᱜ ᱠᱟᱱ, ᱚᱱᱟ ᱠᱷᱚᱡ ᱟᱵᱚ ᱫᱚ ᱪᱮᱠᱟ ᱵᱚᱱ ᱢᱮ, ᱯᱷᱮᱰ ᱵᱚᱱ ᱢᱮ᱾" ᱟᱨ ᱚᱱᱮ ᱦᱟᱹᱱᱤᱴᱟᱜ ᱰᱟᱹᱠᱩᱭ ᱢᱮᱱ ᱠᱮᱫ ᱡᱮ, "ᱟᱢ ᱫᱚ ᱪᱮᱫ ᱛᱷᱚᱲᱟ ᱦᱚᱸ ᱵᱟᱢ ᱵᱚᱛᱚᱨᱚᱜ ᱠᱟᱱᱟ ᱡᱮ ᱵᱟᱵᱟᱧᱪᱟᱣᱤᱡ ᱟᱢ ᱥᱩᱨ ᱨᱮ ᱢᱮᱱᱟᱭ?" ᱟᱫᱚ ᱚᱱᱮ ᱚᱸᱰᱮ ᱟᱵᱚ ᱵᱚᱱ ᱧᱮᱞ ᱫᱟᱲᱮᱭᱟᱫᱟ ᱡᱮ ᱠᱩᱨᱩᱥ ᱠᱟᱴ ᱨᱮ ᱚᱱᱮ ᱚᱠᱚᱭᱴᱟᱜ ᱢᱤᱫᱴᱮᱡ ᱰᱟᱹᱠᱩᱭ ᱫᱷᱟᱢᱠᱟᱣ ᱠᱮᱫᱮ ᱡᱮ, "ᱟᱢ ᱫᱚ ᱛᱷᱚᱲᱟ ᱦᱚᱸ ᱵᱟᱢ ᱵᱚᱛᱚᱨᱚᱜ ᱠᱟᱱᱟ ᱡᱮ ᱵᱟᱵᱟᱧᱪᱟᱣᱤᱡ ᱢᱮᱱᱟᱭ ᱛᱩᱞᱩᱡ ᱟᱨ ᱟᱢ ᱫᱚ ᱢᱮᱢᱮᱱ ᱠᱟᱱᱟ?" ᱟᱫᱚ ᱚᱱᱮ ᱡᱤᱥᱩᱭ ᱧᱮᱞ ᱠᱮᱫ ᱛᱟᱭᱟ ᱯᱟᱹᱛᱭᱟᱹᱣ, ᱟᱨ ᱩᱱᱤᱭᱟᱜ ᱵᱤᱥᱣᱟᱹᱥ, ᱵᱩᱡᱷᱟᱹᱣ ᱢᱮ, ᱠᱩᱨᱩᱥ ᱠᱟᱴ ᱨᱮᱜᱮ ᱩᱱᱤ ᱵᱤᱥᱣᱟᱹᱥ ᱮᱱᱟ᱾ ᱩᱱ ᱨᱮᱜᱮ ᱚᱱᱮ ᱡᱤᱥᱩ ᱢᱟᱹᱥᱤ ᱢᱮᱛᱟᱣᱫᱮ ᱡᱮ, "ᱟᱢ ᱫᱚ ᱛᱮᱦᱮᱧ ᱜᱮ ᱯᱟᱨᱟᱭᱫᱮᱥ ᱨᱮ ᱤᱧ ᱴᱷᱮᱡ ᱮᱢ ᱦᱩᱭᱩᱜᱼᱟ" ᱢᱮᱱᱛᱮ᱾ ᱟᱫᱚ ᱱᱚᱜᱼᱚᱭ ᱱᱚᱰᱮ ᱵᱚᱱ ᱧᱮᱞᱟ ᱡᱮ ᱪᱮᱫ ᱡᱤᱥᱩ ᱢᱟᱹᱥᱤ ᱩᱱ ᱦᱤᱞᱳᱜ ᱜᱮ ᱡᱮ ᱯᱟᱨᱟᱭᱫᱮᱥ ᱨᱮ ᱤᱫᱤ ᱠᱮᱫᱮᱭᱟ ᱥᱮ ᱥᱮᱨᱢᱟ ᱨᱮ ᱤᱫᱤ ᱠᱮᱫᱮᱭᱟ? ᱚᱱᱟ ᱫᱚ ᱵᱷᱩᱞ ᱜᱮᱛᱟ ᱵᱚᱱᱟ᱾ ᱡᱤᱥᱩ ᱢᱟᱹᱥᱤ ᱫᱚ ᱩᱱ ᱦᱤᱞᱳᱜ ᱫᱚ ᱥᱮᱨᱢᱟ ᱛᱮᱫᱚ ᱵᱟᱭ ᱤᱫᱤ ᱟᱠᱟᱫᱮᱭᱟ᱾ ᱪᱮᱫᱟᱜ ᱡᱮ ᱟᱵᱚᱭ ᱢᱮᱛᱟ ᱵᱚᱱ ᱠᱟᱱᱟ ᱡᱮ ᱩᱱᱤ ᱫᱚ ᱡᱤᱥᱩ ᱢᱟᱹᱥᱤ ᱱᱤᱭᱟᱹ ᱫᱷᱟᱹᱨᱛᱤ ᱨᱮ ᱦᱮᱡ ᱞᱮᱱ ᱠᱷᱟᱡ ᱢᱤᱫ ᱵᱟᱨ ᱦᱚᱲ ᱞᱟᱹᱜᱤᱫ ᱫᱚ ᱵᱟᱭ ᱦᱤᱡᱩᱜᱼᱟ᱾ ᱚᱱᱮ ᱟᱵᱚ ᱚᱱᱮ ᱠᱤᱨᱭᱟᱹᱣ ᱠᱟᱜ ᱵᱚᱱ ᱡᱮ ᱩᱱᱤ ᱫᱚ ᱟᱨᱦᱚᱸᱭ ᱦᱤᱡᱩᱜᱼᱟ ᱫᱚᱥᱟᱨ ᱫᱚᱢ ᱟᱵᱚ ᱤᱫᱤ ᱞᱟᱹᱜᱤᱫ᱾ ᱡᱩᱫᱤ ᱡᱤᱥᱩ ᱢᱟᱹᱥᱤ ᱩᱱᱤ ᱰᱟᱹᱠᱩ ᱡᱩᱫᱤ ᱯᱟᱨᱟᱭᱫᱮᱥ ᱨᱮ ᱡᱩᱫᱤ ᱤᱫᱤ ᱠᱟᱫᱮ ᱠᱟᱱ ᱠᱷᱟᱡ, ᱛᱚᱵᱮ ᱠᱷᱟᱡ ᱫᱚ ᱩᱱᱤ ᱫᱚ ᱟᱨ ᱫᱚᱥᱟᱨ ᱫᱚᱢ ᱫᱚ ᱵᱟᱭ ᱦᱮᱡ ᱠᱚᱜᱼᱟ, ᱟᱨ ᱵᱟᱵᱟ ᱴᱷᱮᱡ ᱜᱮ ᱪᱟᱞᱟᱣ ᱠᱚᱜᱼᱟ᱾ ᱛᱚ ᱥᱟᱯᱷᱟ ᱥᱟᱹᱯᱷᱤ ᱱᱚᱰᱮ ᱟᱵᱚᱭ ᱢᱮᱛᱟ ᱵᱚᱱ ᱠᱟᱱᱟ, ᱡᱩᱫᱤ ᱟᱯᱮ ᱠᱚᱴᱷᱮᱡ ᱵᱟᱭᱵᱮᱞ ᱢᱮᱱᱟᱜ ᱠᱷᱟᱡ, ᱡᱚᱦᱚᱱ 20 ᱨᱮᱱᱟᱜ 17 ᱨᱮ, ᱚᱱᱮ ᱡᱤᱥᱩ ᱢᱟᱹᱥᱤ ᱜᱚᱡ ᱮᱱ ᱟᱨ ᱠᱚᱵᱚᱨ ᱨᱮ ᱩᱱᱤ ᱛᱚᱯᱟ ᱞᱮᱫᱮ ᱠᱚ᱾ ᱟᱫᱚ ᱚᱱᱮ ᱯᱮ ᱫᱤᱱ ᱛᱟᱭᱚᱢᱮ ᱡᱤᱣᱮᱫ ᱵᱮᱨᱮᱫ ᱮᱱ, ᱡᱤᱣᱮᱫ ᱵᱮᱨᱮᱫ ᱠᱟᱛᱮ ᱟᱨ ᱚᱱᱮ ᱢᱮᱨᱤ ᱢᱟᱜᱽᱫᱟᱞᱤᱱᱤ ᱚᱱᱮ ᱪᱟᱞᱟᱣᱮᱱ ᱟᱨᱮ ᱥᱚᱫᱚᱨᱮᱱ ᱡᱤᱥᱩ ᱢᱟᱹᱥᱤ ᱟᱨᱮ ᱢᱮᱛᱟᱣᱟᱭ ᱠᱟᱱ, ᱩᱱᱤ ᱦᱟᱹᱲᱩᱵᱮ ᱞᱟᱹᱜᱤᱫ ᱢᱮᱛᱟᱣᱫᱮ, ᱟᱨ ᱩᱱᱤ ᱢᱟᱱᱟ ᱠᱮᱫᱮ ᱡᱤᱥᱩ ᱢᱟᱹᱥᱤ ᱡᱮ, "ᱟᱨ ᱤᱧ ᱫᱚ ᱟᱞᱚᱢ ᱦᱟᱹᱲᱩᱵᱧᱟᱹ, ᱪᱮᱫᱟᱜ ᱡᱮ ᱱᱤᱛ ᱦᱚᱸ ᱵᱟᱹᱧ ᱥᱟᱯᱷᱟᱣᱟ, ᱟᱨ ᱪᱮᱫᱟᱜ ᱡᱮ ᱱᱤᱛ ᱦᱚᱸ ᱵᱟᱵᱟ ᱴᱷᱮᱡ ᱵᱟᱹᱧ ᱪᱟᱞᱟᱣ ᱟᱠᱟᱱᱟ᱾" ᱟᱫᱚ ᱩᱱᱤ ᱢᱮᱛᱟᱣᱫᱮ, "ᱟᱢ ᱪᱟᱞᱟᱜ ᱢᱮ, ᱵᱚᱭᱦᱟ ᱠᱚ ᱞᱟᱹᱭ ᱠᱚᱢ, ᱤᱧ ᱨᱮᱱ ᱵᱟᱵᱟ ᱟᱨ ᱟᱢ ᱨᱮᱱ ᱵᱟᱵᱟ ᱟᱨ ᱤᱥᱥᱚᱨ ᱴᱷᱮᱡ ᱤᱧ ᱫᱩᱧ ᱪᱟᱞᱟᱜ ᱠᱟᱱᱟ᱾" ᱟᱫᱚ ᱥᱟᱯᱷᱟ ᱥᱟᱹᱯᱷᱤ ᱱᱚᱰᱮ ᱟᱵᱚ ᱵᱚᱱ ᱧᱮᱞ ᱠᱮᱫᱟ ᱡᱮ ᱩᱱᱤ ᱡᱤᱥᱩ ᱢᱟᱹᱥᱤ ᱠᱩᱨᱩᱥ ᱪᱮᱛᱟᱱ ᱨᱮ ᱩᱱᱤ ᱰᱟᱹᱠᱩᱭ ᱢᱮᱛᱟᱣᱫᱮ ᱡᱮ, "ᱟᱢ ᱫᱚ ᱛᱮᱦᱮᱧ ᱜᱮ ᱯᱟᱨᱟᱭᱫᱮᱥ ᱨᱤᱧ ᱤᱫᱤ ᱢᱮᱭᱟ" ᱢᱮᱱᱛᱮ᱾ ᱢᱮᱱᱠᱷᱟᱱ ᱩᱱᱤ ᱫᱚ ᱚᱠᱟᱴᱟᱜ ᱩᱱᱤ ᱩᱫᱽᱫᱷᱟᱨ ᱧᱟᱢ ᱞᱟᱹᱜᱤᱫ ᱚᱱᱟ ᱫᱚᱥᱟᱨ ᱫᱚᱢ ᱦᱤᱡᱩᱜ, ᱦᱮᱡ ᱠᱟᱛᱮ ᱟᱨ ᱟᱵᱚ ᱵᱤᱪᱟᱹᱨ ᱠᱟᱛᱮ ᱚᱱᱮ ᱤᱫᱤ ᱵᱚᱱ, ᱩᱱᱤ ᱞᱟᱹᱜᱤᱫ ᱫᱚ ᱥᱟᱯᱷᱟ ᱠᱟᱫᱟ ᱚᱱᱟ ᱰᱟᱦᱟᱨ᱾ ᱛᱤᱨᱮ ᱫᱚᱥᱟᱨ ᱫᱚᱢᱮ ᱦᱤᱡᱩᱜᱼᱟ, ᱩᱱᱨᱮ ᱩᱱᱤ ᱰᱟᱹᱠᱩ ᱦᱚᱸ ᱤᱥᱚᱨ ᱵᱟᱵᱟ ᱴᱷᱮᱡ ᱮ ᱤᱫᱤᱭᱮᱭᱟ ᱢᱮᱱᱛᱮ᱾ ᱟᱫᱚ ᱡᱩᱫᱤ ᱟᱯᱮ ᱠᱚᱴᱷᱮᱡ ᱵᱟᱭᱵᱮᱞ ᱢᱮᱱᱟᱜ ᱠᱷᱟᱡ, ᱡᱚᱦᱚᱱ 14 ᱨᱮᱱᱟᱜ 1 ᱠᱷᱚᱡ 3 ᱨᱮ ᱟᱹᱰᱤ ᱢᱚᱡᱽ ᱮ ᱢᱮᱱᱫᱟ, ᱱᱤᱭᱟᱹ ᱫᱚ ᱟᱵᱚ ᱞᱟᱹᱜᱤᱫ, ᱟᱯᱮᱭᱟᱜ ᱢᱚᱱ ᱠᱚ ᱟᱞᱚ ᱠᱷᱟᱴ ᱵᱟᱰᱟᱜ ᱢᱟ᱾ ᱤᱧ ᱨᱮ ᱯᱟᱹᱛᱭᱟᱹᱜ ᱯᱮ ᱟᱨ ᱵᱟᱵᱟ ᱨᱮ ᱯᱟᱹᱛᱭᱟᱹᱜ ᱯᱮ, ᱪᱮᱫᱟᱜ ᱡᱮ ᱤᱧ ᱫᱚ ᱵᱟᱵᱟ ᱴᱷᱮᱡ ᱤᱧ ᱪᱟᱞᱟᱜ ᱠᱟᱱᱟ ᱟᱨ ᱡᱟᱭᱜᱟᱧ ᱥᱟᱯᱲᱟᱣ ᱫᱟ᱾ ᱛᱤᱨᱮ ᱡᱟᱭᱜᱟᱧ ᱥᱟᱯᱲᱟᱣᱟ, ᱟᱨ ᱩᱱᱨᱮ ᱟᱨ ᱢᱤᱫ ᱫᱚᱢ ᱫᱚᱥᱟᱨ ᱫᱚᱢᱤᱧ ᱦᱤᱡᱩᱜᱼᱟ᱾ ᱟᱨ ᱚᱱᱮ ᱚᱠᱟ ᱵᱟᱵᱟ ᱴᱷᱮᱡ ᱤᱧ ᱛᱟᱦᱮᱸ ᱠᱟᱱ ᱟᱨ ᱡᱟᱭᱜᱟᱧ ᱥᱟᱯᱲᱟᱣ ᱠᱟᱜ, ᱟᱨ ᱚᱱᱟ ᱡᱟᱭᱜᱟ ᱨᱮ ᱤᱧᱤᱧ ᱤᱫᱤ ᱯᱮᱭᱟ ᱢᱮᱱᱛᱮ᱾ ᱟᱹᱰᱤ ᱢᱚᱡᱮ ᱢᱮᱛᱟᱵᱚᱱ ᱠᱟᱱᱟ᱾ ᱚᱱᱟ ᱱᱤᱭᱮᱛᱮ ᱱᱚᱰᱮ ᱟᱵᱚ ᱵᱚᱱ ᱵᱩᱡᱷᱟᱹᱣ ᱴᱷᱤᱠ ᱠᱮᱫᱟ ᱡᱮ ᱡᱤᱥᱩ ᱢᱟᱹᱥᱤ ᱫᱚ ᱜᱚᱡ ᱠᱟᱛᱮ ᱩᱱᱤᱭ ᱪᱟᱞᱟᱣ ᱠᱟᱱᱟ ᱵᱟᱵᱟ ᱴᱷᱮᱡ, ᱟᱨ ᱟᱵᱚ ᱞᱟᱹᱜᱤᱫ ᱡᱟᱭᱜᱟᱭ ᱥᱟᱯᱲᱟᱣ ᱫᱟ, ᱟᱨ ᱩᱱᱤ ᱫᱚᱥᱟᱨ ᱫᱚᱢᱮ ᱦᱤᱡᱩᱜᱼᱟ, ᱟᱨ ᱚᱱᱮ ᱩᱱᱨᱮ ᱟᱵᱚ ᱡᱚᱛᱚᱭ ᱤᱫᱤ ᱵᱚᱱ᱾ ᱟᱨ ᱚᱱᱟ ᱱᱤᱭᱮᱛᱮ ᱟᱵᱚ ᱵᱚᱱ ᱧᱮᱞ ᱫᱟᱲᱮᱭᱟᱫᱟ ᱡᱮ ᱯᱟᱨᱟᱭ ᱫᱮᱥ ᱨᱮ ᱩᱱᱤ ᱚᱠᱚᱭᱴᱟᱜ ᱰᱟᱹᱠᱩ ᱢᱮᱛᱟᱣᱫᱮ ᱛᱟᱦᱮᱱ ᱡᱮ, "ᱛᱤᱦᱤᱧ ᱜᱮ ᱟᱢ ᱫᱚ ᱤᱧ ᱥᱟᱶᱛᱮᱢ ᱦᱩᱭᱩᱜᱼᱟ" ᱢᱮᱱᱛᱮ᱾ ᱟᱫᱚ ᱚᱱᱮ ᱫᱚᱥᱟᱨ ᱫᱚᱢ ᱦᱤᱡᱩᱜ ᱵᱟᱠᱷᱨᱟ ᱩᱱᱤ ᱫᱚᱭ ᱢᱮᱛᱟᱣᱫᱮ ᱛᱟᱦᱮᱱᱟ᱾ ᱟᱨ ᱩᱱᱤ ᱞᱟᱹᱜᱤᱫ ᱰᱟᱦᱟᱨ ᱫᱚ ᱚᱱᱮ ᱥᱟᱯᱷᱟ ᱚᱴᱚᱣᱟᱫᱮᱭᱟ᱾ ᱟᱹᱰᱤ ᱢᱚᱡᱽ ᱵᱚᱱ ᱪᱮᱫ ᱠᱮᱫᱟ ᱥᱳᱢᱵᱟᱨ ᱦᱤᱞᱳᱜ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱥᱟᱺᱜᱤᱧ ᱧᱚᱜ ᱟᱨ ᱡᱤᱥᱩ ᱥᱟᱶᱛᱮ ᱞᱟᱹᱜᱤᱫ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ, ᱱᱤᱭᱟᱹ ᱥᱚᱢᱚᱭ ᱩᱱᱤᱧ ᱮᱢᱟᱭ ᱠᱟᱱ᱾ ᱚᱸᱰᱮ ᱵᱚᱱ ᱧᱮᱞ ᱞᱮᱠᱷᱟᱱ ᱢᱚᱝᱜᱚᱞ ᱵᱟᱨ ᱦᱤᱞᱳᱜ ᱯᱟᱴ ᱨᱮ ᱟᱹᱰᱤ ᱢᱚᱡᱽ ᱮ ᱢᱮᱱᱫᱟ, ᱥᱟᱺᱜᱤᱧᱚᱜ ᱟᱨ ᱡᱤᱥᱩ ᱥᱟᱶᱛᱮ ᱥᱮ ᱛᱟᱦᱮᱱ ᱞᱟᱹᱜᱤᱫ ᱢᱮᱱᱛᱮ᱾ ᱟᱨ ᱱᱚᱰᱮ ᱵᱚᱱ ᱧᱮᱞ ᱞᱮᱠᱷᱟᱱ ᱟᱹᱰᱤ ᱜᱮ ᱯᱟᱣᱞᱩᱥ ᱫᱚ ᱱᱚᱣᱟ ᱠᱟᱛᱷᱟ ᱟᱹᱰᱤ ᱦᱩᱫᱤᱥ ᱠᱟᱛᱮ ᱜᱮ ᱨᱚᱲ ᱠᱟᱫᱟ᱾ ᱟᱨ ᱫᱚᱥᱟᱨ ᱠᱚᱨᱤᱱᱛᱷᱤ ᱨᱮᱭᱟᱜ 5:17 ᱨᱮᱵᱚᱱ ᱯᱟᱲᱦᱟᱣ ᱞᱮᱱᱠᱷᱟᱱ, ᱚᱸᱰᱮ ᱯᱚᱞ ᱫᱚ ᱟᱭᱟᱜ ᱡᱤᱵᱚᱱ ᱨᱮᱭᱟᱜ ᱪᱮᱫ ᱞᱮᱠᱟᱛᱮ ᱱᱚᱣᱟ ᱫᱷᱟᱹᱨᱛᱤ ᱨᱮ ᱛᱟᱦᱮᱱ ᱦᱩᱭᱩᱜᱼᱟ ᱥᱮ ᱡᱤᱣᱮᱫ ᱦᱩᱭᱩᱜᱼᱟ ᱡᱤᱥᱩ ᱥᱟᱶᱛᱮ, ᱚᱱᱟ ᱞᱟᱹᱭ ᱡᱟᱹᱦᱤᱨ ᱟᱠᱟᱫᱟ᱾ ᱟᱨ ᱱᱚᱰᱮ ᱵᱚᱱ ᱧᱮᱞ ᱞᱮᱠᱷᱟᱱ ᱩᱱᱤ ᱫᱚᱭ ᱢᱮᱱᱮᱫ ᱠᱟᱱᱟ, ᱩᱱᱤ ᱫᱚ ᱡᱤᱥᱩ ᱥᱟᱶ ᱛᱮᱜᱮ ᱛᱟᱦᱮᱱ ᱞᱟᱹᱜᱤᱫ ᱜᱮ ᱠᱷᱚᱡᱽ ᱠᱟᱱᱟ, ᱥᱟᱺᱜᱤᱧ ᱥᱮᱫ ᱫᱚ ᱵᱟᱝ᱾ ᱟᱨ ᱱᱚᱣᱟ ᱵᱚᱱ ᱧᱮᱞ ᱞᱮᱠᱷᱟᱱ ᱮᱱᱛᱮ ᱩᱱᱤᱭᱟᱜ ᱢᱤᱫᱴᱮᱱ ᱟᱥ ᱟᱨ ᱯᱟᱹᱛᱭᱟᱹᱣ ᱛᱟᱦᱮᱸ ᱞᱮᱱᱟ ᱠᱤ ᱡᱤᱥᱩ ᱢᱟᱹᱥᱤ ᱫᱚ ᱫᱚᱥᱟᱨ ᱪᱷᱚᱴᱮ ᱦᱤᱡᱩᱜᱼᱟ ᱟᱨ ᱩᱱᱤ ᱤᱧᱮ ᱤᱫᱤᱭᱤᱧ ᱜᱮᱭᱟ ᱢᱮᱱᱛᱮ᱾ ᱟᱨ ᱩᱱ ᱥᱚᱢᱚᱭ ᱫᱚ ᱢᱤᱫᱴᱮᱱ ᱩᱱᱤ ᱞᱟᱹᱜᱤᱫ ᱚᱱᱟ ᱜᱩᱡᱩᱜ ᱫᱚ ᱡᱟᱦᱟᱱ ᱵᱚᱛᱚᱨ ᱨᱮᱭᱟᱜ ᱵᱷᱟᱵᱽᱱᱟ ᱨᱮᱭᱟᱜ ᱠᱟᱛᱷᱟ ᱜᱮ ᱵᱟᱝ ᱛᱟᱦᱮᱸ ᱠᱟᱱᱟ ᱠᱤ ᱩᱱᱤ ᱟᱨ ᱡᱤᱥᱩ ᱢᱟᱹᱥᱤᱭᱟᱜ ᱛᱟᱞᱟᱨᱮ ᱪᱮᱫ ᱟᱹᱜᱩᱭ, ᱚᱱᱟ ᱥᱟᱺᱜᱤᱧᱟᱜ ᱟᱹᱜᱩᱭ ᱥᱮ ᱯᱷᱟᱨᱟᱠ ᱮ ᱟᱹᱜᱩᱭ᱾ ᱵᱤᱪᱠᱚᱢ ᱱᱚᱰᱮ ᱵᱚᱱ ᱧᱮᱞ ᱞᱮᱠᱷᱟᱱ ᱢᱮᱱᱫᱟ ᱥᱮ ᱜᱩᱡᱩᱜ ᱥᱮ ᱢᱮᱱᱫᱟ ᱚᱱᱟ ᱜᱩᱡᱩᱜ ᱮ ᱪᱤᱠᱟᱹᱭᱮᱭᱟ, ᱤᱥᱚᱨ ᱠᱷᱚᱱ ᱯᱷᱟᱨᱟᱠᱮᱭᱟ, ᱚᱱᱟ ᱡᱤᱵᱚᱱ ᱢᱮᱱᱫᱟ᱾ ᱮᱱᱛᱮ ᱤᱥᱚᱨᱟᱜ ᱫᱩᱞᱟᱹᱲ ᱫᱚ ᱢᱮᱱᱫᱟ ᱡᱤᱥᱩ ᱯᱨᱚᱵᱷᱩ ᱤᱥᱚᱨ ᱨᱮ ᱩᱱᱤ ᱥᱟᱶᱛᱮ ᱢᱮᱱᱟᱜᱼᱟ ᱢᱮᱱᱛᱮ᱾ ᱟᱨ ᱩᱱᱤ ᱢᱮᱱᱫᱟ, ᱡᱩᱫᱤ ᱤᱧ ᱤᱥᱚᱨ ᱥᱟᱶᱛᱮᱧ ᱡᱤᱣᱮᱫ ᱢᱤᱱᱟᱹᱧ ᱠᱷᱟᱡ, ᱟᱨ ᱡᱩᱫᱤ ᱩᱱᱤ ᱨᱮᱧ ᱜᱚᱡ ᱞᱮᱱ ᱨᱮᱦᱚᱸ, ᱢᱮᱱᱫᱟ, ᱮᱱᱦᱚᱸ ᱩᱱᱤ ᱨᱮᱜᱮᱧ ᱪᱤᱠᱟᱹᱜᱼᱟ, ᱤᱧ ᱫᱚ, ᱢᱮᱱᱫᱟᱭ, ᱛᱟᱦᱮᱱᱟᱹᱧ᱾ ᱟᱨ ᱢᱮᱱᱫᱟᱭ, ᱜᱩᱡᱩᱜ ᱡᱤᱣᱮᱫᱚᱜ ᱮᱠᱮᱱ ᱩᱱᱤ ᱨᱮᱜᱮ᱾ ᱱᱚᱰᱮ ᱵᱚᱱ ᱧᱮᱞ ᱞᱮᱠᱷᱟᱡ, ᱜᱩᱡᱩᱜ ᱱᱚᱝᱠᱟᱱ ᱡᱤᱱᱤᱥ ᱠᱟᱱᱟ, ᱟᱭᱢᱟ ᱦᱚᱲ ᱫᱚ ᱚᱱᱮ ᱵᱚᱱ ᱪᱮᱫ ᱟᱹᱜᱩᱭᱮᱫ ᱠᱟᱱ ᱞᱮᱠᱟᱜᱮ, ᱠᱤ ᱚᱱᱟ ᱫᱚ ᱦᱚᱲ ᱠᱷᱚᱡ ᱯᱷᱟᱨᱟᱠ ᱵᱚᱱᱟ ᱥᱮ ᱤᱥᱥᱚᱨ ᱠᱷᱚᱡ ᱯᱷᱟᱨᱟᱠ ᱵᱚᱱᱟ᱾ ᱵᱤᱪᱠᱚᱨ ᱱᱚᱰᱮ ᱯᱟᱣᱞᱩᱥ ᱟᱹᱰᱤ ᱢᱚᱡᱽ ᱮ ᱞᱟᱹᱭᱮᱫ ᱠᱟᱱᱟ ᱠᱤ ᱱᱚᱣᱟ ᱜᱩᱡᱩᱜ ᱦᱚᱸ ᱟᱵᱚ ᱫᱚ ᱤᱥᱥᱚᱨ ᱠᱷᱚᱡ ᱵᱟᱭ ᱯᱷᱟᱨᱟᱠ ᱫᱟᱲᱮᱭᱟᱵᱚᱱᱟ᱾ ᱮᱱᱛᱮ ᱩᱱᱤ ᱫᱚᱥᱟᱨ ᱪᱷᱚᱴᱮ ᱟᱨᱦᱚᱸᱭ ᱦᱤᱡᱩᱜ ᱠᱟᱱᱟ ᱢᱮᱱᱛᱮ ᱩᱱᱤ ᱫᱚᱭ ᱞᱟᱹᱭ ᱡᱟᱹᱦᱤᱨ ᱟᱠᱟᱫᱟ᱾ ᱟᱨ ᱩᱱ ᱥᱚᱢᱚᱭ, ᱛᱤᱱ ᱥᱚᱢᱚᱭ ᱦᱤᱡᱩᱜ ᱨᱮ ᱩᱱᱤ ᱫᱚ ᱟᱨᱦᱚᱸᱭ ᱪᱤᱠᱟᱹ ᱵᱚᱱᱟ? ᱚᱱᱟ ᱡᱟᱹᱯᱤᱫ ᱠᱷᱚᱡ ᱟᱨᱦᱚᱸᱭ, ᱢᱮᱱᱟᱹᱧ, ᱡᱟᱜᱽᱣᱟᱨ ᱵᱚᱱᱟᱭ ᱚᱱᱟ ᱫᱤᱥᱚᱢ ᱤᱫᱤ ᱞᱟᱹᱜᱤᱫ, ᱚᱠᱟ ᱫᱤᱥᱚᱢ ᱩᱱᱤ ᱛᱮᱭᱟᱨᱮᱫ ᱠᱟᱱ ᱟᱨ ᱥᱟᱯᱲᱟᱣᱮᱫ ᱠᱟᱱ᱾ ᱛᱚ ᱱᱚᱰᱮ ᱟᱨᱦᱚᱸ ᱵᱚᱱ ᱧᱮᱞ ᱞᱮᱠᱷᱟᱱ ᱱᱚᱰᱮ ᱢᱮᱱᱫᱟ, ᱥᱮ ᱱᱚᱰᱮ ᱢᱮᱱᱫᱟ, ᱯᱷᱤᱞᱤᱯᱤ ᱨᱮᱭᱟᱜ 1 ᱨᱮᱭᱟᱜ 23 ᱨᱮ ᱢᱮᱱ ᱠᱮᱫ ᱞᱮᱠᱟ, ᱠᱤᱪᱷᱩ ᱱᱚᱣᱟ ᱞᱮ ᱥᱟᱺᱜᱤᱧᱚᱜ ᱥᱟᱱᱟ᱾ ᱟᱨ ᱢᱮᱱᱟ ᱠᱤ ᱵᱟᱝ ᱠᱟᱛᱮ ᱡᱤᱥᱩ ᱨᱮᱜᱮ᱾ ᱛᱚᱵᱮ ᱪᱮᱫ ᱞᱮᱠᱟᱛᱮ ᱦᱩᱭᱩᱜᱼᱟ ᱜᱩᱡᱩᱜ ᱛᱟᱭᱚᱢ? ᱱᱚᱣᱟ ᱟᱹᱰᱤ ᱢᱤᱫᱴᱮᱡ ᱠᱩᱠᱞᱤ ᱟᱵᱚ ᱠᱚ ᱛᱟᱞᱟᱨᱮ ᱦᱤᱡᱩᱜ ᱠᱟᱱᱟ᱾ ᱵᱤᱪᱠᱚᱢ ᱱᱚᱰᱮ ᱫᱚ ᱚᱱᱮ ᱚᱱᱟᱜᱮ ᱞᱟᱹᱭᱮᱫ ᱠᱟᱱᱟ ᱠᱤ ᱩᱱ ᱥᱚᱢᱚᱭ ᱪᱮᱫ ᱦᱩᱭᱩᱜᱼᱟ? ᱚᱱᱮ ᱵᱚᱱ ᱯᱟᱲᱦᱟᱣ ᱞᱮᱱᱠᱷᱟᱱ ᱯᱟᱹᱦᱤᱞ ᱛᱤᱥᱞᱚᱱᱤ ᱨᱮᱭᱟᱜ 4 ᱨᱮᱭᱟᱜ 17 ᱨᱮ ᱚᱱᱮ ᱦᱟᱞᱞᱟ ᱦᱩᱭᱩᱜᱼᱟ᱾ ᱚᱱᱮ ᱥᱮᱨᱢᱟ ᱜᱚᱰᱮᱛ ᱢᱮᱱᱟᱹᱧ ᱟᱸᱫᱳᱲᱟᱱ ᱛᱮᱠᱚ ᱦᱤᱡᱩᱜ ᱟᱠᱚ, ᱟᱨ ᱛᱤᱱᱟᱹᱜ ᱢᱟᱹᱥᱤ ᱨᱮᱠᱚ ᱡᱟᱹᱯᱤᱫ ᱟᱠᱟᱫ ᱩᱱᱠᱩ ᱫᱚ ᱪᱤᱠᱟᱹᱭᱟᱠᱚ? ᱩᱱᱠᱩ ᱫᱚ ᱯᱟᱹᱦᱤᱞ ᱠᱚ ᱵᱮᱨᱮᱫᱼᱟ᱾ ᱟᱨ ᱱᱚᱣᱟ ᱫᱚ ᱮᱠᱮᱱ ᱫᱚᱥᱟᱨ ᱛᱤᱢᱚᱛᱤ ᱨᱮᱭᱟᱜ 4:8 ᱨᱮᱦᱚᱸ ᱚᱱᱟ ᱡᱤᱥᱩ ᱢᱟᱹᱥᱤᱭᱟᱜ ᱫᱚᱥᱟᱨ ᱪᱷᱚᱴ ᱨᱮᱭᱟᱜ ᱜᱮ ᱞᱟᱹᱭᱮᱫ ᱠᱟᱱᱟ᱾ ᱛᱚ ᱱᱚᱰᱮ ᱵᱚᱱ ᱧᱮᱞ ᱠᱮᱭᱟ, ᱱᱚᱣᱟ ᱜᱩᱡᱩᱜ ᱫᱚ ᱵᱟᱵᱚ ᱵᱚᱛᱚᱨᱚᱜ ᱢᱟ, ᱪᱮᱫᱟᱜ ᱠᱤ ᱱᱚᱣᱟ ᱫᱷᱟᱹᱨᱛᱤ ᱨᱮ ᱦᱟᱹᱥᱩ ᱢᱮᱱᱟᱜᱼᱟ, ᱫᱩᱠ ᱢᱮᱱᱟᱜᱼᱟ, ᱟᱭᱢᱟ ᱞᱮᱠᱟᱱ ᱦᱟᱨᱠᱮᱛ ᱥᱟᱥᱮᱛ ᱢᱮᱱᱟᱜᱼᱟ ᱡᱩᱫᱤ ᱥᱟᱹᱨᱤᱭᱟᱜ ᱨᱮᱵᱚᱱ ᱛᱟᱲᱟᱢ ᱠᱷᱟᱱ᱾ ᱟᱨ ᱱᱚᱣᱟ ᱨᱮ ᱜᱩᱡᱩᱜ ᱦᱚᱸ ᱢᱮᱱᱟᱜ ᱜᱮᱭᱟ᱾ ᱵᱤᱪᱠᱚᱢ ᱱᱚᱣᱟ ᱜᱩᱡᱩᱜ ᱫᱚ ᱤᱥᱚᱨᱟᱜ ᱚᱱᱟ ᱢᱟᱨᱟᱝ ᱡᱤᱛ ᱴᱩᱯᱨᱤ ᱠᱷᱚᱱ ᱵᱟᱭ ᱵᱷᱮᱜᱟᱨ ᱫᱟᱲᱮᱭᱟᱵᱚᱱᱟ᱾ ᱟᱨ ᱱᱚᱰᱮ ᱚᱱᱟᱜᱮ ᱯᱟᱣᱞᱩᱥ ᱮ ᱞᱟᱹᱭ ᱪᱮᱫ ᱟᱵᱚᱱ ᱠᱟᱱᱟ ᱠᱤ ᱥᱟᱹᱨᱤᱜᱮ ᱢᱤᱫ ᱫᱤᱱ ᱦᱤᱞᱳᱜ ᱢᱮᱱᱫᱟ, ᱱᱚᱣᱟ ᱚᱠᱟ ᱡᱤᱨᱟᱹᱣ ᱢᱮᱱᱟᱜ, ᱱᱚᱣᱟ ᱫᱷᱟᱹᱨᱛᱤ ᱨᱮᱵᱚᱱ ᱡᱤᱨᱟᱹᱜ, ᱚᱠᱟᱴᱟᱜ ᱫᱚ ᱢᱟᱱᱮ ᱦᱟᱹᱥᱩ ᱠᱚ ᱠᱷᱚᱱ, ᱦᱟᱨᱠᱮᱛ ᱥᱟᱥᱮᱛ, ᱟᱭᱢᱟ ᱞᱮᱠᱟᱱᱟᱜ ᱵᱟᱹᱲᱤᱡᱟᱜ ᱠᱚ ᱠᱷᱚᱱ, ᱟᱨ ᱩᱱ ᱥᱚᱢᱚᱭ ᱢᱮᱱᱫᱟ ᱪᱤᱠᱟᱹᱜᱼᱟ, ᱱᱚᱣᱟ ᱫᱚ ᱚᱱᱮᱧ ᱢᱮᱱ ᱠᱮᱫ ᱞᱮᱠᱟ ᱫᱷᱚᱨᱚᱢ ᱨᱮᱭᱟᱜ ᱴᱩᱯᱨᱤ, ᱩᱱᱤ ᱪᱤᱠᱟᱹᱜᱼᱟ, ᱫᱚᱥᱟᱨ ᱪᱷᱚᱴ ᱡᱤᱥᱩ ᱢᱟᱹᱥᱤ ᱦᱤᱡᱩᱜ ᱩᱱ ᱥᱚᱢᱚᱭ ᱦᱚᱨᱚᱜ ᱟᱵᱚᱱᱟ ᱢᱮᱱᱛᱮ᱾ ᱛᱚ ᱥᱟᱹᱨᱤᱜᱮ, ᱛᱚ ᱱᱚᱣᱟ ᱵᱚᱛᱚᱨ ᱫᱚ ᱟᱵᱚ ᱵᱟᱵᱚᱱ ᱵᱚᱛᱚᱨᱚᱜ ᱢᱟ᱾ ᱱᱚᱣᱟ ᱜᱩᱡᱩᱜ ᱫᱚ ᱪᱤᱠᱟ ᱵᱚᱱᱟ, ᱵᱟᱭ ᱥᱟᱺᱜᱤᱧ ᱵᱚᱱᱟ ᱤᱥᱚᱨ ᱠᱷᱚᱱ᱾ ᱵᱤᱪᱠᱚᱢ ᱡᱩᱫᱤ ᱤᱥᱚᱨᱟᱜ ᱯᱟᱹᱛᱭᱟᱹᱣ ᱚᱠᱟ ᱵᱚ ᱛᱟᱦᱮᱱᱟ, ᱩᱱᱤ ᱨᱮᱵᱚᱱ ᱦᱩᱠᱩᱢ ᱵᱚᱱ ᱵᱟᱛᱟᱣ, ᱛᱚᱵᱮ ᱨᱮᱵᱚᱱ ᱛᱟᱦᱮᱱ ᱠᱷᱟᱱ, ᱛᱚ ᱱᱚᱣᱟ ᱛᱤᱥ ᱦᱚᱸ ᱵᱟᱭ ᱵᱷᱮᱜᱟᱨ ᱫᱟᱲᱮᱭᱟᱵᱚᱱᱟ᱾ ᱵᱤᱪᱠᱚᱢ ᱩᱱᱤ ᱥᱩᱨ ᱟᱨ ᱢᱮᱱᱟᱹᱧ ᱩᱱᱤ ᱯᱟᱹᱛᱭᱟᱹᱣ ᱨᱮᱜᱮ ᱟᱵᱚ ᱫᱚᱭ ᱪᱤᱠᱟ ᱵᱚᱱᱟ, ᱫᱚᱦᱚ ᱵᱚᱱᱟᱭ᱾ ᱥᱮ ᱚᱱᱮ ᱵᱚᱱ ᱢᱮᱱ ᱠᱮᱫ ᱞᱮᱠᱟ ᱠᱤ ᱩᱱᱤ ᱥᱮᱞᱮᱫ ᱜᱮᱵᱚᱱ ᱛᱟᱦᱮᱱᱟ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱵᱩᱫᱷᱵᱟᱨ ᱦᱤᱞᱳᱜ ᱨᱮᱵᱚᱱ ᱪᱟᱞᱟᱜᱼᱟ᱾ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱦᱟᱡᱚᱛ ᱨᱮ ᱡᱤᱣ ᱠᱚ ᱯᱨᱚᱪᱟᱨ ᱟᱠᱚ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ᱾ ᱟᱸᱡᱚᱢ ᱠᱮᱫᱟ ᱵᱚᱱ ᱵᱩᱫᱷᱵᱟᱨ ᱦᱤᱞᱳᱜ ᱡᱮ ᱦᱟᱡᱚᱛ ᱨᱮ ᱡᱤᱣᱤ ᱠᱚ ᱯᱨᱚᱪᱟᱨ ᱟᱠᱚ᱾ ᱟᱫᱚ ᱱᱚᱰᱮ ᱵᱚᱱ ᱧᱮᱞ ᱞᱮᱠᱷᱟᱡ ᱥᱟᱹᱨᱤᱜᱮ ᱟᱵᱚ ᱵᱚᱱ ᱵᱟᱰᱟᱭ ᱜᱮᱭᱟ ᱡᱮ ᱠᱟᱹᱭ ᱫᱷᱟᱹᱨᱛᱤ ᱨᱮ ᱟᱵᱚ ᱢᱮᱱᱟᱜ ᱵᱚᱱᱟ᱾ ᱟᱫᱚ ᱚᱠᱟ ᱫᱚ ᱠᱚ ᱢᱮᱱᱮᱫ ᱠᱟᱱ ᱚᱱᱮ ᱫᱷᱟᱹᱨᱛᱤ ᱨᱮᱱᱟᱜ ᱨᱚᱝ ᱨᱩᱯ ᱨᱮ ᱟᱨ ᱟᱵᱚ ᱠᱮᱴᱮᱡ ᱢᱮᱱᱟᱜ ᱵᱚᱱ᱾ ᱟᱫᱚ ᱚᱱᱟ ᱠᱚ ᱠᱷᱚᱡ ᱚᱱᱮ ᱡᱤᱥᱩ ᱢᱟᱹᱥᱤ ᱟᱵᱚᱭ ᱢᱮᱛᱟ ᱵᱚᱱ ᱠᱟᱱ, ᱚᱱᱮ ᱯᱨᱚᱪᱟᱨᱮᱫ ᱠᱟᱱ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱵᱟᱭᱵᱮᱞ ᱨᱮ ᱯᱟᱹᱦᱤᱞ ᱯᱟᱛᱨᱟᱥ 3 ᱨᱮᱱᱟᱜ 13 ᱠᱷᱚᱡ 20 ᱨᱮ ᱱᱚᱰᱮ ᱡᱤᱥᱩ ᱢᱟᱹᱥᱤ ᱟᱵᱚᱭ ᱢᱮᱛᱟ ᱵᱚᱱ ᱠᱟᱱ ᱡᱮ ᱚᱱᱮ ᱱᱤᱭᱟᱹ ᱫᱷᱟᱹᱨᱛᱤ ᱨᱮ ᱛᱟᱦᱮᱸ ᱠᱟᱱ ᱚᱱᱮ ᱫᱷᱚᱨᱚᱢ ᱦᱚᱲ ᱞᱟᱹᱜᱤᱫ ᱚᱱᱮ ᱠᱚ ᱯᱨᱚᱪᱟᱨᱮᱫ ᱠᱟᱱ ᱛᱟᱦᱮᱱ ᱟᱨ ᱩᱱᱠᱩ ᱩᱯᱚᱨ ᱨᱮ ᱟᱭᱢᱟ ᱞᱮᱠᱟᱱ ᱩᱱᱠᱩ ᱵᱤᱨᱩᱫᱷ ᱠᱚ ᱢᱮᱛᱟᱣᱫᱮ ᱥᱮ ᱟᱵᱚ ᱦᱚᱸ ᱚᱱᱮ ᱛᱤᱨᱮ ᱤᱥᱚᱨ ᱵᱟᱵᱟ ᱧᱩᱛᱩᱢ ᱛᱮ ᱟᱵᱚ ᱵᱚᱱ ᱯᱨᱚᱪᱟᱨ ᱠᱷᱟᱡ, ᱡᱩᱫᱤ ᱟᱵᱚ ᱵᱚᱱ ᱥᱟᱱᱛᱟᱣ ᱦᱚᱪᱚᱜ ᱠᱷᱟᱡ, ᱛᱚᱵᱮ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ ᱡᱮ ᱟᱯᱮ ᱫᱚ ᱵᱷᱟᱹᱜᱟᱱ ᱜᱮᱭᱟ ᱯᱮ ᱢᱮᱱᱛᱮ᱾ ᱟᱫᱚ ᱱᱤᱭᱟᱹ ᱫᱷᱟᱹᱨᱛᱤ ᱨᱮ ᱛᱟᱦᱮᱸ ᱠᱟᱱᱟ ᱡᱤᱥᱩ ᱢᱟᱹᱥᱤ, ᱟᱨ ᱱᱚᱜᱼᱚᱭ ᱠᱟᱛᱷᱟ ᱠᱚ ᱯᱨᱚᱪᱟᱨ ᱞᱮᱫ, ᱟᱨ ᱢᱤᱫᱴᱮᱡ ᱦᱚᱸ ᱥᱟᱹᱨᱤᱜᱮ ᱵᱟᱠᱚ ᱯᱟᱹᱛᱭᱟᱹᱣ ᱞᱮᱱᱟ᱾ ᱢᱮᱱᱠᱷᱟᱱ ᱚᱱᱮ ᱫᱷᱟᱹᱨᱛᱤ ᱨᱮᱭᱟᱜ ᱨᱩᱯ ᱢᱩᱴᱷᱟᱹᱱ ᱥᱮ ᱚᱱᱮ ᱚᱠᱟᱴᱟᱜ ᱟᱠᱚ ᱠᱚ ᱫᱩᱞᱟᱹᱲᱮᱫ ᱠᱟᱱ, ᱚᱱᱟ ᱯᱟᱯ ᱡᱟᱭᱜᱟ ᱠᱷᱚᱱ ᱚᱱᱮ ᱵᱟᱠᱚ ᱥᱚᱱᱛᱚᱨ ᱞᱮᱱ ᱥᱮ ᱵᱟᱠᱚ ᱵᱤᱥᱣᱟᱹᱥ ᱞᱮᱫᱮ᱾ ᱟᱫᱚ ᱚᱱᱟ ᱱᱤᱭᱮᱛᱮ ᱢᱮᱛᱟᱵᱚᱱ ᱠᱟᱱᱟ ᱡᱮ, ᱟᱨ ᱟᱯᱮ ᱫᱚ ᱟᱞᱚᱯᱮ ᱵᱚᱛᱚᱨᱚᱜᱼᱟ᱾ ᱡᱟᱦᱟᱸᱭ ᱡᱩᱫᱤ ᱟᱯᱮ ᱱᱤᱭᱮᱛᱮ ᱟᱯᱮ ᱠᱚ ᱨᱩᱦᱮᱫ ᱯᱮᱭᱟ ᱥᱮᱠᱚ ᱟᱸᱡᱷᱟᱴ ᱥᱮᱠᱚ ᱫᱟᱞ ᱯᱮᱭᱟ, ᱛᱚ ᱟᱯᱮ ᱫᱚ ᱚᱱᱮ ᱤᱧ ᱪᱮᱫ ᱞᱮᱠᱟ ᱱᱤᱭᱟᱹ ᱫᱷᱟᱹᱨᱛᱤ ᱨᱤᱧ ᱛᱟᱦᱮᱸ ᱠᱟᱱ, ᱚᱱᱟ ᱫᱟᱭᱟ ᱫᱩᱞᱟᱹᱲ ᱟᱨ ᱟᱯᱮ ᱦᱟᱹᱴᱤᱧ ᱠᱚᱯᱮ, ᱟᱨ ᱟᱯᱮ ᱪᱟᱞᱟᱠ ᱪᱟᱛᱩᱨ ᱛᱮ ᱱᱤᱭᱟᱹ ᱥᱚᱥᱛᱚᱨ ᱨᱮᱱᱟᱜ ᱠᱟᱛᱷᱟ ᱞᱟᱹᱭ ᱦᱟᱹᱴᱤᱧ ᱯᱮ᱾ ᱟᱫᱚ ᱱᱚᱰᱮ ᱟᱹᱰᱤ ᱢᱚᱡᱽ ᱟᱵᱚᱭ ᱮᱢ ᱠᱟᱜ ᱵᱚᱱᱟ᱾ ᱟᱫᱚ ᱚᱱᱮ ᱵᱟᱭᱵᱮᱞ ᱨᱮ ᱚᱠᱚᱭ ᱞᱟᱦᱟᱛᱮᱱ ᱦᱚᱲ ᱠᱚ ᱛᱟᱦᱮᱸ ᱠᱟᱱ, ᱩᱱᱠᱩ ᱠᱚ ᱢᱮᱱᱮᱫ ᱠᱟᱱ ᱡᱮ ᱥᱟᱹᱨᱤᱜᱮ ᱟᱵᱚ ᱢᱟᱱᱣᱟ ᱫᱚ ᱜᱚᱡᱚᱜ ᱡᱟᱹᱨᱩᱲ ᱛᱟᱵᱚᱱᱟ᱾ ᱚᱱᱟ ᱜᱚᱡ ᱠᱟᱛᱮ ᱚᱱᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱡᱤᱣᱤ ᱫᱚ ᱵᱟᱝ ᱛᱟᱦᱮᱱ ᱠᱟᱱᱟ᱾ ᱱᱚᱰᱮ ᱩᱫᱟᱦᱚᱨᱚᱱ ᱟᱵᱚᱭ ᱮᱢ ᱠᱟᱜ ᱵᱚᱱᱟ ᱡᱮ ᱱᱩ ᱥᱚᱢᱚᱭ ᱨᱮᱱᱟᱜ ᱚᱱᱮ ᱰᱩᱵᱟᱹ ᱫᱟᱜ ᱞᱟᱦᱟᱨᱮ ᱤᱥᱚᱨ ᱵᱟᱵᱟ ᱱᱩᱭ ᱢᱮᱛᱟᱣᱫᱮ ᱛᱟᱦᱮᱱ, ᱟᱨ ᱟᱢ ᱫᱚ ᱞᱟᱹᱣᱠᱟᱹ ᱵᱮᱱᱟᱣ ᱢᱮ ᱢᱮᱱᱛᱮ᱾ ᱢᱮᱱᱠᱷᱟᱱ ᱩᱱᱤ ᱞᱟᱹᱣᱠᱟᱹ ᱵᱮᱱᱟᱣ ᱞᱟᱦᱟᱨᱮ ᱥᱮ ᱩᱱᱤ ᱯᱨᱚᱪᱟᱨ ᱦᱚᱪᱚ ᱠᱮᱫᱮᱭᱟ, ᱚᱱᱮ ᱚᱠᱟᱴᱟᱜ ᱫᱚ ᱯᱟᱯ ᱫᱷᱟᱹᱨᱛᱤ ᱨᱮᱠᱚ ᱛᱟᱦᱮᱸ ᱠᱟᱱ ᱟᱨ ᱤᱥᱥᱚᱨ ᱦᱚᱸ ᱵᱟᱠᱚ ᱵᱟᱰᱟᱭ ᱠᱟᱫᱮ ᱛᱟᱦᱮᱱ, ᱟᱨ ᱱᱩᱭ ᱢᱮᱛᱟᱫᱮᱭᱟ, ᱟᱨ ᱟᱢ ᱫᱚ ᱯᱨᱚᱪᱟᱨ ᱢᱮ᱾ ᱟᱫᱚ ᱚᱱᱮ ᱟᱭᱢᱟ ᱫᱤᱱ ᱟᱵᱚ ᱵᱚᱱ ᱧᱮᱞ ᱫᱟᱲᱮᱭᱟᱜ ᱠᱟᱱᱟ, ᱟᱭᱢᱟ ᱫᱤᱱᱮ ᱯᱨᱚᱪᱟᱨ ᱠᱮᱫᱟ, ᱢᱮᱱᱠᱷᱟᱱ ᱚᱸᱰᱮ ᱠᱷᱚᱡ ᱢᱤᱫᱴᱮᱡ ᱦᱚᱲ ᱦᱚᱸ ᱵᱟᱠᱚ ᱩᱰᱩᱠ ᱦᱮᱡ ᱞᱮᱱᱟ, ᱟᱨ ᱤᱥᱥᱚᱨ ᱵᱟᱠᱚ ᱩᱨᱩᱢ ᱞᱮᱫᱮᱭᱟ, ᱟᱨ ᱵᱟᱠᱚ ᱵᱚᱛᱚᱨ ᱫᱮᱭᱟ᱾ ᱚᱱᱮ ᱚᱠᱟ ᱫᱚ ᱱᱩ ᱨᱮᱱ ᱵᱚᱝᱥ ᱜᱮ ᱥᱮ ᱩᱱᱤ ᱨᱮᱱ ᱯᱚᱨᱤᱵᱟᱨ ᱜᱮ ᱚᱱᱮ ᱟᱴ ᱜᱚᱴᱮᱡ ᱠᱚ ᱛᱟᱦᱮᱸ ᱠᱟᱱ, ᱟᱨ ᱩᱱᱠᱩ ᱜᱮᱠᱚ ᱯᱟᱹᱛᱭᱟᱹᱣᱮᱱ, ᱟᱨ ᱚᱱᱟ ᱠᱚ ᱠᱷᱚᱡ ᱚᱱᱮ ᱤᱥᱥᱚᱨ ᱴᱷᱮᱡ ᱠᱚ ᱦᱮᱡ ᱮᱱ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱛᱤᱨᱮ ᱡᱤᱥᱩ ᱢᱟᱹᱥᱤ ᱫᱚᱭ ᱜᱚᱡ ᱮᱱᱟ, ᱜᱚᱡ ᱮᱱ ᱠᱷᱟᱡ ᱦᱚᱲ ᱫᱚ ᱪᱮᱫ ᱠᱚ ᱢᱮᱱᱟ? ᱡᱮ ᱩᱱᱤ ᱫᱚ ᱱᱚᱨᱚᱠᱮ ᱪᱟᱞᱟᱣ ᱮᱱᱟ ᱢᱮᱱᱛᱮ᱾ ᱱᱚᱨᱚᱠ ᱨᱮ ᱩᱱᱤ ᱫᱚᱭ ᱫᱟᱬᱟ ᱟᱹᱜᱩ ᱠᱮᱫᱟ᱾ ᱟᱨ ᱚᱱᱮ ᱱᱩ ᱚᱠᱛᱮ ᱨᱮ ᱚᱱᱮ ᱰᱩᱵᱟᱹ ᱫᱟᱜ ᱠᱚ ᱦᱩᱭ ᱞᱮᱱ, ᱚᱱᱟ ᱠᱚ ᱵᱟᱵᱚᱛ ᱩᱱᱤ ᱞᱟᱹᱭ ᱟᱠᱚ ᱠᱟᱱᱟ ᱱᱚᱨᱚᱠ ᱨᱮ᱾ ᱚᱱᱠᱟ ᱫᱚ ᱵᱟᱝ ᱠᱟᱱᱟ, ᱩᱱᱤ ᱫᱚ ᱵᱟᱭ ᱪᱟᱞᱟᱣ ᱠᱟᱱᱟ ᱱᱚᱨᱚᱠ ᱫᱚ᱾ ᱟᱵᱚ ᱵᱚᱱ ᱧᱮᱞ ᱫᱟᱲᱮᱭᱟᱜᱼᱟ ᱱᱚᱰᱮ, ᱛᱤᱨᱮ ᱟᱵᱚ ᱵᱚᱱ ᱜᱚᱡᱚᱜ ᱠᱟᱱᱟ, ᱜᱚᱡ ᱠᱟᱛᱮ ᱫᱚ ᱚᱠᱟᱴᱟᱜ ᱪᱟᱱᱥ ᱦᱚᱸ ᱵᱟᱝ ᱦᱩᱭᱩᱜ ᱠᱟᱱ ᱛᱟᱵᱚᱱᱟ᱾ ᱦᱮᱸ, ᱡᱮᱭᱥᱮ ᱥᱟᱨ ᱦᱚᱛᱮ ᱛᱮ ᱟᱵᱚ ᱵᱚᱱ ᱟᱸᱡᱚᱢ ᱠᱮᱫᱟ ᱡᱮ ᱛᱤᱱ ᱥᱚᱢᱚᱭ ᱡᱤᱣᱮᱫ ᱟᱵᱚ ᱵᱚᱱ ᱛᱟᱦᱮᱱ ᱠᱟᱱᱟ, ᱩᱱ ᱨᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱟᱵᱚᱣᱟᱜ ᱦᱚᱲᱢᱚ ᱜᱚᱡᱚᱜᱼᱟ ᱦᱟᱸᱜ᱾ ᱟᱨ ᱛᱤᱨᱮ ᱟᱵᱚ ᱡᱤᱭᱚᱱ ᱠᱷᱚᱡ ᱥᱮ ᱦᱚᱲᱢᱚ ᱠᱷᱚᱡ ᱛᱤᱨᱮ ᱡᱤᱣᱤ ᱚᱪᱚᱜᱚᱜ ᱠᱟᱱ ᱛᱟᱵᱚᱱᱟ, ᱟᱨ ᱩᱱ ᱨᱮᱫᱚ ᱟᱵᱚ ᱵᱟᱵᱚᱱ ᱵᱟᱰᱟᱭᱟ᱾ ᱛᱚ ᱚᱱᱮ ᱚᱱᱟ ᱞᱮᱠᱟᱜᱮ ᱡᱤᱥᱩ ᱢᱟᱹᱥᱤ ᱫᱚ ᱩᱱᱤ ᱜᱚᱡ ᱮᱱ ᱠᱷᱟᱡ ᱩᱱᱤ ᱫᱚ ᱱᱚᱨᱚᱠ ᱫᱚ ᱵᱟᱭ ᱪᱟᱞᱟᱣ ᱟᱠᱟᱱᱟ᱾ ᱱᱚᱨᱚᱠ ᱨᱮᱫᱚ ᱵᱟᱭ ᱞᱟᱹᱭ ᱟᱠᱚ ᱠᱟᱱᱟ᱾ ᱱᱚᱰᱮ ᱥᱟᱯᱷᱟ ᱥᱟᱹᱯᱷᱤ ᱟᱵᱚᱭ ᱢᱮᱛᱟ ᱵᱚᱱ ᱠᱟᱱᱟ ᱡᱮ ᱜᱚᱡ ᱛᱟᱭᱚᱢ ᱫᱚ ᱟᱛᱢᱟ ᱫᱚ ᱪᱮᱫ ᱦᱚᱸ ᱵᱟᱭ ᱵᱟᱰᱟᱭᱟ᱾ ᱚᱱᱮ ᱟᱵᱚ ᱜᱚᱜᱼᱟᱜ ᱠᱟᱛᱷᱟᱭ ᱮᱢ ᱠᱟᱜ ᱵᱚᱱ ᱡᱮ ᱤᱧ ᱛᱤᱱ ᱦᱟᱹᱵᱤᱡ ᱫᱚᱥᱟᱨ ᱫᱚᱢ ᱵᱟᱹᱧ ᱦᱤᱡᱩᱜᱼᱟ, ᱚᱱᱮ ᱚᱠᱟ ᱱᱤᱭᱟᱹ ᱫᱷᱟᱹᱨᱛᱤ ᱨᱤᱧ ᱛᱟᱦᱮᱸ ᱠᱟᱱ, ᱜᱚᱡ ᱚᱪᱚ ᱞᱤᱱᱟᱹᱧ, ᱚᱱᱟ ᱫᱚ ᱫᱩᱠ ᱨᱮᱱᱟᱜ ᱠᱟᱛᱷᱟ ᱛᱟᱦᱮᱸ ᱠᱟᱱᱟ᱾ ᱟᱨ ᱱᱤᱛ ᱟᱨᱦᱚᱸ ᱫᱚᱥᱟᱨ ᱫᱚᱢᱮ ᱦᱤᱡᱩᱜ, ᱚᱱᱟ ᱫᱚ ᱨᱟᱹᱥᱠᱟᱹ ᱨᱮᱱᱟᱜ᱾ ᱚᱱᱮ ᱟᱵᱚ ᱤᱫᱤ ᱵᱚᱱ ᱞᱟᱹᱜᱤᱫ ᱩᱱᱤ ᱦᱤᱡᱩᱜ ᱠᱟᱱᱟ᱾ ᱟᱫᱚ ᱱᱤᱭᱟᱹ ᱜᱮ ᱚᱱᱮ ᱚᱠᱟ ᱫᱚ ᱯᱟᱯ ᱫᱷᱟᱹᱨᱛᱤ ᱠᱷᱚᱡ ᱥᱮ ᱚᱱᱮ ᱯᱟᱯ ᱨᱮᱠᱚ ᱛᱟᱦᱮᱸ ᱠᱟᱱ, ᱚᱸᱰᱮ ᱠᱷᱚᱡ ᱚᱠᱚᱭ ᱠᱚᱠᱚ ᱚᱪᱚᱜ ᱮᱱ, ᱩᱱᱠᱩ ᱜᱮ ᱟᱵᱚ ᱵᱚᱱ ᱧᱮᱞ ᱫᱟᱲᱮᱭᱟᱠᱚ ᱠᱟᱱᱟ᱾ ᱚᱱᱮ ᱦᱟᱡᱚᱛ ᱨᱮᱠᱚ ᱛᱟᱦᱮᱸ ᱠᱟᱱ, ᱟᱨ ᱚᱱᱮ ᱦᱟᱡᱚᱛ ᱨᱮ ᱛᱟᱦᱮᱸ ᱠᱟᱛᱮ ᱚᱱᱮ ᱡᱤᱥᱩ ᱥᱮᱫ ᱠᱚ ᱦᱮᱡ ᱮᱱ ᱥᱮ ᱤᱥᱥᱚᱨ ᱵᱟᱵᱟ ᱠᱚ ᱩᱱᱤ ᱠᱚ ᱵᱟᱰᱟᱭ ᱠᱮᱫᱮ ᱥᱮᱠᱚ ᱩᱨᱩᱢ ᱠᱮᱫᱮ᱾ ᱚᱱᱟᱜᱮ ᱟᱵᱚ ᱵᱚᱱ ᱵᱩᱡᱷᱟᱹᱣ ᱫᱟᱲᱮᱭᱟᱫᱟ᱾ ᱞᱟᱦᱟ ᱥᱮᱫ ᱵᱚᱱ ᱪᱟᱞᱟᱜᱼᱟ ᱞᱩᱠᱷᱤᱵᱟᱨ ᱦᱤᱞᱳᱜ ᱨᱮᱭᱟᱜ ᱯᱟᱴ ᱨᱮ, ᱟᱨ ᱱᱮᱰᱮ ᱢᱮᱱᱮᱫ ᱠᱟᱱ ᱯᱤᱸᱰ ᱞᱟᱛᱟᱨ ᱨᱮ ᱡᱤᱣᱤ ᱠᱚ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱱᱚᱰᱮ ᱞᱩᱠᱷᱤᱵᱟᱨ ᱦᱤᱞᱳᱜ ᱯᱟᱴ ᱨᱮᱵᱚᱱ ᱧᱮᱞ ᱞᱮᱠᱷᱟᱱ ᱱᱚᱰᱮ ᱢᱮᱱᱫᱟᱭ ᱯᱤᱸᱰ ᱞᱟᱛᱟᱨ ᱨᱮ ᱡᱤᱣᱤ ᱠᱚ᱾ ᱟᱨ ᱱᱚᱰᱮ ᱵᱚᱱ ᱯᱟᱲᱦᱟᱣ ᱞᱮᱱᱠᱷᱟᱡ ᱡᱚᱱ ᱥᱚᱫᱚᱨᱟᱜ ᱯᱩᱛᱷᱤ ᱠᱚᱨᱮ ᱚᱸᱰᱮ ᱵᱩᱡᱷᱟᱹᱣ ᱞᱟᱹᱜᱤᱫ ᱟᱹᱰᱤ ᱠᱚᱥᱴᱚ ᱵᱚᱱ ᱵᱩᱡᱷᱟᱹᱣ ᱜᱮᱭᱟ ᱥᱚᱢᱚᱭ ᱨᱮ, ᱟᱨ ᱵᱟᱝ ᱯᱟᱲᱦᱟᱣ ᱞᱮᱱᱠᱷᱟᱡ ᱢᱚᱡᱽ ᱞᱮᱠᱟᱛᱮ ᱚᱱᱟ ᱫᱚ ᱥᱟᱹᱨᱤᱜᱮ ᱮᱴᱟᱜ ᱥᱮᱫ ᱵᱚᱱ ᱪᱤᱠᱟᱹᱭᱟ, ᱦᱩᱫᱤᱥ ᱞᱟᱦᱟ ᱤᱫᱤᱜ ᱛᱟᱵᱚᱱᱟ᱾ ᱵᱤᱥᱮᱥ ᱠᱚᱨᱮ ᱱᱚᱰᱮ ᱵᱚᱱ ᱧᱮᱞ ᱞᱮᱠᱷᱟᱡ ᱛᱤᱱ ᱥᱚᱢᱚᱭ ᱱᱚᱣᱟ ᱢᱚᱬᱮᱭᱟᱜ ᱢᱚᱦᱚᱨ ᱡᱮ ᱦᱤᱡᱩᱜ ᱠᱟᱱ, ᱚᱱᱟ ᱨᱮᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱱᱩᱠᱩ ᱠᱚ ᱜᱩᱡᱩᱜ ᱠᱟᱱ, ᱱᱩᱠᱩ ᱯᱤᱸᱰ ᱞᱟᱛᱟᱨ ᱨᱮ ᱩᱱᱠᱩ ᱫᱚᱠᱚ ᱨᱟᱜ ᱡᱚᱝ ᱠᱟᱱᱟ ᱢᱮᱱᱛᱮ ᱤᱥᱚᱨ ᱴᱷᱮᱱ ᱚᱱᱟ ᱨᱮᱭᱟᱜ ᱵᱚᱱ ᱵᱤᱥᱚᱭ ᱛᱮᱵᱚᱱ ᱧᱮᱞ ᱫᱟᱲᱮᱭᱟᱜ ᱠᱟᱱᱟ᱾ ᱟᱨᱦᱚᱸ ᱟᱭᱢᱟ ᱦᱚᱲ ᱫᱚᱠᱚ ᱢᱮᱱ ᱫᱟᱠᱚ, ᱵᱟᱝ, ᱵᱟᱝ, ᱱᱩᱠᱩ ᱫᱚᱠᱚ ᱪᱤᱠᱟᱹᱜ ᱠᱟᱱᱟ, ᱱᱚᱣᱟ ᱚᱠᱟᱴᱟᱜ ᱡᱮ ᱯᱤᱸᱰ ᱠᱟᱱᱟ, ᱱᱚᱣᱟ ᱫᱚ ᱯᱤᱸᱰ ᱫᱚ ᱢᱤᱫᱴᱮᱱ ᱫᱷᱩᱯ ᱞᱮᱠᱟ ᱥᱮ ᱠᱚᱭ ᱡᱚᱝ ᱞᱮᱠᱟ ᱢᱮᱱᱛᱮ ᱦᱚᱸ ᱩᱫᱩᱜᱚᱜ ᱠᱟᱱᱟ᱾ ᱟᱨ ᱟᱫᱷᱟ ᱫᱚᱠᱚ ᱢᱮᱱᱫᱟ, ᱵᱟᱝ, ᱱᱚᱣᱟ ᱫᱚ ᱢᱟᱭᱟᱢ ᱥᱮᱞᱮᱫ ᱦᱚᱸᱭ ᱩᱫᱩᱜᱚᱜ ᱠᱟᱱᱟ᱾ ᱟᱨ ᱟᱭᱢᱟ ᱞᱮᱠᱟᱱ ᱦᱚᱲ ᱫᱚ ᱱᱚᱣᱟ ᱫᱚᱭ ᱢᱮᱱᱫᱟ ᱡᱮᱨᱮᱫ ᱥᱟᱢᱟᱝᱚᱜ ᱚᱱᱟ ᱞᱮᱠᱟ ᱦᱚᱸ᱾ ᱟᱨ ᱵᱚᱱ ᱧᱮᱞ ᱫᱟ ᱪᱮᱫ ᱞᱮᱠᱟ ᱱᱚᱣᱟ ᱫᱚ ᱢᱟᱭᱟᱢ ᱠᱚ ᱪᱤᱠᱟᱹᱜ ᱠᱟᱱᱟ, ᱚᱸᱰᱮ ᱫᱚ, ᱚᱸᱰᱮ ᱠᱚ ᱫᱟᱲᱮᱭᱟᱜ ᱠᱟᱱ, ᱚᱱᱟ ᱠᱚ ᱵᱤᱥᱚᱭ ᱞᱮᱠᱟ ᱛᱮᱦᱚᱸ᱾ ᱟᱨᱦᱚᱸ ᱵᱚᱱ ᱧᱮᱞ ᱞᱮᱠᱷᱟᱱ ᱚᱸᱰᱮ ᱢᱮᱱᱫᱟ ᱠᱤ ᱚᱱᱟ ᱯᱤᱸᱰ ᱫᱚ ᱟᱨᱦᱚᱸ ᱚᱱᱟ ᱢᱟᱭᱟᱢ ᱠᱚ ᱚᱠᱟᱴᱟᱜ ᱫᱟᱲᱮᱣᱟᱠᱟᱱ, ᱚᱱᱟ ᱠᱚ ᱪᱤᱠᱟᱹᱣᱟᱜ ᱠᱟᱱ ᱛᱟᱦᱮᱱᱟ, ᱚᱸᱰᱮ ᱫᱚᱠᱚ ᱢᱮᱱᱫᱟ ᱪᱷᱤᱴᱠᱟᱹᱣᱟᱜ ᱠᱟᱱ ᱛᱟᱦᱮᱱᱟ ᱠᱚ᱾ ᱟᱨ ᱚᱠᱚᱭ ᱠᱚ ᱜᱚᱡᱚᱜ ᱠᱟᱱ ᱠᱚ ᱤᱥᱚᱨ ᱨᱮ, ᱢᱮᱱᱫᱟ ᱚᱱᱟ ᱠᱚᱦᱚᱸ ᱚᱱᱟᱜᱮ ᱥᱚᱫᱚᱨᱮᱫ ᱠᱟᱱᱟ ᱢᱮᱱᱛᱮ᱾ ᱛᱚ ᱱᱚᱣᱟ ᱛᱮ ᱯᱤᱸᱰ ᱞᱟᱛᱟᱨ ᱨᱮ ᱡᱤᱣᱤ ᱠᱚ, ᱛᱚ ᱟᱭᱢᱟ ᱦᱚᱲ ᱫᱚᱠᱚ ᱦᱩᱫᱤᱥᱚᱜ ᱜᱮᱭᱟ ᱠᱤ ᱛᱤᱱᱟᱹᱜ ᱦᱚᱸ ᱤᱥᱚᱨ ᱠᱚ ᱪᱤᱠᱟᱹᱣ ᱠᱟᱱ, ᱜᱚᱡ ᱠᱟᱱ ᱠᱚ, ᱩᱱᱠᱩ ᱫᱚᱠᱚ ᱪᱤᱠᱟᱹᱭᱮᱫ ᱠᱟᱱᱟ, ᱚᱸᱰᱮ ᱜᱮᱠᱚ ᱪᱤᱠᱟᱹᱜ ᱠᱟᱱᱟ, ᱚᱱᱟ ᱨᱮᱠᱚ ᱥᱮᱴᱮᱨᱚᱜ ᱠᱟᱱᱟ ᱠᱚ᱾ ᱟᱨ ᱩᱱᱠᱩ ᱫᱚᱠᱚ ᱪᱤᱠᱟᱹᱭᱮᱫ ᱠᱟᱱᱟ, ᱢᱮᱱ ᱫᱟᱠᱚ, ᱢᱮᱱᱫᱟ ᱱᱚᱰᱮ ᱠᱤ ᱱᱚᱣᱟ ᱫᱚ ᱟᱨᱦᱚᱸᱭ ᱢᱮᱱᱮᱫ ᱠᱟᱱᱟ ᱠᱤ ᱩᱱᱠᱩ ᱫᱚ ᱨᱟᱹᱥᱠᱟᱹ ᱥᱮᱞᱮᱫ ᱫᱚ ᱵᱟᱹᱱᱩᱜ ᱠᱚᱣᱟ, ᱪᱤᱠᱟᱹᱭᱱᱟ, ᱨᱟᱜ ᱡᱚᱝ ᱠᱟᱱᱟ ᱠᱚ᱾ ᱟᱨ ᱱᱚᱣᱟ ᱫᱚ ᱟᱹᱰᱤ ᱡᱩᱫᱟᱹ ᱜᱮ ᱟᱸᱡᱚᱢᱚᱜ ᱠᱟᱱᱟ ᱟᱸᱡᱚᱢ ᱨᱮᱦᱚᱸ, ᱠᱤ ᱢᱤᱫ ᱫᱤᱱ ᱦᱤᱞᱳᱜ ᱫᱚ ᱩᱱᱠᱩ ᱫᱚᱠᱚ ᱪᱤᱠᱟᱹᱜ ᱟᱠᱚ, ᱩᱱᱠᱩ ᱫᱚᱠᱚ ᱨᱟᱹᱥᱠᱟᱹ ᱡᱚᱝ ᱠᱚ, ᱮᱱᱛᱮ ᱩᱱᱠᱩ ᱫᱚᱠᱚ ᱪᱤᱠᱟᱹᱜ ᱠᱚ ᱧᱟᱢᱟ, ᱵᱟᱧᱪᱟᱣ ᱠᱚ ᱧᱟᱢᱟ᱾ ᱱᱚᱣᱟᱭ ᱧᱮᱞ ᱦᱚᱪᱚᱜ ᱠᱟᱱᱟ ᱠᱤ ᱛᱤᱱᱟᱹᱜ ᱠᱚ ᱜᱚᱡ ᱦᱚᱪᱚ ᱠᱟᱱ ᱤᱥᱥᱚᱨ ᱨᱮ, ᱩᱱᱠᱩ ᱫᱚᱠᱚ ᱪᱤᱠᱟᱹᱜᱼᱟ, ᱤᱥᱥᱚᱨᱟᱜ ᱧᱩᱛᱩᱢ ᱩᱱᱠᱩ ᱥᱟᱶᱛᱮ ᱛᱟᱦᱮᱱᱟ᱾ ᱟᱫᱚ ᱱᱚᱰᱮ ᱵᱚᱱ ᱧᱮᱞ ᱠᱮᱭᱟ, ᱱᱚᱣᱟ ᱛᱤᱱᱟᱹᱜ ᱦᱚᱸᱠᱚ ᱤᱥᱥᱚᱨ ᱠᱚ ᱪᱤᱠᱟᱹᱜ ᱠᱟᱱ, ᱜᱩᱡᱩᱜ ᱠᱟᱱ ᱠᱚ, ᱟᱨ ᱩᱱᱠᱩ ᱫᱚ ᱵᱚᱱ ᱧᱮᱞ ᱞᱮᱠᱚ ᱠᱷᱟᱡ ᱥᱚᱡᱟᱭ ᱥᱮᱨᱢᱟ ᱛᱮᱦᱚᱸ ᱵᱟᱠᱚ ᱪᱟᱞᱟᱜ ᱠᱟᱱᱟ᱾ ᱥᱮ ᱡᱤᱥᱩ ᱢᱟᱹᱥᱤ ᱩᱱᱠᱩ ᱫᱚ ᱪᱤᱠᱟᱹᱭᱮᱫ ᱠᱚᱣᱟ, ᱟᱡ ᱴᱷᱮᱱ ᱦᱚᱸ ᱵᱟᱭ ᱫᱚᱦᱚᱭᱮᱫ ᱠᱚᱣᱟ᱾ ᱵᱤᱪ ᱠᱚ ᱚᱸᱰᱮ ᱵᱚᱱ ᱧᱮᱞ ᱮᱫᱟ, ᱥᱮ ᱚᱱᱟ ᱵᱚᱱ ᱧᱮᱞᱮᱫ ᱠᱟᱱ ᱯᱤᱸᱰ, ᱯᱤᱸᱰ ᱴᱷᱮᱡ ᱪᱟᱞᱟᱣ ᱠᱟᱛᱮ ᱚᱱᱟ ᱞᱟᱹᱜᱤᱫ ᱪᱤᱠᱟᱹᱭᱮᱫ ᱠᱟᱱᱟ ᱠᱚ, ᱚᱱᱮ ᱵᱚᱱ ᱢᱮᱱ ᱠᱟᱜ ᱯᱨᱚᱛᱤᱥᱳᱫᱷ ᱞᱟᱹᱜᱤᱫ ᱠᱚ ᱪᱤᱠᱟᱹᱭ ᱠᱟᱱ, ᱩᱱᱠᱩ ᱫᱚᱠᱚ ᱦᱟᱞᱟᱭ ᱫᱟᱠᱚ ᱥᱮ ᱠᱚ ᱨᱟᱜ ᱡᱚᱝ ᱠᱟᱱᱟ ᱠᱚ, ᱚᱱᱠᱟ ᱞᱮᱠᱟ ᱛᱮᱦᱚᱸ ᱵᱟᱝ᱾ ᱵᱤᱪ ᱠᱚ ᱱᱚᱰᱮ ᱤᱥᱥᱚᱨ ᱫᱚ ᱱᱚᱣᱟ ᱜᱮ ᱢᱮᱱᱫᱟ, ᱩᱱᱠᱩ ᱫᱚ ᱧᱩᱛᱩᱢ ᱦᱚᱛᱮ ᱛᱮ ᱢᱤᱫ ᱫᱤᱱ ᱦᱤᱞᱳᱜ ᱠᱚ ᱡᱟᱱᱟᱣ ᱦᱚᱪᱚᱜᱼᱟ᱾ ᱟᱨ ᱩᱱᱠᱩ ᱠᱚ ᱪᱤᱠᱟ ᱦᱚᱪᱚᱜᱼᱟ, ᱤᱥᱥᱚᱨ ᱩᱱᱤ ᱪᱤᱠᱟ ᱠᱚᱣᱟ, ᱱᱚᱰᱮ ᱚᱠᱟᱴᱟᱜ ᱢᱟᱭᱟᱢ ᱡᱮ ᱡᱚᱨᱚ ᱟᱠᱟᱱ, ᱥᱮ ᱡᱤᱥᱩ ᱢᱟᱹᱥᱤ ᱦᱚᱸ ᱚᱠᱟ ᱢᱟᱭᱟᱢᱮ ᱡᱚᱨᱚ ᱠᱮᱫ, ᱚᱱᱟ ᱫᱚ ᱪᱤᱠᱟᱹᱜᱼᱟ, ᱢᱤᱫ ᱫᱤᱱ ᱚᱱᱟ ᱠᱚ ᱨᱮᱭᱟᱜ ᱞᱮᱠᱷᱟ ᱦᱩᱭᱩᱜᱼᱟ ᱟᱵᱚ ᱠᱚ ᱛᱟᱞᱟᱨᱮ᱾ ᱛᱚ ᱫᱮᱞᱟ ᱱᱚᱣᱟ ᱠᱚ ᱯᱟᱴ ᱠᱚᱨᱮ ᱟᱨᱦᱚᱸ ᱢᱚᱡᱽ ᱞᱮᱠᱟᱛᱮ ᱵᱩᱡᱷᱟᱹᱣ ᱞᱟᱹᱜᱤᱫ ᱟᱵᱚ ᱠᱚ ᱛᱟᱞᱟᱨᱮ ᱯᱟᱥᱴᱚᱨ ᱠᱤᱥᱠᱩ ᱢᱮᱱᱟᱭᱟ, ᱩᱱᱤ ᱱᱚᱣᱟ ᱥᱚᱢᱚᱭᱤᱧ ᱮᱢᱟᱣᱟᱭ ᱠᱟᱱᱟ ᱟᱨ ᱱᱚᱣᱟ ᱠᱚ ᱯᱟᱴ ᱨᱮ ᱢᱚᱡᱽ ᱞᱮᱠᱟᱛᱮ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱢᱚᱡᱽ ᱵᱚᱱ ᱪᱮᱫ ᱟᱹᱜᱩ ᱟᱠᱟᱫ ᱱᱤᱛ ᱫᱷᱟᱹᱵᱤᱡ ᱱᱚᱜᱼᱚ ᱱᱚᱣᱟ ᱵᱤᱥᱚᱭ, ᱚᱱᱮ ᱥᱚᱥᱛᱚᱨ ᱨᱮ ᱱᱚᱝᱠᱟᱱᱟᱜ ᱠᱟᱛᱷᱟ ᱠᱚ ᱢᱮᱱᱟᱜ, ᱚᱱᱮ ᱟᱭᱢᱟ ᱞᱮᱠᱟ ᱢᱟᱱᱮ ᱥᱚᱫᱚᱨᱚᱜ ᱠᱟᱱ ᱥᱮ ᱟᱭᱢᱟ ᱡᱚᱠᱷᱮᱡ ᱫᱚ ᱵᱮᱯᱟᱱᱛᱤᱜ ᱠᱟᱱ ᱞᱮᱠᱟ᱾ ᱟᱨ ᱱᱚᱣᱟ ᱦᱚᱸᱵᱚᱱ ᱪᱮᱫ ᱠᱮᱫᱟ ᱵᱟᱝᱢᱟ ᱥᱚᱭᱛᱟᱱ ᱫᱚ ᱡᱟᱣᱜᱮ ᱠᱩᱨᱩᱢᱩᱴᱩ ᱠᱟᱜᱼᱟ ᱚᱱᱟ ᱥᱟᱹᱨᱤᱭᱟᱜ ᱨᱮ ᱛᱷᱚᱲᱟ ᱛᱷᱚᱲᱟ ᱮᱲᱮᱭᱟᱜ ᱦᱚᱸ ᱢᱮᱥᱟᱞᱟᱜ᱾ ᱡᱮᱞᱮᱠᱟ ᱵᱚᱱ ᱧᱮᱞ ᱞᱮᱠᱷᱟᱡ ᱮᱫᱮᱱ ᱵᱟᱜᱽᱣᱟᱱ ᱠᱷᱚᱱ ᱜᱮ ᱤᱥᱚᱨᱮ ᱢᱮᱱ ᱠᱟᱫᱟ, ᱚᱱᱟ ᱡᱚ ᱵᱮᱱ ᱡᱚᱢ ᱞᱮᱠᱷᱟᱡ ᱵᱚᱱ ᱜᱩᱡᱩᱜᱼᱟ᱾ ᱩᱱᱤ ᱫᱚ ᱪᱮᱫ ᱮ ᱢᱮᱱᱮᱫ ᱠᱟᱱᱟ? ᱵᱟᱝᱟ, ᱵᱟᱵᱮᱱ ᱜᱩᱡᱩᱜᱼᱟ᱾ ᱚᱱᱟ ᱤᱥᱚᱨᱟᱜ ᱠᱟᱛᱷᱟ ᱜᱮ ᱩᱱᱤ ᱫᱚ ᱪᱤᱠᱟᱹᱜ ᱠᱟᱱᱟᱭ? ᱩᱞᱴᱟᱹᱣᱮᱫ ᱠᱟᱱᱟᱭ, ᱢᱮᱛᱟᱜ ᱢᱮ ᱮᱲᱮᱭᱟᱜ ᱮ ᱨᱚᱲᱮᱫ ᱠᱟᱱᱟ᱾ ᱟᱨ ᱚᱱᱠᱟ ᱜᱮᱵᱚᱱ ᱧᱮᱞᱮᱫ ᱠᱟᱱ ᱟᱭᱢᱟ ᱱᱚᱰᱮ ᱦᱚᱸ ᱛᱮᱦᱮᱧ ᱱᱚᱣᱟ ᱦᱟᱯᱛᱟ ᱵᱚᱱ ᱪᱮᱫ ᱮᱫ ᱠᱟᱱ, ᱱᱚᱰᱮ ᱢᱮᱱᱮᱫ ᱠᱟᱱ ᱩᱱᱤ ᱠᱤᱥᱟᱹᱬ ᱦᱚᱲ ᱟᱨ ᱞᱟᱡᱟᱨ, ᱱᱚᱣᱟ ᱜᱷᱚᱴᱚᱱᱟ ᱨᱮ ᱡᱤᱥᱩ ᱢᱟᱹᱥᱤ ᱫᱚ ᱱᱚᱣᱟ ᱜᱮ ᱩᱫᱩᱜ ᱮ ᱢᱮᱱᱮᱫ ᱠᱟᱱᱟ, ᱢᱟᱱᱣᱟ ᱫᱚ ᱟᱡᱟᱜ ᱡᱟᱭᱡᱩᱜᱽ ᱡᱤᱭᱚᱱ ᱚᱠᱟ ᱞᱮᱠᱟᱛᱮ ᱧᱟᱢ ᱫᱟᱲᱮᱭᱟᱜᱼᱟ, ᱚᱱᱟ ᱫᱚ ᱟᱡ ᱜᱮ ᱯᱷᱟᱭᱥᱞᱟᱭᱮᱫ ᱠᱟᱱᱟ᱾ ᱩᱱᱤ ᱫᱚ ᱟᱡ ᱜᱮ ᱚᱱᱟ ᱫᱚ ᱵᱟᱪᱷᱟᱣ ᱦᱩᱭᱩᱜ ᱛᱟᱭᱟ᱾ ᱱᱚᱣᱟ ᱫᱚ ᱧᱮᱞᱚᱜ ᱠᱟᱱᱟ, ᱩᱱᱤ ᱠᱤᱥᱟᱹᱬ ᱵᱚᱱ ᱧᱮᱞ ᱠᱮᱫᱮ, ᱚᱠᱚᱭ ᱫᱚ ᱡᱚᱛᱚ ᱞᱮᱠᱟᱛᱮ ᱯᱩᱨᱩᱱᱮ ᱛᱟᱦᱮᱸ ᱠᱟᱱ, ᱦᱮᱥᱮᱡ ᱥᱮᱠᱨᱮᱡ, ᱡᱟᱦᱟᱱᱟᱜ ᱛᱮ ᱴᱚᱱᱴᱟ ᱜᱮ ᱵᱟᱝ, ᱢᱮᱱᱠᱷᱟᱱ ᱚᱱᱟ ᱥᱟᱶᱛᱮ ᱵᱚᱱ ᱧᱮᱞᱮ ᱠᱟᱱ ᱢᱤᱫᱴᱮᱱ ᱨᱮᱸᱜᱮᱡ ᱱᱟᱪᱟᱨ, ᱚᱠᱚᱭ ᱫᱚ ᱜᱷᱟᱣ ᱟᱠᱟᱱ, ᱩᱱᱤ ᱵᱚᱱ ᱧᱮᱞᱮ ᱠᱟᱱ᱾ ᱟᱨ ᱛᱟᱭᱚᱢ ᱛᱮᱵᱚᱱ ᱧᱮᱞᱮᱫ ᱠᱟᱱ ᱩᱱᱤ ᱨᱮᱸᱜᱮᱡ ᱦᱚᱲ ᱫᱚ ᱚᱠᱚᱭ, ᱚᱠᱟᱨᱮ ᱢᱮᱱᱟᱭᱟ? ᱢᱮᱱᱮᱫ ᱠᱟᱱᱟ ᱟᱵᱨᱟᱦᱟᱢ ᱦᱚᱵᱚᱨ ᱨᱮ᱾ ᱟᱨ ᱱᱟᱹᱭᱴᱟᱜ ᱠᱤᱥᱟᱹᱬᱤᱡ ᱫᱚ ᱪᱮᱫ ᱪᱤᱠᱟᱹᱜ ᱠᱟᱱᱟ? ᱩᱱᱤ ᱫᱚ ᱦᱟᱨᱚᱱ, ᱫᱩᱠ ᱠᱚᱥᱴᱚ ᱯᱟᱲᱟᱣ ᱠᱟᱱᱟ, ᱥᱮ ᱵᱟᱝ? ᱱᱚᱣᱟ ᱜᱮ ᱥᱚᱫᱚᱨᱮᱫ ᱠᱟᱱᱟ ᱵᱟᱝᱢᱟ ᱱᱚᱣᱟ ᱫᱷᱟᱹᱨᱛᱤ ᱟᱵᱚ ᱢᱮᱱᱟᱜ ᱵᱚᱱ ᱨᱮᱜᱮ ᱟᱵᱚ ᱫᱚ ᱚᱱᱟ ᱡᱟᱭᱡᱩᱜᱽ ᱡᱤᱭᱚᱱ ᱞᱟᱹᱜᱤᱫ ᱟᱵᱚ ᱵᱟᱪᱷᱟᱣ ᱦᱩᱭᱩᱜ ᱛᱟᱵᱚᱱᱟ᱾ ᱱᱚᱣᱟ ᱫᱷᱟᱹᱨᱛᱤ ᱫᱷᱚᱱ ᱫᱩᱨᱤᱵᱽ ᱵᱚᱱ ᱞᱟᱞᱚᱪᱚᱜ ᱠᱷᱟᱡ, ᱚᱱᱟ ᱵᱚᱱ ᱫᱩᱞᱟᱹᱲ ᱠᱷᱟᱡ, ᱛᱚᱵᱮ ᱫᱚ ᱩᱱᱤ ᱠᱤᱥᱟᱹᱬ ᱦᱚᱲᱟᱜ ᱫᱚᱥᱟ ᱦᱩᱭᱩᱜᱼᱟ ᱟᱵᱚᱣᱟᱜ᱾ ᱚᱱᱟ ᱤᱭᱟᱹᱛᱮ ᱵᱟᱪᱷᱟᱣ ᱦᱩᱭᱩᱜ ᱛᱟᱵᱚᱱᱟ ᱟᱵᱚ ᱫᱚ, ᱡᱤᱥᱩ ᱢᱟᱹᱥᱤ ᱵᱟᱪᱷᱟᱣ ᱦᱩᱭᱩᱜᱼᱟ, ᱚᱠᱚᱭ ᱫᱚ ᱡᱤᱭᱚᱱᱮ ᱮᱢ ᱫᱟᱲᱮᱭᱟᱵᱚᱱ᱾ ᱚᱱᱟᱛᱮ ᱟᱵᱚᱣᱟᱜ ᱜᱮ ᱯᱷᱟᱭᱥᱞᱟ ᱫᱚ ᱦᱩᱭᱩᱜᱼᱟ, ᱟᱵᱚᱣᱟᱜ ᱜᱮ ᱵᱟᱪᱷᱟᱣ ᱡᱚᱝ ᱦᱩᱭᱩᱜᱼᱟ᱾ ᱚᱱᱟ ᱥᱟᱶᱛᱮ ᱱᱚᱣᱟ ᱦᱚᱸ ᱢᱮᱱᱮᱫ ᱠᱟᱱᱟ, ᱵᱚᱞᱮ ᱟᱵᱚᱣᱟᱜ ᱵᱟᱪᱷᱟᱣ ᱡᱚᱝ, ᱢᱮᱛᱟᱜ ᱢᱮ ᱡᱟᱭᱡᱩᱜᱽ ᱡᱤᱭᱚᱱ ᱵᱚᱱ ᱧᱟᱢᱟ ᱢᱮᱱᱛᱮ, ᱚᱱᱟ ᱫᱚ ᱚᱱᱟ ᱫᱟᱭᱟ ᱫᱩᱣᱟᱹᱨ ᱟᱹᱣᱨᱤ ᱵᱚᱱᱫᱚᱜ ᱨᱮᱜᱮ ᱚᱱᱟ ᱫᱚ ᱵᱟᱪᱷᱟᱣ ᱡᱟᱹᱨᱩᱲ ᱠᱟᱱ ᱛᱟᱵᱚᱱᱟ᱾ ᱟᱨ ᱢᱤᱫ ᱫᱚᱢ ᱡᱩᱫᱤ ᱚᱱᱟ ᱫᱟᱭᱟ ᱫᱩᱣᱟᱹᱨ ᱚᱱᱟ ᱵᱚᱱᱫ ᱞᱮᱱᱠᱷᱟᱱ, ᱛᱚᱵᱮ ᱫᱚ ᱟᱨ ᱫᱚ ᱵᱟᱵᱚᱱ ᱵᱟᱪᱷᱟᱣ ᱫᱟᱲᱮᱭᱟᱜᱼᱟ᱾ ᱚᱱᱟᱛᱮ ᱟᱵᱚᱨᱮ ᱛᱤᱱᱨᱮ ᱫᱟᱭᱟ ᱢᱮᱱᱟᱜ, ᱚᱱᱟ ᱩᱱ ᱨᱮᱜᱮ ᱚᱱᱟ ᱫᱚ ᱟᱹᱛ ᱢᱮᱱᱟᱜ ᱟᱵᱚᱣᱟᱜ ᱫᱚ ᱪᱤᱠᱟᱹᱭ ᱞᱟᱹᱜᱤᱫ, ᱚᱱᱟ ᱡᱟᱭᱡᱩᱜᱽ ᱡᱤᱭᱚᱱ ᱵᱟᱪᱷᱟᱣ ᱡᱚᱝ ᱞᱟᱹᱜᱤᱫ᱾ ᱤᱱᱟᱹ ᱠᱟᱛᱮ ᱵᱚᱱ ᱪᱮᱫ ᱠᱮᱫ, ᱛᱮᱦᱮᱧ ᱜᱮ ᱤᱧ ᱥᱟᱶᱛᱮ ᱯᱟᱨᱟᱫᱮᱥ ᱨᱮᱢ ᱦᱩᱭᱩᱜ᱾ ᱟᱹᱰᱤ ᱢᱚᱡᱽ ᱵᱚᱱ ᱪᱮᱫ ᱠᱮᱫᱟ, ᱵᱚᱭᱦᱟ ᱥᱤᱝᱨᱟᱹᱭ ᱞᱟᱹᱭ ᱠᱮᱫ, ᱟᱨ ᱥᱚᱥᱛᱚᱨ ᱵᱚᱱ ᱧᱟᱢᱮᱫ ᱠᱟᱱ᱾ ᱟᱨ ᱱᱚᱣᱟ ᱫᱚ ᱟᱭᱢᱟ ᱦᱚᱲ ᱱᱚᱝᱠᱟ ᱞᱮᱠᱟ ᱠᱚ ᱢᱮᱱ ᱦᱚᱪᱚᱭᱮᱫ ᱠᱟᱱᱟ, ᱵᱟᱝᱢᱟ ᱩᱱᱤ ᱰᱟᱹᱠᱩ ᱥᱮ ᱠᱩᱢᱵᱽᱲᱩ, ᱩᱱᱤ ᱫᱚ ᱩᱱ ᱦᱤᱞᱳᱜ ᱜᱮ ᱩᱱᱤ ᱫᱚ ᱪᱤᱠᱟᱹᱭᱮᱱᱟ, ᱡᱤᱥᱩ ᱢᱟᱹᱥᱤ ᱥᱟᱶᱛᱮ ᱥᱮᱨᱢᱟ ᱨᱮ ᱦᱩᱭᱱᱟ ᱢᱮᱱᱛᱮ᱾ ᱚᱱᱠᱟᱱᱟᱜ ᱫᱚ ᱵᱟᱝ ᱠᱟᱱᱟ᱾ ᱩᱱ ᱦᱤᱞᱳᱜ ᱜᱮ ᱡᱤᱥᱩ ᱢᱟᱹᱥᱤ ᱩᱱᱤ ᱫᱚᱭ ᱱᱮᱸᱰᱟᱣ ᱫᱮᱭᱟ ᱥᱮ ᱢᱮᱛᱟᱣ ᱫᱮᱭᱟ ᱥᱮ ᱜᱚᱜ ᱫᱮᱭᱟᱭ, ᱟᱢ ᱫᱚ ᱠᱷᱟᱹᱴᱤ ᱜᱮ ᱯᱟᱨᱟᱫᱮᱥ ᱨᱮᱢ ᱪᱤᱠᱟᱹᱜ ᱟᱢ ᱦᱩᱭᱩᱜᱼᱟ᱾ ᱛᱤᱱᱨᱮ? ᱫᱚᱥᱟᱨ ᱫᱚᱢ ᱡᱤᱥᱩ ᱢᱟᱹᱥᱤ ᱦᱤᱡᱩᱜ ᱨᱮ᱾ ᱤᱱᱤ ᱢᱚᱛᱚ ᱫᱚ ᱵᱟᱝ, ᱢᱤᱫ ᱛᱤᱱᱟᱹᱜ ᱠᱚ ᱜᱚᱡ ᱠᱟᱱ ᱢᱟᱹᱥᱤ ᱨᱮ, ᱩᱱᱠᱩ ᱫᱚᱥᱟᱨ ᱫᱚᱢ ᱡᱤᱥᱩ ᱢᱟᱹᱥᱤ ᱦᱤᱡᱩᱜ ᱨᱮ ᱪᱤᱠᱟᱹᱜ ᱟᱠᱚ? ᱩᱱᱠᱩ ᱫᱚ ᱡᱤᱣᱮᱫ ᱵᱮᱨᱮᱫᱚᱜ ᱠᱚ ᱟᱨ ᱩᱱᱤ ᱥᱟᱶᱛᱮ ᱠᱚ ᱦᱩᱭᱩᱜᱼᱟ᱾ ᱦᱚᱸᱜᱼᱚ ᱱᱚᱣᱟ ᱩᱱ ᱦᱤᱞᱳᱜ ᱫᱚ ᱩᱱᱤ ᱫᱚ ᱪᱤᱠᱟᱹ ᱜᱚᱜ ᱫᱮᱭᱟ, ᱩᱱᱤ ᱫᱚ ᱠᱷᱟᱹᱴᱤᱣ ᱫᱮᱭᱟᱭ᱾ ᱠᱷᱟᱹᱴᱤ ᱠᱟᱛᱷᱟᱭ ᱮᱢᱟ ᱫᱮᱭᱟ, ᱛᱮᱦᱮᱧ ᱜᱮ ᱟᱢ ᱫᱚ ᱤᱧ ᱥᱟᱶᱛᱮ ᱪᱤᱠᱟᱹᱢ ᱯᱟᱨᱟᱫᱮᱥ ᱨᱮᱢ ᱦᱩᱭᱩᱜᱼᱟ᱾ ᱚᱱᱟ ᱨᱮᱭᱟᱜ ᱢᱟᱱᱮ ᱫᱚ ᱵᱟᱝ ᱠᱟᱱᱟ ᱡᱮ ᱩᱱᱤ ᱫᱚ ᱩᱱ ᱨᱮᱜᱮ, ᱩᱱ ᱦᱤᱞᱳᱜ ᱜᱮ ᱡᱮ ᱩᱱᱤ ᱫᱚ ᱪᱤᱠᱟᱹᱭᱱᱟ, ᱥᱮᱨᱢᱟ ᱨᱮ ᱦᱩᱭᱱᱟ ᱢᱮᱱᱛᱮ᱾ ᱮᱱᱛᱮ ᱡᱤᱥᱩ ᱢᱟᱹᱥᱤ ᱥᱮᱨᱢᱟ ᱵᱟᱭ ᱪᱟᱞᱟᱣ ᱠᱟᱱ ᱛᱟᱦᱮᱸᱫ ᱩᱱ ᱨᱮᱢᱟ᱾ ᱡᱤᱥᱩ ᱢᱟᱹᱥᱤ ᱥᱮᱨᱢᱟ ᱵᱟᱭ ᱪᱟᱞᱟᱣ ᱠᱟᱱ ᱛᱟᱦᱮᱸᱫ᱾ ᱛᱚᱵᱮ ᱱᱚᱰᱮ ᱵᱚᱱ ᱯᱩᱥᱴᱟᱹᱜ ᱠᱟᱱᱟ, ᱱᱚᱣᱟ ᱛᱤᱱᱟᱹᱜ ᱠᱚ ᱵᱤᱥᱣᱟᱹᱥ ᱠᱟᱱ ᱢᱟᱹᱥᱤ ᱨᱮ, ᱥᱮ ᱤᱠᱟᱹ ᱠᱚ ᱠᱚᱭ ᱠᱟᱜ, ᱠᱟᱥᱛᱟᱣ ᱟᱠᱟᱱ ᱠᱚ, ᱟᱨ ᱠᱚ ᱜᱚᱡ ᱟᱠᱟᱱ, ᱩᱱᱠᱩ ᱫᱚ ᱡᱤᱥᱩ ᱢᱟᱹᱥᱤ ᱫᱚᱥᱟᱨ ᱫᱚᱢ ᱦᱤᱡᱩᱜ ᱨᱮ ᱩᱱᱠᱩ ᱫᱚ ᱪᱤᱠᱟᱹ ᱡᱤᱣᱮᱫ ᱵᱮᱨᱮᱫᱚᱜ ᱠᱚ ᱟᱨ ᱚᱱᱟ ᱯᱟᱨᱟᱫᱮᱥ ᱨᱮᱠᱚ ᱦᱩᱭᱩᱜᱼᱟ᱾ ᱚᱱᱟ ᱵᱚᱱ ᱵᱩᱡᱷᱟᱹᱣ ᱠᱮᱫᱟ᱾ ᱤᱱᱟᱹ ᱠᱟᱛᱮ ᱵᱚᱱ ᱧᱮᱞ ᱤᱫᱤ ᱠᱮᱫ ᱛᱟᱭᱚᱢ ᱥᱮᱫ, ᱞᱟᱦᱟ ᱥᱮᱫ ᱱᱚᱰᱮ ᱵᱚᱱ ᱪᱮᱫ ᱠᱮᱫᱟ, ᱥᱟᱺᱜᱤᱧᱚᱜ ᱟᱨ ᱡᱤᱥᱩ ᱥᱟᱶᱛᱮ᱾ ᱱᱚᱰᱮ ᱦᱚᱸ ᱢᱤᱫᱴᱮᱡ ᱠᱟᱛᱷᱟ ᱱᱚᱰᱮ ᱵᱚᱱ ᱧᱮᱞ ᱠᱮᱫ, ᱥᱟᱺᱜᱤᱧᱚᱜ, ᱵᱷᱮᱜᱟᱨᱚᱜ, ᱯᱷᱟᱨᱟᱠᱚᱜ, ᱥᱟᱦᱟᱲᱚᱜ, ᱟᱨ ᱪᱮᱫ ᱞᱮᱠᱟᱛᱮ ᱡᱤᱥᱩ ᱥᱟᱶᱛᱮ ᱫᱚ ᱟᱨᱮᱢ ᱦᱩᱭ ᱫᱟᱲᱮᱭᱟᱜᱼᱟ᱾ ᱚᱱᱟ ᱫᱚ ᱱᱚᱣᱟ ᱠᱟᱱᱟ, ᱱᱚᱣᱟ ᱫᱷᱟᱹᱨᱛᱤ ᱨᱮᱭᱟᱜ ᱛᱤᱱᱟᱹᱜ ᱵᱟᱹᱲᱤᱡᱟᱜ ᱨᱤᱡ ᱨᱚᱝ, ᱜᱩᱡᱩᱜ ᱜᱩᱨᱩᱜ, ᱚᱱᱟ ᱠᱷᱚᱡ ᱪᱤᱠᱟᱹᱜ ᱥᱟᱺᱜᱤᱧᱚᱜ ᱟᱨ ᱡᱤᱥᱩ ᱥᱟᱶᱛᱮ ᱦᱩᱭᱩᱜ᱾ ᱱᱚᱰᱮ ᱱᱚᱣᱟ ᱦᱚᱸᱵᱚᱱ ᱟᱸᱡᱚᱢ ᱠᱮᱫᱟ, ᱵᱚᱭᱦᱟ ᱨᱚᱵᱤᱱ ᱦᱚᱛᱮᱛᱮ ᱢᱮᱱᱮᱫ ᱠᱟᱱᱟᱭ, ᱯᱚᱞ ᱟᱯᱚᱥᱛᱚᱞᱮ ᱢᱮᱱᱮᱫ ᱠᱟᱱᱟ, ᱢᱟᱹᱥᱤ ᱨᱮ ᱡᱤᱣᱮᱫ ᱛᱟᱦᱮᱱ᱾ ᱱᱚᱣᱟ ᱫᱷᱟᱹᱨᱛᱤ ᱨᱮ ᱢᱤᱱᱟᱹᱧ ᱠᱷᱟᱡ ᱤᱧ ᱫᱚ ᱢᱟᱹᱥᱤ ᱨᱮ ᱡᱤᱣᱮᱫ ᱢᱤᱱᱟᱹᱧᱟ᱾ ᱟᱨ ᱜᱩᱡᱩᱜ ᱛᱟᱭᱚᱢ ᱫᱚ ᱪᱤᱠᱟᱹᱭ? ᱢᱟᱹᱥᱤ ᱥᱟᱶᱛᱮᱧ ᱛᱟᱦᱮᱱᱟ᱾ ᱛᱚᱵᱮ ᱛᱚᱭ ᱢᱮᱱ ᱠᱟᱜᱼᱟ, ᱟᱯᱮᱭᱟᱜ ᱢᱚᱱ ᱫᱚ ᱟᱞᱚ ᱠᱷᱟᱫ ᱵᱟᱛᱟᱜ ᱛᱟᱯᱮ᱾ ᱴᱷᱟᱹᱭ ᱛᱮᱭᱟᱨᱤᱧ ᱪᱟᱞᱟᱜ ᱠᱟᱱᱟ, ᱦᱮᱡ ᱞᱮᱱ ᱠᱷᱟᱡ ᱤᱧ ᱪᱤᱠᱟᱹᱭᱟᱹᱧ? ᱤᱫᱤ ᱯᱮᱭᱟᱹᱧ, ᱚᱠᱟᱨᱮ ᱤᱧ ᱛᱟᱦᱮᱱ ᱚᱸᱰᱮ ᱟᱯᱮ ᱦᱚᱸ᱾ ᱱᱤᱛᱚᱜ ᱱᱚᱣᱟ ᱠᱟᱹᱭ ᱫᱷᱟᱹᱨᱛᱤ ᱨᱮ ᱟᱵᱚ ᱫᱚ ᱢᱟᱹᱥᱤ ᱨᱮ ᱡᱤᱣᱮᱫ ᱵᱚᱱ ᱛᱟᱦᱮᱱ ᱢᱟ᱾ ᱛᱤᱱᱨᱮ ᱡᱤᱥᱩ ᱨᱮ ᱦᱤᱡᱩᱜᱼᱟ ᱟᱵᱚ ᱠᱚ ᱤᱫᱤ ᱵᱚᱱ ᱞᱟᱹᱜᱤᱫ ᱢᱤᱢᱤᱫ ᱠᱚ, ᱛᱚᱵᱮ ᱫᱚ ᱩᱱᱤ ᱡᱤᱥᱩ ᱥᱟᱶᱛᱮ ᱵᱚᱱ ᱪᱤᱠᱟᱹᱜᱼᱟ? ᱛᱟᱦᱮᱱᱟ᱾ ᱚᱱᱟᱜᱮ ᱯᱟᱣᱞ ᱟᱯᱚᱥᱛᱚᱞᱮ ᱢᱮᱱᱮᱫ ᱠᱟᱱᱟ, ᱱᱚᱣᱟ ᱫᱷᱟᱹᱨᱛᱤ ᱨᱮ ᱢᱤᱱᱟᱹᱧ ᱨᱮ ᱤᱧ ᱫᱚ ᱢᱟᱹᱥᱤ ᱨᱮ ᱡᱤᱣᱮᱫ ᱢᱤᱱᱟᱹᱧᱟ, ᱦᱮᱸ ᱥᱮ ᱵᱟᱝ? ᱜᱩᱡᱩᱜ ᱢᱟ ᱢᱮᱱᱟᱜ ᱜᱮ ᱱᱚᱣᱟ ᱫᱷᱟᱹᱨᱛᱤ ᱨᱮ᱾ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱜᱩᱡᱩᱜ ᱠᱟᱱᱟ᱾ ᱦᱮᱸ, ᱚᱱᱟ ᱜᱩᱡᱩᱜ ᱛᱮᱵᱚᱱ ᱪᱤᱠᱟᱹᱜᱼᱟ? ᱵᱷᱮᱜᱟᱨᱚᱜ ᱠᱟᱱᱟ ᱵᱚᱱ᱾ ᱢᱮᱱᱠᱷᱟᱱ ᱛᱟᱭᱚᱢ ᱛᱮ ᱪᱮᱫ ᱦᱩᱭᱩᱜ ᱠᱟᱱᱟ? ᱟᱨᱦᱚᱸ ᱢᱟᱹᱥᱤ ᱥᱟᱶᱛᱮ ᱡᱤᱣᱮᱫ ᱵᱮᱨᱮᱫᱚᱜ ᱠᱟᱱ ᱠᱷᱟᱡ ᱪᱤᱠᱟᱹᱜ ᱠᱟᱱᱟ ᱵᱚᱱ? ᱢᱟᱹᱥᱤ ᱥᱟᱶᱛᱮ ᱵᱚᱱ ᱛᱟᱦᱮᱱ ᱠᱟᱱᱟ ᱡᱩᱜᱮ ᱡᱩᱜᱽ ᱞᱟᱹᱜᱤᱫ᱾ ᱤᱱᱟᱹ ᱠᱟᱛᱮ ᱱᱚᱣᱟ ᱦᱚᱸᱵᱚᱱ ᱟᱸᱡᱚᱢ ᱠᱮᱫᱟ ᱵᱟᱝᱢᱟ ᱦᱟᱡᱚᱛ ᱨᱮ ᱡᱤᱣᱤ ᱠᱚ ᱯᱨᱚᱪᱟᱨᱟᱠᱚ᱾ ᱚᱱᱟ ᱮᱦᱚᱵ ᱠᱷᱚᱱ ᱵᱚᱱ ᱜᱟᱞᱢᱟᱨᱟᱜ ᱠᱟᱱᱟ ᱡᱤᱣᱤ ᱥᱮ ᱟᱛᱢᱟ ᱱᱚᱣᱟ ᱵᱟᱵᱚᱛ ᱨᱮ᱾ ᱢᱟᱱᱣᱟᱭ ᱜᱩᱡᱩᱜ ᱠᱟᱱ ᱠᱷᱟᱡ ᱩᱱᱤᱭᱟᱜ ᱦᱚᱲᱢᱚ ᱫᱚ ᱦᱟᱥᱟ ᱨᱮ ᱫᱷᱩᱲᱤ ᱨᱮ ᱢᱤᱞᱟᱹᱜ ᱠᱟᱱᱟ, ᱩᱱᱤᱭᱟᱜ ᱡᱤᱣᱮᱫ ᱥᱟᱦᱮᱫ ᱡᱤᱣᱤ ᱫᱚ ᱚᱠᱚᱭ ᱮᱢᱚᱜ ᱠᱟᱱ ᱩᱱᱤ ᱴᱷᱮᱱ ᱪᱤᱠᱟᱹᱜ ᱠᱟᱱᱟ? ᱨᱩᱣᱟᱹᱲᱚᱜ ᱠᱟᱱᱟ᱾ ᱛᱚᱵᱮ ᱫᱚ ᱟᱛᱢᱟ ᱨᱮᱭᱟᱜ ᱠᱟᱛᱷᱟ ᱫᱚ ᱚᱠᱚᱨ ᱚᱠᱟ ᱴᱷᱮᱱ? ᱢᱮᱱᱠᱷᱟᱱ ᱱᱤᱛ ᱫᱷᱟᱹᱵᱤᱡ ᱟᱭᱢᱟ ᱱᱚᱝᱠᱟᱱ ᱥᱤᱠᱷᱱᱟᱹᱛ ᱢᱮᱱᱟᱜᱼᱟ, ᱵᱟᱝᱢᱟ ᱢᱟᱱᱣᱟᱭ ᱜᱩᱡᱩᱜ ᱠᱟᱱ ᱠᱷᱟᱡ ᱩᱱᱤ ᱟᱛᱢᱟ ᱫᱚ ᱪᱤᱠᱟ ᱵᱟᱲᱟᱭ ᱠᱟᱱᱟ? ᱢᱟᱸᱰᱨᱟᱣ ᱵᱟᱲᱟᱭ ᱠᱟᱱᱟᱭ ᱜᱚᱴᱟ᱾ ᱦᱮᱸ, ᱱᱚᱜᱼᱚ ᱱᱚᱝᱠᱟᱱ ᱠᱟᱛᱷᱟ ᱠᱚ ᱢᱮᱱᱟᱜᱼᱟ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱟᱛᱢᱟ ᱢᱮᱱᱛᱮ ᱡᱟᱦᱟᱱᱟᱜ ᱫᱚ ᱵᱟᱹᱱᱩᱜᱼᱟ᱾ ᱢᱟᱱᱮ ᱜᱩᱡᱩᱜ ᱠᱟᱱᱟ, ᱩᱱᱤᱭᱟᱜ ᱫᱤᱥᱟᱹ ᱫᱩᱣᱟᱹᱨ ᱫᱩᱞᱟᱹᱲ ᱠᱟᱹᱢᱤ ᱠᱚ ᱥᱟᱱᱟᱢ ᱪᱟᱵᱟᱜ ᱠᱟᱱᱟ, ᱦᱮᱸ ᱥᱮ ᱵᱟᱝ? ᱪᱮᱫ ᱦᱚᱸ ᱵᱟᱝ ᱥᱟᱨᱮᱡᱚᱜ ᱠᱟᱱᱟ ᱱᱚᱣᱟ ᱥᱮᱨᱢᱟ ᱞᱟᱛᱟᱨ ᱨᱮ, ᱢᱟᱱᱣᱟ ᱛᱟᱞᱟ ᱨᱮ ᱪᱮᱫ ᱦᱚᱸ ᱵᱟᱝ ᱛᱟᱦᱮᱱ ᱠᱟᱱᱟ᱾ ᱟᱫᱚ ᱱᱚᱰᱮ ᱵᱚᱱ ᱧᱮᱞ ᱞᱮᱠᱷᱟᱡ ᱚᱱᱟ ᱟᱛᱢᱟ ᱠᱚ ᱯᱨᱚᱪᱟᱨᱟᱠᱚ ᱵᱟᱵᱚᱛ ᱨᱮ ᱢᱮᱱᱮᱫ ᱠᱟᱱᱟ ᱱᱚᱰᱮ, ᱱᱚᱰᱮ ᱢᱮᱱᱮᱫ ᱠᱟᱱᱟ, ᱱᱚᱣᱟ ᱫᱷᱟᱹᱨᱛᱤ ᱫᱚ ᱚᱱᱟ ᱠᱟᱹᱭ ᱛᱮ ᱪᱤᱠᱟ ᱯᱮᱨᱮᱡ ᱠᱟᱱᱟ, ᱟᱨ ᱟᱵᱚ ᱢᱤᱫ ᱢᱟᱱᱣᱟ ᱫᱚ ᱚᱱᱟ ᱠᱟᱹᱭ ᱨᱮᱱ ᱜᱩᱞᱟᱢ ᱠᱟᱱᱟ ᱵᱚᱱ, ᱠᱟᱹᱭ ᱵᱷᱤᱛᱨᱤ ᱨᱮ ᱢᱮᱱᱟᱜ ᱵᱚᱱᱟ᱾ ᱡᱮᱞᱮᱠᱟ ᱢᱤᱫᱴᱮᱱ ᱵᱟᱹᱲᱤᱡ ᱥᱮ ᱫᱩᱥᱴᱟᱹᱢᱤ ᱠᱟᱹᱢᱤ ᱟᱠᱟᱫ ᱦᱚᱲ, ᱩᱱᱤ ᱫᱚ ᱥᱟᱵ ᱦᱚᱪᱚ ᱞᱮᱱᱠᱷᱟᱱ ᱩᱱᱤ ᱫᱚ ᱦᱟᱡᱚᱛ ᱨᱮᱠᱚ ᱟᱫᱮᱨ ᱠᱟᱭ ᱠᱟᱱᱟ, ᱩᱱᱤ ᱚᱲᱟᱜ ᱵᱷᱤᱛᱨᱤ ᱨᱮ ᱛᱟᱦᱮᱱ ᱠᱟᱱᱟ, ᱛᱚᱞ ᱜᱮ ᱛᱟᱦᱮᱱ ᱠᱟᱱᱟ᱾ ᱟᱵᱚ ᱠᱚᱫᱚ ᱱᱚᱣᱟ ᱠᱟᱹᱭ ᱨᱮ ᱛᱚᱱᱚᱞ ᱦᱮᱱᱟᱜ ᱵᱚᱱᱟ, ᱢᱤᱫᱴᱟᱝ ᱠᱟᱹᱭ ᱵᱟᱹᱲᱤᱡ ᱨᱮ ᱢᱮᱱᱟᱜ ᱵᱚᱱᱟ᱾ ᱟᱨ ᱢᱮᱱᱮᱫ ᱠᱟᱱᱟ ᱱᱚᱰᱮ, ᱚᱱᱟ ᱵᱟᱹᱲᱤᱡ ᱚᱠᱛᱮ ᱨᱮᱜᱮ ᱪᱮᱫ ᱟᱵᱚ ᱫᱚ ᱤᱥᱚᱨᱟᱜ ᱠᱟᱛᱷᱟ ᱦᱮᱡ ᱟᱵᱚᱱᱟ, ᱯᱨᱚᱪᱟᱨ ᱦᱮᱡ ᱟᱵᱚᱱ ᱠᱟᱱᱟ, ᱞᱟᱹᱭ ᱥᱚᱫᱚᱨᱚᱜ ᱠᱟᱱᱟ ᱠᱟᱛᱷᱟ᱾ ᱚᱠᱚᱭ ᱠᱚᱫᱚ ᱠᱚ ᱵᱮᱵᱟᱛᱟᱣ ᱟᱠᱟᱫ, ᱩᱱᱠᱩ ᱴᱷᱮᱱ ᱠᱟᱛᱷᱟ ᱥᱚᱫᱚᱨᱚᱜ ᱠᱟᱱᱟ, ᱡᱮᱢᱚᱱ ᱩᱱᱠᱩ ᱪᱤᱠᱟ ᱠᱚ ᱵᱟᱛᱟᱣ ᱠᱚ ᱤᱥᱚᱨᱟᱜ ᱠᱟᱛᱷᱟ᱾ ᱟᱫᱚ ᱱᱚᱜᱼᱚ ᱱᱚᱝᱠᱟᱱᱟᱜ ᱠᱚ ᱠᱟᱛᱷᱟ ᱠᱟᱱᱟ᱾ ᱱᱚᱰᱮ ᱚᱱᱮ ᱢᱮᱱᱮᱫ ᱠᱟᱱ ᱟᱛᱢᱟ ᱴᱷᱮᱱ ᱯᱨᱚᱪᱟᱨ, ᱚᱱᱟ ᱫᱚ ᱥᱟᱹᱨᱤ ᱞᱮᱠᱟᱛᱮ ᱵᱚᱱ ᱢᱮᱱ ᱠᱮᱭᱟ, ᱱᱚᱣᱟ ᱫᱚ ᱚᱱᱠᱟᱱᱟᱜ ᱫᱚ ᱵᱟᱝ ᱠᱟᱱᱟ, ᱱᱚᱣᱟ ᱫᱚ ᱢᱤᱫᱴᱮᱱ ᱯᱷᱮᱱ ᱫᱷᱟᱨᱟᱛᱮ ᱱᱚᱣᱟ ᱦᱚᱸ ᱯᱩᱥᱴᱟᱹᱜ ᱠᱟᱱᱟ ᱢᱮᱱᱛᱮ᱾ ᱚᱱᱟ ᱦᱟᱡᱚᱛ ᱱᱚᱰᱮ ᱨᱚᱲ ᱠᱟᱱ, ᱚᱱᱟ ᱫᱚ ᱢᱤᱫᱴᱮᱱ ᱯᱷᱮᱱ ᱞᱮᱠᱟᱛᱮ ᱨᱚᱲ ᱠᱟᱱᱟ᱾ ᱦᱮᱸ, ᱢᱤᱫᱴᱮᱱ ᱚᱲᱟᱜ ᱢᱮᱱᱛᱮ ᱦᱟᱡᱚᱛ ᱚᱱᱟᱴᱟᱜ ᱫᱚ ᱵᱟᱭ ᱜᱟᱞᱢᱟᱨᱟᱜ ᱠᱟᱱᱟ ᱱᱚᱰᱮ ᱫᱚ᱾ ᱚᱱᱮ ᱵᱚᱭᱦᱟ ᱥᱤᱝᱨᱟᱹᱭ ᱦᱚᱸ ᱞᱟᱹᱭ ᱠᱮᱫᱟ, ᱵᱟᱝᱢᱟ ᱡᱤᱥᱩ ᱢᱟᱹᱥᱤ ᱜᱚᱡ ᱮᱱ ᱠᱷᱟᱱ ᱩᱱᱤ ᱫᱚ ᱦᱟᱱᱮ ᱠᱚᱵᱚᱨ ᱨᱮ ᱪᱟᱞᱟᱣ ᱮᱱᱟ, ᱢᱮᱛᱟᱜ ᱢᱮ ᱱᱚᱨᱚᱠ ᱨᱮ ᱪᱟᱞᱟᱣ ᱮᱱᱟ, ᱚᱸᱰᱮ ᱛᱤᱱᱟᱹᱜ ᱠᱚ ᱜᱚᱡ ᱠᱟᱱ ᱩᱱᱠᱩ ᱯᱨᱚᱪᱟᱨ ᱠᱚ ᱠᱟᱱᱟ, ᱚᱱᱠᱟᱱᱟᱜ ᱫᱚ ᱵᱟᱝ ᱠᱟᱱᱟ᱾ ᱚᱱᱠᱟᱱᱟᱜ ᱫᱚ ᱵᱟᱝ ᱠᱟᱱᱟ ᱱᱚᱣᱟ ᱫᱚ᱾ ᱢᱮᱱᱠᱷᱟᱱ ᱱᱚᱣᱟ ᱫᱚ ᱢᱤᱫᱴᱮᱱ ᱯᱷᱮᱱ ᱞᱮᱠᱟᱛᱮ ᱯᱩᱥᱴᱟᱹᱜ ᱠᱟᱱᱟ, ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱᱟ ᱟᱵᱚ ᱫᱚ᱾ ᱟᱨ ᱛᱤᱱᱟᱹᱜ ᱦᱚᱲ ᱫᱚ ᱚᱠᱚᱭ ᱤᱥᱚᱨᱟᱜ ᱠᱟᱛᱷᱟ ᱵᱟᱠᱚ ᱵᱤᱥᱣᱟᱹᱥᱟᱜ ᱠᱟᱱ ᱥᱮ ᱵᱟᱠᱚ ᱵᱟᱛᱟᱣ ᱟᱠᱟᱫ, ᱩᱱᱠᱩ ᱪᱤᱠᱟ ᱠᱚ ᱠᱟᱛᱷᱟ ᱞᱟᱹᱭ ᱠᱚ ᱟᱨᱦᱚᱸ ᱱᱮᱣᱛᱟ ᱮᱢᱟ ᱠᱚ ᱚᱱᱟ ᱵᱟᱵᱟᱧᱪᱟᱣ ᱨᱮᱭᱟᱜ, ᱡᱮᱢᱚᱱ ᱩᱱᱠᱩ ᱪᱤᱠᱟ ᱫᱟᱲᱮᱭᱟᱜ ᱠᱚ, ᱵᱟᱧᱪᱟᱣ ᱫᱟᱲᱮᱭᱟᱜ ᱠᱚ᱾ ᱱᱚᱜᱼᱚ ᱱᱚᱣᱟ ᱠᱚ ᱠᱟᱛᱷᱟ, ᱢᱤᱫ ᱵᱟᱨ ᱠᱟᱛᱷᱟ ᱚᱱᱮ ᱯᱩᱥᱴᱟᱹᱣ ᱡᱚᱝ ᱨᱮᱭᱟᱜ ᱟᱹᱰᱤ ᱡᱟᱹᱨᱩᱲ ᱜᱮ᱾ ᱟᱨ ᱱᱤᱛᱮ ᱟᱨᱦᱚᱸᱭ ᱞᱟᱹᱭᱟᱫ ᱵᱚᱱᱟ, ᱚᱱᱟ ᱯᱤᱸᱰ ᱞᱟᱛᱟᱨ ᱨᱮᱱ ᱡᱤᱣᱤ ᱠᱚ, ᱚᱱᱟ ᱦᱚᱸ ᱚᱱᱠᱟ ᱞᱮᱠᱟ ᱠᱟᱱ ᱜᱮᱭᱟ᱾ ᱚᱱᱮ ᱠᱚ ᱜᱚᱡ ᱟᱠᱟᱱ, ᱚᱠᱚᱭ ᱫᱚᱠᱚ ᱯᱟᱹᱛᱭᱟᱹᱣ ᱟᱠᱟᱱ, ᱩᱱᱠᱩ ᱫᱚ ᱯᱤᱸᱰ ᱞᱟᱛᱟᱨ ᱨᱮ ᱢᱮᱱᱟᱜ ᱠᱚᱣᱟ, ᱩᱱᱠᱩ ᱡᱤᱣᱤ ᱠᱚᱫᱚ ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱤᱭᱟᱹ ᱜᱮᱵᱚᱱ ᱵᱟᱲᱟᱭᱟ ᱵᱟᱝ, ᱩᱱᱤ ᱢᱟᱹᱥᱤ ᱡᱤᱥᱩ ᱨᱮ ᱯᱟᱹᱛᱭᱟᱹᱣ ᱠᱟᱛᱮ ᱩᱱᱠᱩ ᱫᱚ ᱟᱠᱚᱣᱟᱜ ᱡᱤᱣᱤ ᱠᱚ ᱟᱞᱟᱭ ᱠᱮᱫᱟ, ᱜᱚᱡ ᱱᱟᱠᱚ, ᱦᱮᱸ ᱥᱮ ᱵᱟᱝ? ᱡᱮᱢᱚᱱ ᱚᱱᱟ ᱠᱩᱲᱟᱹᱭ ᱠᱚ ᱧᱟᱢ ᱡᱤᱥᱩ ᱢᱟᱹᱥᱤ ᱫᱚᱥᱟᱨ ᱫᱚᱢ ᱦᱤᱡᱩᱜ ᱨᱮ, ᱚᱱᱟ ᱠᱟᱛᱷᱟ ᱫᱚ ᱵᱟᱝ ᱠᱟᱱᱟ ᱵᱟᱝᱢᱟ ᱡᱮ ᱯᱤᱸᱰ ᱞᱟᱛᱟᱨ ᱨᱮ ᱩᱱᱠᱩᱣᱟᱜ ᱡᱤᱣᱤ ᱫᱚ ᱢᱮᱱᱟᱜᱼᱟ ᱥᱮ ᱡᱤᱣᱤ ᱢᱮᱱᱟᱜᱼᱟ ᱚᱸᱰᱮ, ᱚᱱᱟ ᱫᱚ ᱵᱟᱝ ᱠᱟᱱᱟ᱾ ᱡᱤᱥᱩ ᱢᱟᱹᱥᱤ ᱜᱚᱡ ᱮᱱᱟ, ᱫᱟᱲᱮ ᱥᱟᱢᱟᱝ ᱮᱱᱟ, ᱦᱮᱸ? ᱩᱱᱤᱭᱟᱜ ᱡᱤᱣᱤ ᱢᱮᱱᱟᱜᱼᱟ ᱯᱤᱸᱰ ᱞᱟᱛᱟᱨ, ᱚᱱᱠᱟᱱᱟᱜ ᱠᱟᱛᱷᱟ ᱦᱚᱸ ᱵᱟᱝ ᱠᱟᱱᱟ, ᱪᱮᱫ ᱦᱚᱸ ᱵᱟᱝ ᱠᱟᱱᱟ᱾ ᱢᱮᱱᱠᱷᱟᱱ ᱱᱚᱣᱟ ᱫᱚ ᱢᱤᱫᱴᱮᱱ ᱯᱷᱮᱱ ᱞᱮᱠᱟᱛᱮ ᱨᱚᱲ ᱠᱟᱱᱟ, ᱟᱵᱚ ᱡᱮᱢᱚᱱ ᱵᱩᱡᱷᱟᱹᱣ ᱫᱟᱲᱮᱭᱟᱜ ᱱᱚᱣᱟ ᱠᱚᱫᱚ, ᱡᱮᱢᱚᱱ ᱡᱮ ᱚᱱᱟ ᱠᱚᱫᱚ ᱚᱱᱠᱟ ᱫᱚ ᱵᱟᱝ ᱠᱟᱱᱟ᱾ ᱢᱮᱱᱠᱷᱟᱱ ᱢᱟᱱᱣᱟ ᱚᱠᱚᱭᱮ ᱵᱤᱥᱣᱟᱥᱚᱜ ᱠᱟᱱ, ᱩᱱᱤ ᱫᱚᱭ ᱜᱚᱡ ᱮᱱᱟᱭ, ᱟᱨ ᱩᱱᱤᱭᱟᱜ ᱫᱚ ᱢᱤᱫᱴᱮᱱ ᱱᱚᱝᱠᱟᱱᱟᱜ ᱱᱤᱛᱟᱜ ᱢᱮᱱᱟᱜᱼᱟ, ᱵᱟᱝᱢᱟ ᱡᱤᱥᱩ ᱢᱟᱹᱥᱤ ᱦᱤᱡᱩᱜ ᱨᱮ ᱩᱱᱤ ᱪᱤᱠᱟ ᱦᱚᱪᱚᱜᱼᱟ, ᱩᱱᱤ ᱫᱚ ᱡᱤᱣᱮᱫ ᱵᱮᱨᱮᱫ ᱦᱚᱪᱚᱜᱼᱟᱭ ᱟᱨ ᱡᱤᱥᱩ ᱢᱟᱹᱥᱤ ᱥᱟᱶᱛᱮ ᱦᱩᱭᱩᱜᱼᱟ᱾ ᱟᱨ ᱱᱚᱣᱟ ᱦᱚᱸᱭ ᱞᱟᱹᱭᱟᱫ ᱵᱚᱱᱟ, ᱚᱱᱮ ᱥᱮᱨᱢᱟ ᱨᱮ ᱟᱨᱟᱜ ᱥᱟᱫᱚᱢ ᱥᱮ ᱯᱩᱸᱰ ᱥᱟᱫᱚᱢ, ᱱᱚᱝᱠᱟᱱᱟᱜ ᱠᱟᱛᱷᱟ, ᱱᱚᱣᱟ ᱠᱚ ᱥᱟᱱᱟᱢ ᱪᱮᱫ ᱨᱮᱭᱟᱜ ᱠᱟᱱᱟ? ᱯᱷᱮᱱ ᱞᱮᱠᱟᱛᱮ ᱨᱚᱲ ᱠᱟᱱᱟ᱾ ᱟᱫᱚ ᱚᱱᱟ ᱵᱚᱱ ᱵᱩᱡᱷᱟᱹᱣ ᱢᱟ, ᱱᱚᱣᱟ ᱫᱚ ᱯᱷᱮᱱ ᱠᱟᱛᱷᱟ ᱠᱟᱱᱟ, ᱡᱮᱢᱚᱱ ᱵᱩᱡᱷᱟᱹᱣ ᱫᱟᱲᱮᱭᱟᱜ ᱥᱟᱹᱨᱤ ᱞᱮᱠᱟᱛᱮ ᱱᱤᱛ ᱦᱚᱸ ᱯᱤᱸᱰ ᱞᱟᱛᱟᱨ ᱨᱮ ᱡᱟᱦᱟᱸᱭ ᱡᱤᱣᱤ ᱫᱚ ᱵᱟᱹᱱᱩᱜ ᱠᱚᱣᱟ ᱢᱮᱱᱛᱮ, ᱱᱚᱣᱟ ᱵᱚᱱ ᱵᱟᱲᱟᱭ ᱠᱟᱜ ᱢᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱯᱟᱴ ᱚᱠᱟᱴᱟᱜ ᱵᱚᱱ ᱪᱮᱫ ᱠᱮᱫ ᱱᱤᱭᱟᱹ ᱦᱟᱯᱛᱟ, ᱥᱟᱹᱨᱤᱜᱮ ᱱᱚᱣᱟ ᱠᱟᱛᱷᱟ ᱚᱠᱟᱴᱟᱜ ᱵᱚᱱ ᱧᱮᱞᱮᱫ ᱠᱟᱱ ᱥᱚᱥᱛᱚᱨ ᱨᱮ ᱟᱭᱢᱟ ᱚᱱᱠᱟᱱᱟᱜ, ᱟᱭᱢᱟ ᱡᱟᱭᱜᱟ ᱵᱩᱡᱷᱟᱹᱣ ᱫᱚ ᱢᱩᱥᱠᱤᱞ ᱜᱮᱭᱟ, ᱢᱮᱱᱠᱷᱟᱱ ᱥᱚᱱᱚᱛ ᱡᱤᱣᱤ ᱵᱚᱱ ᱠᱚᱭᱮ, ᱤᱥᱚᱨᱮ ᱮᱢᱟ ᱵᱚᱱᱟ, ᱤᱥᱚᱨᱮ ᱮᱢᱟ ᱵᱚᱱᱟ, ᱡᱮᱢᱚᱱ ᱥᱚᱱᱚᱛ ᱡᱤᱣᱤᱣᱟᱜ ᱫᱟᱲᱮ ᱛᱮ ᱱᱚᱣᱟ ᱚᱱᱠᱟᱱᱟᱜ ᱠᱟᱛᱷᱟ ᱵᱚᱱ ᱯᱟᱲᱦᱟᱜ ᱟᱨ ᱵᱚᱱ ᱯᱩᱥᱴᱟᱹᱣ ᱫᱟᱲᱮᱭᱟᱜ, ᱡᱮᱢᱚᱱ ᱟᱨ ᱟᱵᱚ ᱫᱚ ᱥᱟᱹᱨᱤᱭᱟᱜ ᱨᱮᱵᱚᱱ ᱛᱟᱦᱮᱱ, ᱟᱞᱚᱵᱚᱱ ᱵᱷᱟᱝᱴᱟᱜ ᱢᱟ, ᱥᱚᱭᱛᱟᱱᱟᱜ ᱪᱟᱞ ᱨᱮ ᱟᱞᱚᱵᱚᱱ ᱡᱷᱟᱹᱞᱤᱜ ᱢᱟ, ᱵᱟᱠᱷᱟᱡ ᱫᱚ ᱟᱵᱚ ᱮᱲᱮ ᱥᱮᱫ ᱵᱚᱱ ᱪᱟᱞᱟᱜᱼᱟ᱾ ᱟᱨ ᱵᱟᱠᱷᱟᱡ ᱫᱚ ᱟᱵᱚᱣᱟᱜ ᱚᱠᱟᱴᱟᱜ ᱵᱟᱧᱪᱟᱜ ᱨᱮᱭᱟᱜ ᱟᱹᱛ ᱠᱟᱱ, ᱚᱱᱟ ᱦᱚᱸᱵᱚᱱ ᱪᱤᱠᱟ ᱫᱟᱲᱮᱭᱟᱜᱼᱟ, ᱚᱱᱟ ᱵᱚᱱ ᱯᱟᱹᱥᱩᱲ ᱫᱟᱲᱮᱭᱟᱜᱼᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧ ᱱᱚᱣᱟ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱟᱯᱮᱭᱟᱜ ᱠᱩᱠᱞᱤ ᱯᱮ ᱫᱚᱦᱚᱭᱟ ᱤᱭᱩᱴᱤᱭᱩᱵᱽ ᱨᱮ, ᱟᱞᱮ ᱠᱚ ᱱᱚᱛᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩᱭᱟ᱾ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱛᱮᱦᱮᱧᱟᱜ ᱫᱤᱱ, ᱥᱚᱢᱚᱭ ᱠᱚᱢ ᱮᱢ ᱟᱠᱟᱫ ᱞᱮ ᱟᱢᱟᱜ ᱠᱟᱛᱷᱟ ᱪᱮᱫ ᱞᱟᱹᱜᱤᱫ᱾ ᱥᱟᱹᱨᱤᱜᱮ ᱯᱨᱚᱵᱷᱩ ᱤᱥᱚᱨ, ᱟᱭᱢᱟ ᱞᱮᱠᱟᱱᱟᱜ ᱵᱤᱥᱣᱟᱹᱥ ᱠᱚ ᱧᱮᱞᱚᱜ ᱠᱟᱱ ᱱᱚᱣᱟ ᱫᱷᱟᱹᱨᱛᱤ ᱨᱮ, ᱟᱭᱢᱟ ᱞᱮᱠᱟᱱᱟᱜ ᱵᱤᱪᱟᱹᱨ ᱠᱚ ᱧᱮᱞᱚᱜ ᱠᱟᱱ, ᱥᱚᱥᱛᱚ ᱯᱟᱲᱦᱟᱣ ᱠᱟᱛᱮ ᱟᱭᱢᱟ ᱡᱚᱠᱷᱮᱡ ᱫᱚ ᱦᱚᱲ ᱠᱚ ᱥᱟᱺᱜᱤᱧᱚᱜ ᱠᱟᱱ, ᱚᱱᱮ ᱚᱱᱠᱟᱱᱟᱜ ᱡᱩᱫᱟᱹ ᱡᱩᱫᱟᱹ ᱵᱤᱥᱣᱟᱹᱥ ᱥᱮ ᱯᱟᱹᱛᱭᱟᱹᱣ ᱥᱮ ᱢᱟᱱᱮ ᱞᱟᱹᱭᱛᱮ᱾ ᱢᱮᱱ ᱛᱮᱦᱮᱧ ᱞᱮ ᱠᱷᱚᱡᱚᱜ ᱠᱟᱱ, ᱯᱨᱚᱵᱷᱩ ᱤᱥᱚᱨ ᱫᱮ ᱟᱢ ᱜᱮ ᱟᱢᱟᱜ ᱡᱤᱣᱤ ᱛᱮᱢ ᱟᱹᱭᱩᱨ ᱞᱮᱭᱟ᱾ ᱡᱮᱢᱚᱱ ᱚᱠᱟ ᱥᱟᱹᱨᱤ ᱢᱟᱱᱮ ᱠᱟᱱ, ᱥᱟᱹᱨᱤᱭᱟᱜ ᱚᱠᱟᱴᱟᱜ ᱠᱟᱛᱷᱟ ᱫᱚᱦᱚᱢ ᱢᱮᱱᱮᱫ ᱠᱟᱱ ᱟᱞᱮ ᱠᱚ ᱞᱟᱹᱜᱤᱫ, ᱚᱱᱟ ᱞᱮ ᱵᱩᱡᱷᱟᱹᱣ ᱫᱟᱲᱮᱭᱟᱜ ᱯᱨᱚᱵᱷᱩ᱾ ᱵᱟᱵᱟ ᱤᱥᱚᱨ, ᱛᱮᱦᱮᱧ ᱚᱱᱟ ᱞᱮ ᱪᱮᱫ ᱠᱮᱫ ᱯᱨᱚᱵᱷᱩ, ᱫᱮ ᱜᱚᱲᱚ ᱮᱢ ᱵᱷᱚᱨ ᱞᱮᱭᱟ, ᱡᱮᱢᱚᱱ ᱚᱱᱟ ᱟᱢᱟᱜ ᱡᱤᱣᱮᱫ ᱠᱟᱛᱷᱟ ᱞᱮᱠᱟ ᱞᱮ ᱛᱟᱲᱟᱢ, ᱚᱱᱟ ᱨᱮ ᱯᱟᱹᱛᱭᱟᱹᱣ ᱟᱠᱟᱭ ᱞᱮ ᱛᱟᱦᱮᱱ, ᱟᱨ ᱚᱱᱠᱟ ᱞᱮᱠᱟᱛᱮ ᱢᱩᱪᱟᱹᱫ ᱫᱷᱟᱹᱵᱤᱡ ᱨᱟᱜᱽ ᱡᱷᱟᱸᱠ ᱞᱮ ᱛᱟᱦᱮᱱ ᱵᱤᱥᱣᱟᱹᱥ ᱨᱮ᱾ ᱟᱨ ᱚᱱᱠᱟ ᱞᱮᱠᱟᱛᱮ ᱟᱢ ᱨᱮᱱ ᱦᱚᱯᱚᱱ ᱡᱤᱥᱩ ᱢᱟᱹᱥᱤ ᱱᱚᱣᱟ ᱨᱮ ᱦᱤᱡᱩᱜ ᱨᱮ ᱟᱞᱮ ᱥᱟᱱᱟᱢ ᱠᱚ ᱟᱢ ᱨᱮᱱ ᱦᱚᱯᱚᱱ ᱥᱟᱶᱛᱮ ᱚᱱᱟ ᱥᱮᱨᱢᱟ ᱨᱮᱞᱮ ᱥᱮᱴᱮᱨ ᱫᱟᱲᱮᱭᱟᱜ᱾ ᱥᱟᱱᱟᱢ ᱠᱚ ᱟᱢ ᱛᱮᱞᱮ ᱡᱤᱢᱟᱹᱜ ᱠᱟᱱᱟ, ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱚᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ, ᱟᱨ ᱢᱟᱦᱟᱥᱚᱭ ᱠᱚᱦᱚᱸ ᱟᱹᱰᱤ ᱥᱟᱨᱦᱟᱣ ᱤᱧ ᱮᱢᱟᱣᱟᱠᱚ ᱠᱟᱱ, ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱫᱚ ᱱᱤᱝᱠᱟ ᱜᱮᱵᱚᱱ ᱧᱟᱯᱟᱢᱟ ᱫᱟᱨᱟᱭ ᱥᱚᱯᱛᱟ᱾ ᱥᱟᱱᱟᱢ ᱠᱚ ᱡᱚᱦᱟᱨ᱾